ᱦᱟᱭ ᱜᱟᱛᱮ ᱠᱚ᱾ ᱦᱟᱭ ᱜᱟᱛᱮ ᱠᱚ᱾ ᱦᱟᱭ ᱯᱷᱨᱮᱱᱰ᱾ ᱡᱚᱦᱟᱨ ᱜᱮ ᱥᱟᱱᱟᱢ ᱠᱚ᱾ ᱥᱟᱱᱟᱢ ᱠᱚ ᱡᱚᱦᱟᱨ ᱜᱮ᱾ ᱡᱚᱦᱟᱨ ᱜᱮ ᱥᱟᱱᱟᱢ ᱠᱚ᱾ ᱟᱨ ᱟᱞᱮ ᱥᱟᱱᱟᱢ ᱠᱚ ᱛᱮᱦᱮᱧ ᱞᱮ ᱦᱮᱡ ᱠᱟᱱᱟ ᱟᱯᱮ ᱠᱚ ᱥᱟᱢᱟᱝ ᱨᱮ ᱢᱤᱫᱴᱟᱝ ᱱᱟᱣᱟ ᱥᱟᱸᱫᱮᱥ ᱟᱹᱜᱩ ᱠᱟᱛᱮ᱾ ᱱᱟᱣᱟ ᱥᱟᱸᱫᱮᱥ ᱟᱹᱜᱩ ᱠᱟᱛᱮ᱾ ᱱᱟᱣᱟ ᱥᱟᱸᱫᱮᱥ ᱫᱚ ᱱᱚᱣᱟ ᱜᱮ, ᱟᱹᱰᱤ ᱫᱤᱱ ᱠᱷᱚᱱ ᱜᱚᱞᱯᱚ ᱵᱟᱝ ᱦᱩᱭ ᱠᱟᱱᱟ ᱟᱯᱮ ᱠᱚ ᱥᱟᱶ᱾ ᱛᱚᱵᱮ ᱢᱮᱱ ᱠᱮᱫᱟ ᱫᱮᱞᱟ ᱛᱷᱚᱲᱟ ᱫᱤᱥᱚᱢ ᱦᱚᱲ ᱠᱚ ᱥᱟᱶ ᱵᱚᱱ ᱜᱚᱞᱯᱚ ᱠᱟᱜ ᱞᱮᱜᱮ᱾ ᱟᱨ ᱚᱱᱟᱛᱮ ᱟᱞᱮ ᱱᱚᱰᱮ ᱜᱨᱩᱯ ᱨᱮᱱ ᱡᱚᱛᱚ ᱠᱚ ᱢᱮᱱᱟᱜ ᱞᱮᱭᱟ, ᱢᱟᱹᱫᱟᱹᱲᱤ ᱥᱚᱢ ᱴᱩᱰᱩ᱾ ᱡᱚᱦᱟᱨ ᱜᱮ᱾ ᱟᱨ ᱱᱚᱛᱮ ᱨᱮ ᱢᱤᱫ ᱦᱚᱲ ᱢᱮᱱᱟᱭ ᱛᱟᱵᱚᱱᱟ, ᱱᱚᱛᱮ ᱨᱮ ᱵᱟᱹᱱᱩᱜ ᱦᱟᱱᱛᱮ ᱧᱚᱜᱚᱜᱼᱟ᱾ ᱦᱳᱭ, ᱟᱨ ᱡᱚᱦᱟᱨ ᱜᱮ ᱥᱟᱱᱟᱢ ᱠᱚ᱾ ᱢᱟᱹᱫᱟᱹᱲᱤᱭᱟᱹ ᱠᱚᱲᱟ ᱠᱟᱹᱱᱟᱹᱧ, ᱧᱮᱞ ᱛᱮᱜᱮ ᱧᱮᱞ ᱧᱟᱢ ᱯᱟᱥᱮᱡ᱾ ᱟᱨ ᱛᱮᱦᱮᱧ ᱞᱟᱭᱤᱵᱷ ᱨᱮ ᱦᱤᱡᱩᱜ ᱨᱮᱭᱟᱜ ᱢᱚᱠᱥᱚᱫ ᱫᱚ ᱱᱚᱣᱟ ᱜᱮ ᱡᱮ ᱟᱞᱮ ᱟᱹᱰᱤ ᱩᱥᱟᱹᱨᱟ ᱱᱟᱦᱟᱜ ᱢᱤᱫᱴᱮᱡ ᱱᱤᱭᱩ ᱪᱮᱱᱮᱞ ᱞᱮ ᱠᱨᱤᱭᱮᱴ ᱮᱫᱟ᱾ ᱪᱮᱱᱮᱞ ᱨᱮᱭᱟᱜ ᱧᱩᱛᱩᱢ ᱫᱚ ᱦᱩᱭᱩᱜ ᱠᱟᱱᱟ ᱟᱹᱫᱤᱢ ᱠᱚᱣᱟᱜ ᱨᱩ ᱨᱟᱦᱟ᱾ ᱟᱨ ᱱᱚᱣᱟ ᱪᱮᱱᱮᱞ ᱠᱨᱤᱭᱮᱴ ᱨᱮᱭᱟᱜ ᱢᱚᱛᱞᱚᱵ ᱫᱚ ᱱᱚᱣᱟ ᱜᱮ ᱡᱮ ᱟᱵᱚᱣᱟᱜ ᱡᱟᱦᱟᱸ ᱛᱤᱱᱟᱹᱜ ᱜᱮ ᱨᱩ ᱟᱨ ᱨᱟᱦᱟ ᱢᱮᱱᱟᱜᱼᱟ, ᱟᱞᱮ ᱞᱮ ᱢᱮᱱ ᱠᱮᱫᱟ ᱚᱱᱟ ᱫᱤᱥᱚᱢ ᱦᱚᱲ ᱠᱚ ᱥᱟᱢᱟᱝ ᱨᱮ ᱪᱮᱫ ᱞᱮᱠᱟ ᱛᱮᱵᱚᱱ ᱩᱫᱩᱜ ᱥᱚᱫᱚᱨᱟ, ᱢᱟᱱᱮ ᱪᱮᱫ ᱡᱚᱝ ᱠᱟᱛᱷᱟ ᱪᱮᱫ ᱞᱮᱠᱟ ᱛᱮᱵᱚᱱ ᱩᱫᱩᱜ ᱥᱚᱫᱚᱨᱟ᱾ ᱛᱚᱵᱮ ᱟᱥᱟᱭᱮᱫᱟᱞᱮ ᱟᱯᱮ ᱥᱟᱱᱟᱢ ᱠᱚ ᱱᱚᱣᱟ ᱨᱮ ᱜᱚᱲᱚ ᱟᱨ ᱜᱚᱯᱚᱲᱚ ᱯᱮ ᱜᱚᱲᱚ ᱟᱞᱮᱭᱟ᱾ ᱛᱚ ᱥᱚᱸᱜᱮ ᱛᱮ ᱢᱮᱱᱟᱭᱟ ᱥᱚᱢ ᱵᱟᱹᱵᱩ, ᱢᱤᱫ ᱵᱟᱨ ᱠᱟᱛᱷᱟᱭ ᱞᱟᱹᱭ ᱟᱵᱚᱱᱟ ᱚᱱᱟ ᱞᱟᱹᱜᱤᱫ᱾ ᱟᱹᱰᱤ ᱡᱚᱦᱟᱨ᱾ ᱟᱞᱮ ᱞᱮ ᱦᱮᱡ ᱠᱟᱱᱟ ᱞᱟᱭᱤᱵᱷ ᱨᱮ, ᱚᱠᱟ ᱫᱟᱫᱟᱭ ᱞᱟᱹᱭ ᱠᱮᱫ, ᱟᱥᱚᱞ ᱠᱟᱛᱷᱟ ᱫᱚ ᱩᱱᱤᱭᱟᱜ ᱜᱮ, ᱤᱧ ᱦᱚᱧ ᱵᱟᱹᱦᱩᱣᱟᱜ ᱠᱟᱱᱟ᱾ ᱟᱨ ᱱᱤᱭᱟᱹ ᱠᱚ ᱞᱟᱹᱭ ᱠᱟᱛᱮ ᱜᱮ ᱟᱨ ᱞᱟᱦᱟ ᱥᱮᱫ ᱮ ᱞᱟᱹᱭ ᱛᱟᱵᱚᱱᱟ᱾ ᱩᱛᱛᱚᱢ ᱢᱟᱨᱟᱱᱰᱤ, ᱦᱮᱸ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱪᱮᱫ ᱞᱮᱠᱟ ᱢᱮᱱᱟᱜ ᱯᱮ ᱥᱟᱱᱟᱢ ᱠᱚ? ᱛᱚ, ᱱᱩᱭ ᱵᱚᱱ ᱧᱮᱞᱮ ᱠᱟᱱᱟ ᱥᱮ ᱡᱟᱦᱟᱸᱭ ᱱᱚᱰᱮ ᱢᱮᱱᱟᱭᱟ, ᱥᱟᱢᱱᱮ ᱨᱮ ᱵᱟᱭ ᱨᱚᱲ ᱵᱟᱲᱟᱭᱟ, ᱟᱹᱰᱤ ᱢᱚᱡᱽ ᱤᱱᱥᱟᱱ ᱠᱟᱱᱟᱭ᱾ ᱦᱮᱸ, ᱡᱟᱦᱟᱸ ᱵᱚᱱ ᱧᱮᱞ ᱞᱮᱠᱷᱟᱱ ᱯᱷᱟᱨᱥᱴ ᱮᱞᱵᱟᱢ ᱯᱟᱹᱧᱪᱤ ᱵᱟᱸᱫᱮ ᱵᱚᱱ ᱢᱮᱱ ᱠᱮᱭᱟ, ᱟᱨ ᱡᱟᱦᱟᱸ ᱜᱚᱲᱚ ᱥᱚᱯᱚᱦᱚᱫ ᱛᱮᱜᱮ ᱵᱮᱱᱟᱣ ᱞᱮᱱᱟ᱾ ᱦᱮᱸ, ᱟᱨ ᱱᱩᱭ ᱵᱚᱱ ᱧᱮᱞᱮ ᱠᱟᱱ ᱦᱚᱲ ᱫᱚ ᱠᱟᱹᱴᱤᱡ ᱜᱮᱭᱟ, ᱢᱮᱱᱠᱷᱟᱱ ᱱᱩᱭᱟᱜ ᱜᱚᱲᱚ ᱜᱚᱯᱚᱲᱚ ᱟᱹᱰᱤ ᱢᱟᱨᱟᱝ ᱛᱮᱜᱮ ᱢᱮᱱᱟᱜᱼᱟ᱾ ᱛᱚ ᱟᱞᱮ ᱞᱮ ᱦᱩᱫᱤᱥ ᱠᱮᱫᱟ, ᱚᱱᱟ ᱥᱚᱸᱜᱮ ᱥᱚᱸᱜᱮ ᱛᱮ ᱢᱟᱱᱮ ᱵᱷᱤᱰᱤᱭᱳ ᱢᱟᱱᱮ ᱰᱷᱮᱨ ᱵᱷᱤᱰᱤᱭᱳ ᱵᱚᱱ ᱵᱮᱱᱟᱣ ᱮᱫᱟ, ᱪᱮᱫ ᱵᱚᱱ ᱪᱤᱠᱟᱹᱭᱟ? ᱛᱚ ᱪᱚᱞᱚ ᱢᱤᱫᱴᱟᱝ ᱱᱚᱝᱠᱟᱱ ᱵᱷᱤᱰᱤᱭᱳ ᱵᱚᱱ ᱵᱮᱱᱟᱣᱟ ᱡᱮ ᱟᱵᱚ ᱥᱟᱱᱛᱟᱲ ᱦᱚᱯᱚᱱᱟᱜ ᱡᱟᱦᱟᱸ ᱛᱤᱱᱟᱹᱜ ᱜᱮ ᱨᱩ ᱨᱟᱦᱟ ᱢᱮᱱᱟᱜᱼᱟ, ᱢᱟᱨᱮ ᱥᱮᱨᱮᱧ, ᱢᱟᱨᱮ ᱨᱟᱹᱲ, ᱡᱟᱦᱟᱸ ᱛᱤᱱᱟᱹᱜ ᱨᱟᱹᱲ ᱜᱮ ᱢᱮᱱᱟᱜ ᱛᱟᱵᱚᱱᱟ, ᱦᱳᱭ, ᱚᱱᱟ ᱫᱤᱥᱚᱢ ᱦᱚᱲ ᱥᱟᱢᱟᱝ ᱨᱮᱵᱚᱱ ᱩᱫᱩᱜ ᱥᱚᱫᱚᱨᱟ᱾ ᱛᱚ ᱚᱱᱟ ᱱᱤᱭᱮ ᱛᱮᱜᱮ ᱢᱤᱫᱴᱟᱝ ᱱᱤᱭᱩ ᱪᱮᱱᱮᱞ ᱞᱮ ᱠᱨᱤᱭᱮᱴ ᱮᱫᱟ ᱱᱟᱦᱟᱜ ᱟᱹᱰᱤ ᱩᱥᱟᱹᱨᱟ᱾ ᱟᱨ ᱱᱚᱣᱟ ᱵᱷᱤᱰᱤᱭᱳ ᱫᱚ, ᱱᱚᱣᱟ ᱪᱮᱱᱮᱞ ᱨᱮᱫᱚ ᱯᱨᱚᱛᱮᱠ ᱥᱟᱱᱰᱮ ᱥᱟᱱᱰᱮ ᱢᱤᱫᱴᱟᱝ ᱱᱟᱣᱟ ᱵᱷᱤᱰᱤᱭᱳ ᱦᱤᱡᱩᱜᱼᱟ, ᱱᱟᱣᱟ ᱨᱟᱹᱲ ᱦᱤᱡᱩᱜᱼᱟ᱾ ᱥᱩᱫᱷᱤᱨ ᱵᱟᱥᱠᱮ, how are you all? ᱡᱚᱛᱚ ᱦᱚᱲ ᱢᱚᱡᱽ ᱜᱮᱭᱟᱞᱮ᱾ ᱟᱢ ᱜᱮ ᱪᱮᱫ ᱞᱮᱠᱟ? ᱟᱨ ᱟᱯᱮ ᱜᱷᱟᱨᱚᱸᱡᱽ ᱨᱮᱱ ᱠᱚ ᱪᱮᱫ ᱞᱮᱠᱟ ᱢᱮᱱᱟᱜ ᱯᱮᱭᱟ? ᱢᱟᱹᱱᱤ ᱵᱟᱹᱵᱩ, ᱟᱯᱮ ᱥᱟᱢᱟᱝ ᱨᱮᱧ ᱦᱚᱦᱚᱣᱟᱭ ᱠᱟᱱᱟ, ᱢᱤᱫ ᱵᱟᱨ ᱠᱟᱛᱷᱟᱭ ᱞᱟᱹᱭ ᱟᱵᱚᱱᱟ ᱡᱮ ᱟᱵᱚᱣᱟᱜ ᱮᱱᱮᱡ ᱥᱮᱨᱮᱧ ᱠᱚ, ᱢᱟᱨᱮ ᱮᱱᱮᱡ ᱥᱮᱨᱮᱧ ᱠᱚ ᱱᱤᱛ ᱢᱤᱫᱴᱮᱡ ᱱᱟᱣᱟ ᱛᱟᱹᱨᱤᱠᱟ ᱛᱮ ᱟᱹᱜᱩ ᱞᱮᱠᱷᱟᱡ ᱤᱭᱩᱴᱤᱭᱩᱵ ᱨᱮ ᱟᱨ ᱫᱤᱥᱚᱢ ᱦᱚᱲ ᱠᱚ ᱵᱟᱰᱟᱭ ᱦᱚᱪᱚ ᱞᱮᱠᱷᱟᱡ ᱪᱮᱫ ᱞᱮᱠᱟ ᱦᱩᱭ ᱠᱚᱜᱼᱟ, ᱚᱱᱟ ᱵᱟᱵᱚᱫ ᱛᱮ ᱢᱤᱫ ᱵᱟᱨ ᱠᱟᱛᱷᱟ ᱢᱟᱹᱱᱤ ᱵᱟᱹᱵᱩ ᱞᱟᱹᱭ ᱟᱵᱚᱱ ᱢᱮ᱾ ᱡᱚᱦᱟᱨ ᱜᱮ ᱥᱟᱱᱟᱢ ᱜᱟᱛᱮ ᱠᱚ ᱟᱨ ᱢᱤᱫ ᱫᱚᱢ᱾ ᱟᱫᱚ ᱚᱱᱠᱟ ᱱᱤᱛᱚᱜ ᱟᱞᱮ ᱱᱚᱣᱟ ᱞᱟᱭᱤᱵᱷ ᱨᱮ ᱵᱷᱤᱰᱤᱭᱳ ᱞᱮ ᱦᱮᱡ ᱟᱠᱟᱱ ᱨᱮᱭᱟᱜ ᱢᱚᱠᱥᱚᱫ ᱫᱚ ᱱᱚᱣᱟ ᱜᱮ ᱡᱮ ᱟᱵᱚ ᱦᱚᱲ ᱦᱚᱯᱚᱱ ᱠᱚᱣᱟᱜ ᱟᱹᱰᱤᱜᱟᱱ ᱢᱟᱨᱮ ᱥᱮᱨᱮᱧ, ᱢᱟᱨᱮ ᱨᱩ ᱨᱟᱦᱟ ᱠᱚ ᱢᱮᱱᱟᱜᱼᱟ᱾ ᱟᱫᱚ ᱱᱤᱛ ᱚᱱᱟ ᱠᱚ ᱟᱞᱮ ᱡᱩᱣᱟᱹᱱ ᱠᱚ ᱟᱹᱰᱤ ᱠᱩᱨᱩᱢᱩᱴᱩ ᱨᱮ ᱢᱮᱱᱟᱜ ᱞᱮᱭᱟ ᱚᱱᱟ ᱢᱟᱨᱮ ᱟᱯᱮ ᱥᱟᱢᱟᱝ ᱨᱮ ᱟᱹᱜᱩᱭ ᱞᱟᱹᱜᱤᱫ᱾ ᱟᱨ ᱚᱱᱟ ᱞᱟᱹᱜᱤᱫ ᱛᱮᱜᱮ ᱟᱞᱮ ᱛᱟᱞᱟ ᱛᱟᱞᱟ ᱨᱮ ᱜᱟᱞᱢᱟᱨᱟᱣ ᱵᱟᱲᱟᱭ ᱜᱮᱭᱟᱞᱮ, ᱰᱤᱥᱠᱟᱥ ᱵᱟᱲᱟᱭᱟᱞᱮ᱾ ᱟᱨ ᱚᱱᱟ ᱠᱚ ᱨᱮᱭᱟᱜ ᱥᱮ ᱚᱱᱟ ᱵᱟᱵᱚᱫ ᱛᱮᱜᱮ ᱱᱤᱛᱚᱜ ᱱᱚᱣᱟ ᱟᱯᱮ ᱥᱟᱢᱟᱝ ᱨᱮ ᱞᱟᱭᱤᱵᱷ ᱞᱮ ᱦᱮᱡ ᱟᱠᱟᱱᱟ᱾ ᱟᱨ ᱟᱞᱮᱭᱟᱜ ᱠᱩᱨᱩᱢᱩᱴᱩ ᱢᱮᱱᱟᱜᱼᱟ ᱡᱟᱹᱨᱩᱲ ᱜᱮ ᱛᱤᱱᱟᱹᱜ ᱢᱟᱨᱮᱭᱟᱜ ᱟᱵᱚᱣᱟᱜ ᱡᱚ ᱜᱮ ᱢᱮᱱᱟᱜ, ᱵᱟᱦᱟ, ᱥᱚᱦᱨᱟᱭ, ᱫᱚᱝ, ᱞᱟᱜᱽᱲᱮ ᱮᱢᱟᱱ ᱛᱮᱭᱟᱜ, ᱜᱩᱞᱣᱟᱹᱨ, ᱪᱷᱟᱹᱴᱭᱟᱹᱨ ᱠᱚ, ᱚᱱᱟ ᱠᱚ ᱟᱯᱮ ᱥᱟᱢᱟᱝ ᱨᱮᱞᱮ ᱟᱹᱜᱩᱭᱟ, ᱠᱩᱨᱩᱢᱩᱴᱩᱭᱟᱞᱮ᱾ ᱟᱨ ᱡᱩᱫᱤ ᱡᱟᱦᱟᱸᱭ ᱠᱚ ᱟᱯᱮ ᱢᱮᱱᱟᱜ ᱯᱮᱭᱟ ᱱᱚᱣᱟ ᱠᱚ ᱵᱟᱵᱚᱫ ᱛᱮ ᱤᱪᱪᱷᱩᱠ ᱥᱮ ᱡᱟᱹᱥᱛᱤ ᱡᱟᱱᱠᱟᱨᱤ ᱢᱮᱱᱟᱜ ᱛᱟᱯᱮᱭᱟ, ᱛᱚᱵᱮ ᱟᱞᱮ ᱥᱚᱸᱜᱮ ᱯᱮ ᱠᱚᱱᱴᱮᱠᱴ ᱫᱟᱲᱮᱭᱟᱜᱼᱟ᱾ ᱟᱨ ᱡᱩᱫᱤ ᱢᱟᱨᱮᱭᱟᱜ ᱨᱩ ᱨᱟᱦᱟ ᱠᱚ ᱡᱩᱫᱤ ᱵᱟᱯᱮ ᱵᱟᱲᱟᱭᱟ, ᱛᱚᱵᱮ ᱟᱞᱮ ᱥᱚᱸᱜᱮ ᱠᱚᱱᱴᱮᱠᱴ ᱯᱮ, ᱡᱳᱜᱟᱡᱳᱜᱽ ᱯᱮ᱾ ᱟᱨ ᱟᱵᱚ ᱚᱠᱟ ᱦᱚᱲ ᱦᱚᱯᱚᱱ ᱠᱚᱣᱟᱜ ᱚᱠᱟ ᱠᱟᱞᱪᱟᱨ ᱨᱤᱞᱮᱴᱮᱰ ᱥᱮᱨᱮᱧ ᱠᱚ ᱢᱮᱱᱟᱜᱼᱟ ᱢᱟᱨᱮ ᱢᱟᱨᱮᱭᱟᱜ, ᱚᱱᱟ ᱠᱚ ᱡᱮᱢᱚᱱ ᱵᱚᱱ ᱪᱮᱫ ᱟᱨ ᱚᱱᱟ ᱠᱚ ᱞᱟᱦᱟ ᱥᱮᱫ ᱵᱚᱱ, ᱚᱱᱟ ᱥᱟᱜᱟᱲ ᱜᱟᱹᱰᱤ ᱛᱮᱵᱚᱱ ᱞᱟᱜᱟ ᱞᱟᱦᱟᱭ ᱡᱚᱛᱚ ᱠᱚ ᱢᱤᱫ ᱥᱟᱶᱛᱮ᱾ ᱟᱫᱚ ᱟᱥᱚᱜ ᱟᱞᱮ ᱟᱯᱮ ᱠᱚᱣᱟᱜ ᱦᱚᱸ ᱜᱚᱲᱚ ᱛᱟᱦᱮᱱ᱾ ᱟᱨ ᱱᱤᱛ ᱦᱟᱹᱵᱤᱡ ᱟᱹᱰᱤ ᱱᱚᱣᱟ ᱤᱭᱩᱴᱤᱭᱩᱵ ᱦᱚᱛᱮ ᱛᱮ ᱟᱯᱮ ᱯᱮ ᱧᱮᱞ ᱠᱟᱜ ᱛᱟᱞᱮᱭᱟ, ᱥᱟᱵᱥᱠᱨᱟᱭᱤᱵ, ᱞᱟᱭᱤᱠ, ᱱᱚᱣᱟ ᱫᱚ ᱟᱯᱮᱭᱟᱜ ᱟᱹᱰᱤ ᱢᱟᱨᱟᱝ ᱫᱟᱭᱟ ᱫᱩᱞᱟᱹᱲ ᱠᱟᱱ ᱜᱮᱭᱟ᱾ ᱪᱮᱫᱟᱜ ᱥᱮ ᱟᱯᱮᱭᱟᱜ ᱫᱟᱭᱟ ᱫᱩᱞᱟᱹᱲ ᱡᱩᱫᱤ ᱵᱟᱝ ᱛᱟᱦᱮᱸ ᱞᱮᱱᱠᱷᱟᱱ, ᱱᱤᱛ ᱦᱟᱹᱵᱤᱡ ᱱᱚᱣᱟ ᱤᱭᱟᱹ ᱨᱮᱫᱚ ᱵᱟᱞᱮ ᱥᱮᱴᱮᱨ ᱠᱚᱜᱼᱟ᱾ ᱟᱫᱚ ᱥᱟᱱᱟᱢ ᱠᱚ ᱟᱹᱰᱤ ᱡᱚᱦᱟᱨ᱾ ᱟᱭᱢᱟ ᱥᱟᱨᱦᱟᱣ᱾ ᱟᱹᱰᱤ ᱢᱚᱡᱽ ᱠᱟᱛᱷᱟ, ᱫᱟᱢᱟᱱ ᱫᱟᱢᱟᱱ ᱠᱟᱛᱷᱟᱭ ᱞᱟᱹᱭ ᱟᱵᱚᱱᱟ᱾ ᱛᱚ ᱱᱚᱣᱟ ᱨᱮ ᱟᱞᱮ ᱞᱮ ᱢᱮᱱᱫᱟ, ᱟᱞᱮ ᱢᱚᱛᱚᱡ ᱫᱚ ᱵᱟᱝ, ᱟᱯᱮ ᱦᱚᱸ ᱜᱚᱲᱚᱜ ᱯᱮ᱾ ᱟᱨ ᱟᱵᱚᱣᱟᱜ ᱡᱟᱦᱟᱸ ᱛᱤᱱᱟᱹᱜ ᱜᱮ ᱢᱟᱨᱮ ᱨᱟᱹᱲ ᱥᱮ ᱨᱩ ᱠᱚ ᱢᱮᱱᱟᱜ ᱛᱟᱵᱚᱱᱟ, ᱦᱮᱸ, ᱟᱯᱮ ᱦᱚᱸ ᱜᱚᱲᱚᱜ ᱯᱮ᱾ ᱟᱨ ᱟᱞᱮ ᱢᱤᱫᱴᱟᱝ ᱱᱚᱢᱵᱚᱨ ᱰᱤᱥᱠᱨᱤᱯᱥᱚᱱ ᱞᱮ ᱮᱢ ᱮᱫᱟ᱾ ᱟᱨ ᱱᱚᱣᱟ ᱱᱚᱢᱵᱚᱨ ᱨᱮ ᱟᱯᱮᱭᱟᱜ ᱨᱟᱹᱲ ᱠᱚ ᱥᱮ ᱡᱟᱦᱟᱱᱟᱜ ᱢᱟᱨᱮ ᱥᱮᱨᱮᱧ ᱠᱟᱱᱟ, ᱢᱟᱨᱮᱭᱟᱜ ᱟᱵᱚ ᱢᱟᱱᱮ ᱫᱚᱝ, ᱞᱟᱜᱽᱬᱮ, ᱥᱚᱨᱦᱟᱭ, ᱟᱨᱚ ᱟᱹᱰᱤ ᱟᱹᱰᱤ ᱴᱷᱟᱹᱴ ᱵᱤᱱᱥᱟᱹ, ᱨᱤᱸᱡᱟᱹ, ᱢᱟᱛᱣᱟᱨ, ᱟᱭᱢᱟ ᱰᱷᱮᱨ ᱚᱱᱠᱟᱱᱟᱜ ᱢᱮᱱᱟᱜᱼᱟ ᱨᱟᱹᱲ, ᱧᱮᱞ ᱞᱮᱠᱷᱟᱱ ᱟᱹᱰᱤ ᱰᱷᱮᱨ᱾ ᱛᱚ ᱚᱱᱟ ᱠᱚ ᱡᱟᱦᱟᱸᱭ ᱯᱮ ᱵᱟᱲᱟᱭ ᱛᱟᱵᱚᱱᱟ ᱢᱟᱨᱮ ᱢᱟᱨᱮ ᱨᱟᱹᱲ, ᱟᱞᱮ ᱥᱚᱸᱜᱮ ᱯᱮ ᱠᱚᱱᱴᱮᱠᱴ ᱫᱟᱲᱮᱭᱟᱜᱼᱟ᱾ ᱟᱨ ᱡᱚᱛᱚ ᱦᱚᱲ ᱢᱤᱞᱟᱹᱣ ᱠᱟᱛᱮ ᱚᱱᱟ ᱠᱚ ᱥᱮᱨᱮᱧ ᱡᱚᱛᱚ ᱦᱚᱲ ᱥᱟᱢᱟᱝ ᱨᱮᱵᱚᱱ ᱩᱫᱩᱜ ᱥᱚᱫᱚᱨᱟ᱾ ᱛᱚ ᱥᱩᱨ ᱨᱮᱜᱮ ᱢᱮᱱᱟᱭᱟ ᱱᱮᱠ ᱵᱚᱱᱫᱮ, ᱥᱚᱵ ᱯᱨᱮᱢ ᱵᱮᱥᱨᱟ᱾ ᱡᱚᱦᱟᱨ ᱜᱮ᱾ ᱱᱩᱭ ᱦᱚᱸ ᱢᱤᱫ ᱵᱟᱨ ᱠᱟᱛᱷᱟ ᱱᱚᱣᱟ ᱠᱚ ᱵᱟᱵᱚᱫ ᱛᱮ᱾ ᱟᱢ ᱱᱚᱣᱟ ᱠᱚᱨᱮ ᱪᱮᱫ ᱮᱢ ᱦᱩᱫᱤᱥ ᱠᱮᱭᱟ, ᱵᱚᱞᱮ ᱞᱟᱦᱟ ᱥᱮᱫ ᱪᱟᱞᱟᱜ ᱞᱟᱹᱜᱤᱫ, ᱟᱵᱚᱣᱟᱜ ᱢᱟᱨᱮ ᱥᱮᱨᱮᱧ ᱢᱟᱫᱽᱫᱷᱚᱢ ᱛᱮ ᱞᱟᱦᱟ ᱥᱮᱫ ᱪᱟᱞᱟᱜ ᱞᱟᱹᱜᱤᱫ ᱢᱤᱫᱴᱟᱝ ᱱᱟᱣᱟ ᱟᱭᱰᱤᱭᱟ, ᱱᱚᱣᱟ ᱪᱮᱫ ᱞᱮᱠᱟ ᱟᱢ ᱢᱮᱱ ᱦᱚᱪᱚᱭᱮᱫᱟ? ᱵᱷᱟᱜᱮ ᱜᱮᱭᱟ ᱥᱮ ᱵᱟᱝ ᱵᱷᱟᱜᱮᱭᱟ? ᱥᱮ ᱪᱮᱫ ᱞᱟᱹᱜᱤᱫ ᱵᱷᱟᱜᱮᱭᱟ? ᱪᱮᱫᱟᱜ ᱥᱮ ᱵᱟᱹᱭ ᱵᱟᱹᱭ ᱛᱮ ᱚᱠᱚᱭ ᱫᱚ ᱮᱱᱮᱡ ᱥᱮᱨᱮᱧ ᱨᱩ ᱨᱟᱦᱟ ᱠᱚ ᱦᱤᱲᱤᱧᱚᱜ ᱠᱟᱱᱟ᱾ ᱟᱨ ᱚᱱᱟ ᱤᱭᱟᱹᱛᱮ ᱟᱞᱮ ᱞᱮ ᱦᱩᱫᱤᱥ ᱠᱮᱫᱟ, ᱵᱟᱝ, ᱟᱵᱚ ᱱᱚᱣᱟ ᱱᱟᱣᱟ ᱪᱮᱱᱮᱞ ᱢᱤᱫᱴᱮᱱ ᱟᱹᱜᱩ ᱠᱟᱛᱮ ᱡᱮᱢᱚᱱ ᱦᱚᱲ ᱠᱚ ᱢᱟᱨᱮ ᱢᱟᱨᱮᱭᱟᱜ ᱨᱩ ᱨᱟᱦᱟ ᱮᱱᱮᱡ ᱥᱮᱨᱮᱧ ᱵᱚᱱ ᱩᱫᱩᱜ ᱫᱟᱲᱮᱭᱟᱠᱚ᱾ ᱱᱤᱭᱟᱹ ᱠᱚ ᱢᱮᱱ ᱠᱟᱛᱮ ᱜᱮ ᱤᱧ ᱥᱮᱫ ᱠᱷᱚᱱ ᱫᱚ᱾ ᱥᱟᱹᱨᱤ ᱜᱮ ᱟᱹᱰᱤ ᱢᱚᱡᱽ᱾ ᱟᱨ ᱱᱚᱝᱠᱟ ᱜᱮ ᱟᱯᱮ ᱠᱚᱣᱟᱜ ᱫᱟᱭᱟ ᱫᱩᱞᱟᱹᱲ ᱟᱞᱮ ᱥᱚᱸᱜᱮ ᱨᱮ ᱛᱟᱦᱮᱱ ᱢᱟ᱾ ᱛᱚ ᱟᱵᱚ ᱵᱚᱱ ᱵᱟᱲᱟᱭ ᱜᱮᱭᱟ ᱟᱵᱚᱣᱟᱜ ᱟᱹᱰᱤ ᱟᱹᱰᱤ ᱨᱟᱹᱲ ᱢᱮᱱᱟᱜᱼᱟ᱾ ᱮᱥᱢᱟ ᱡᱟᱦᱟᱸ ᱜᱮ ᱤᱭᱩᱴᱤᱭᱩᱵ ᱨᱮ ᱥᱮᱨᱮᱧ ᱵᱚᱱ ᱟᱸᱡᱚᱢ ᱮᱫᱟ, ᱡᱟᱹᱥᱛᱤ ᱠᱟᱭᱛᱮ ᱫᱚᱝ ᱥᱮᱨᱮᱧ, ᱫᱚᱝ ᱵᱤᱴ ᱨᱮ ᱡᱟᱦᱟᱸᱴᱟᱜ ᱟᱵᱚᱣᱟᱜ ᱵᱟᱡᱟᱜ ᱠᱟᱱ ᱛᱟᱵᱚᱱᱟ, ᱢᱟᱱᱮ ᱪᱟᱨ ᱢᱟᱛᱨᱟ ᱨᱮᱭᱟᱜ ᱥᱮᱨᱮᱧ ᱡᱟᱦᱟᱸᱴᱟᱜ ᱢᱮᱱᱟᱜᱼᱟ, ᱨᱩ ᱢᱮᱱᱟᱜᱼᱟ ᱟᱵᱚᱣᱟᱜ, ᱚᱱᱟᱴᱟᱜ᱾ ᱤᱱᱟᱹ ᱠᱟᱛᱮ ᱞᱟᱜᱽᱬᱮ ᱵᱚᱱ ᱟᱸᱡᱚᱢ ᱮᱫᱟ, ᱦᱮᱸ ᱥᱮ ᱵᱟᱝ? ᱟᱨ ᱥᱚᱦᱨᱟᱭ ᱦᱚᱸᱵᱚᱱ ᱟᱸᱡᱚᱢᱮᱫ ᱠᱟᱱ ᱜᱮᱭᱟ᱾ ᱤᱱᱟᱹ ᱠᱷᱚᱱ ᱟᱨᱦᱚᱸ ᱮᱴᱟᱜ ᱟᱵᱚᱣᱟᱜ ᱟᱹᱰᱤ ᱰᱷᱮᱨ ᱨᱟᱹᱲ ᱢᱮᱱᱟᱜᱼᱟ᱾ ᱥᱮ ᱵᱚᱱ ᱵᱟᱰᱟᱭ ᱜᱮᱭᱟ, ᱟᱹᱰᱤ ᱦᱚᱲ ᱫᱚ ᱰᱤᱦᱟᱹᱛᱤ ᱮᱞᱟᱠᱟ ᱨᱮ ᱵᱚᱱ ᱛᱟᱦᱮᱱ ᱠᱟᱱᱟ᱾ ᱟᱨ ᱰᱤᱦᱟᱹᱛᱤ ᱮᱞᱟᱠᱟ ᱫᱚ ᱦᱟᱲᱟᱢ ᱠᱚ, ᱢᱟᱱᱮ ᱵᱩᱱ ᱯᱩᱨᱩᱫᱷᱩᱞ ᱠᱚ, ᱢᱟᱱᱮ ᱦᱚᱲ ᱪᱮᱫ ᱠᱚ ᱢᱮᱱᱟ, ᱫᱤᱠᱩ ᱛᱮᱠᱚ ᱢᱮᱱᱟ ᱵᱚᱞᱮ ᱚᱱᱩᱵᱷᱚᱵᱤ ᱟᱫᱢᱤ, ᱦᱮᱸ ᱥᱮ ᱵᱟᱝ? ᱩᱱᱠᱩ ᱴᱷᱮᱱ ᱫᱚ ᱟᱹᱰᱤ ᱟᱸᱴ ᱩᱠᱩ ᱟᱱᱟᱜ ᱡᱤᱱᱤᱥ ᱢᱮᱱᱟᱜᱼᱟ᱾ ᱟᱨ ᱤᱧ ᱟᱥᱟᱭᱟᱹᱧ, ᱟᱨ ᱟᱯᱮ ᱠᱚᱴᱷᱮᱱ ᱱᱚᱣᱟ ᱜᱤᱧ ᱨᱤᱠᱩᱭᱮᱥᱴᱟ, ᱟᱯᱮ ᱦᱚᱸ ᱢᱟᱨᱮ ᱠᱚ ᱵᱩᱱ ᱯᱩᱨᱩᱫᱷᱩᱞ ᱴᱷᱮᱱ ᱪᱮᱫ ᱡᱚᱱᱚᱜ ᱯᱮ ᱢᱚᱡᱽ ᱢᱚᱡᱽ ᱠᱟᱛᱷᱟ, ᱥᱮ ᱪᱮᱫ ᱞᱮᱠᱟ? ᱚᱱᱠᱟ ᱠᱟᱱ ᱜᱮᱭᱟ᱾ ᱛᱚ ᱡᱮᱭᱥᱮ ᱱᱚᱰᱮ ᱵᱚᱱ ᱧᱮᱞ ᱠᱟᱱᱟ ᱥᱚᱢᱵᱷᱩ, ᱱᱩᱭᱟᱜ ᱞᱤᱴᱷᱩᱨ ᱨᱩ ᱟᱯᱮ ᱯᱮ ᱟᱸᱡᱚᱢ ᱵᱟᱲᱟ ᱠᱟᱫᱟ ᱤᱭᱩᱴᱤᱭᱩᱵ ᱠᱚᱨᱮ᱾ ᱦᱮᱸ, ᱟᱹᱰᱤ ᱵᱮᱥ ᱴᱟᱢᱟᱠ ᱠᱚ ᱨᱩᱭᱟ᱾ ᱟᱨ ᱱᱩᱭᱟᱜ ᱠᱟᱛᱷᱟ ᱞᱮᱠᱟᱛᱮ ᱵᱚᱱ ᱟᱸᱡᱚᱢ ᱞᱮᱠᱷᱟᱱ, ᱱᱚᱣᱟ ᱠᱚᱦᱚᱸ ᱯᱟᱥᱮᱡ ᱱᱩᱭᱟᱜ ᱵᱩᱨᱫᱩᱞ ᱠᱷᱚᱱ ᱢᱮᱱᱟᱜ ᱜᱮᱭᱟ, ᱪᱮᱫ ᱟᱹᱜᱩ ᱠᱟᱫᱟ, ᱥᱮ ᱪᱮᱫ ᱞᱮᱠᱟ? ᱚᱱᱠᱟ ᱠᱟᱱ ᱜᱮᱭᱟ᱾ ᱤᱧ ᱦᱚᱸ ᱟᱸᱡᱚᱢ ᱟᱛᱮᱱ ᱛᱮᱜᱮ, ᱟᱫᱚ ᱱᱚᱣᱟ ᱱᱟᱣᱟ ᱫᱷᱟᱨᱟ ᱛᱮ ᱱᱤᱛᱚᱜ ᱟᱯᱮ ᱥᱟᱢᱟᱝ ᱨᱮ ᱥᱚᱫᱚᱨ ᱦᱩᱭᱩᱜ ᱠᱟᱱᱟ᱾ ᱛᱚ ᱵᱚᱱ ᱜᱟᱞᱢᱟᱨᱟᱜ ᱠᱟᱱ ᱛᱟᱦᱮᱱᱟ ᱨᱟᱹᱲ ᱨᱮᱭᱟᱜ ᱵᱟᱵᱚᱫ᱾ ᱛᱚ ᱨᱟᱹᱲ ᱢᱟᱵᱚᱱ ᱵᱟᱲᱟᱭ ᱜᱮᱭᱟ, ᱡᱟᱹᱥᱛᱤ ᱠᱟᱨ ᱛᱮᱫᱚ ᱥᱮᱨᱮᱧ ᱵᱚᱱ ᱟᱸᱡᱚᱢ ᱮᱫᱟ ᱤᱭᱩᱴᱤᱭᱩᱵ ᱨᱮ, ᱫᱚᱝ, ᱥᱚᱦᱨᱟᱭ, ᱞᱟᱜᱽᱬᱮ, ᱟᱨ ᱤᱱᱟᱹ ᱠᱟᱛᱮ ᱢᱤᱫᱴᱟᱝ ᱫᱚ ᱫᱟᱸᱥᱟᱭ, ᱚᱠᱟ ᱫᱚ ᱥᱩᱨ ᱫᱤᱱ ᱵᱚᱱ ᱮᱛᱚᱦᱚᱵ ᱠᱟᱜᱼᱟ ᱫᱟᱸᱥᱟᱭ ᱥᱮᱨᱮᱧ᱾ ᱦᱮᱸ, ᱛᱚ ᱯᱩᱱᱭᱟ ᱨᱟᱹᱲ ᱵᱚᱱ ᱟᱸᱡᱚᱢ ᱮᱫᱟ᱾ ᱛᱚ ᱟᱞᱮ ᱞᱮ ᱢᱮᱱᱫᱟ ᱯᱩᱱᱭᱟ ᱨᱟᱹᱲ ᱫᱚ ᱪᱮᱫᱟᱜ? ᱟᱵᱚ ᱩᱱᱟᱹᱜ ᱰᱷᱮᱨ ᱨᱟᱹᱲ ᱢᱮᱱᱟᱜᱼᱟ, ᱚᱱᱟ ᱛᱮᱦᱚᱸ ᱪᱮᱫ ᱢᱤᱫ ᱵᱟᱨ ᱥᱮᱨᱮᱧ ᱵᱚᱱ ᱵᱮᱱᱟᱣ ᱞᱮᱠᱷᱟᱱ ᱵᱟᱝ ᱜᱟᱱ ᱠᱚᱜᱼᱟ? ᱦᱳᱭ, ᱦᱳᱭ, ᱜᱟᱱ ᱠᱚᱜᱼᱟ᱾ ᱚᱱᱟ ᱤᱭᱟᱹᱛᱮ ᱟᱹᱰᱤ ᱞᱚᱜᱚᱱ ᱜᱮ ᱱᱟᱦᱟᱜ, ᱟᱹᱰᱤ ᱩᱥᱟᱹᱨᱟ ᱜᱮ ᱟᱞᱮ ᱞᱮ ᱦᱤᱡᱩᱜ ᱠᱟᱱᱟ ᱟᱯᱮ ᱠᱚ ᱥᱟᱢᱟᱝ ᱛᱮ ᱢᱤᱫᱴᱟᱝ ᱱᱟᱣᱟ ᱪᱮᱱᱮᱞ ᱟᱹᱜᱩ ᱠᱟᱛᱮ᱾ ᱟᱹᱜᱩ ᱠᱟᱛᱮ, ᱡᱟᱦᱟᱸ ᱫᱚ ᱚᱱᱟ ᱪᱮᱱᱮᱞ ᱨᱮᱭᱟᱜ ᱧᱩᱛᱩᱢ ᱠᱟᱱᱟ ᱟᱹᱫᱤᱢ ᱠᱚᱣᱟᱜ ᱨᱩ ᱨᱟᱦᱟ᱾ ᱟᱹᱫᱤᱢ ᱠᱚᱣᱟᱜ ᱨᱩ ᱨᱟᱦᱟ᱾ ᱚᱱᱟ ᱪᱮᱱᱮᱞ ᱫᱚ ᱠᱨᱤᱭᱮᱴ ᱠᱟᱱ ᱜᱮᱭᱟ, ᱛᱚ ᱱᱤᱛ ᱦᱟᱹᱵᱤᱡ ᱢᱤᱫᱴᱟᱝ ᱵᱷᱤᱰᱤᱭᱳ ᱵᱟᱝ ᱟᱯᱞᱳᱰ ᱠᱟᱱᱟ᱾ ᱛᱚ ᱟᱥᱟᱭᱮᱫᱟᱹᱧ ᱱᱮᱠᱥᱴ ᱥᱟᱱᱰᱮ ᱠᱷᱚᱱ ᱵᱷᱤᱰᱤᱭᱳ ᱟᱯᱞᱳᱰᱚᱜᱼᱟ᱾ ᱛᱚ ᱟᱯᱮ ᱠᱚ ᱡᱩᱫᱤ ᱟᱞᱮ ᱥᱟᱶᱛᱮ ᱪᱟᱞᱟᱜ ᱥᱟᱱᱟᱭᱮᱫ ᱯᱮᱭᱟ ᱥᱮ ᱟᱵᱚᱣᱟᱜ ᱢᱟᱨᱮ ᱢᱟᱨᱮ ᱨᱟᱹᱲ ᱟᱯᱮ ᱠᱚᱦᱚᱸ ᱪᱮᱫ ᱥᱟᱱᱟᱭᱮᱫ ᱯᱮᱭᱟ, ᱛᱚᱵᱮ ᱮᱸᱰᱮᱠᱷᱟᱱ ᱟᱞᱮ ᱡᱟᱦᱟᱸᱴᱟᱜ ᱱᱟᱣᱟ ᱪᱮᱱᱮᱞ ᱢᱮᱱᱟᱜ ᱟᱠᱟᱫ, ᱟᱹᱫᱤᱢ ᱠᱚᱣᱟᱜ ᱨᱩ ᱨᱟᱦᱟ, ᱚᱱᱟ ᱫᱟᱭᱟ ᱠᱟᱛᱮ ᱥᱟᱵᱥᱠᱨᱟᱭᱤᱵ ᱛᱟᱵᱚᱱ ᱯᱮ ᱟᱨ ᱥᱮᱭᱟᱨ ᱦᱚᱸ ᱥᱮᱭᱟᱨ ᱛᱟᱵᱚᱱ ᱯᱮ᱾ ᱪᱮᱫᱟᱜ ᱛᱮ ᱱᱚᱣᱟ ᱥᱮᱭᱟᱨ ᱞᱮᱠᱷᱟᱱ ᱟᱵᱚ ᱡᱟᱦᱟᱸ ᱛᱤᱱᱟᱹᱜ ᱜᱮ ᱠᱚᱲᱟ ᱠᱚ ᱢᱮᱱᱟᱜ ᱠᱚᱣᱟ, ᱢᱟᱱᱮ ᱡᱩᱣᱟᱹᱱ ᱠᱚ ᱠᱷᱟᱥ ᱠᱟᱛᱮᱧ ᱢᱮᱱ ᱠᱮᱭᱟ, ᱡᱩᱣᱟᱹᱱ ᱠᱚ ᱴᱷᱮᱱ ᱱᱚᱣᱟ ᱢᱟᱨᱮ ᱨᱟᱹᱲ ᱪᱟᱞᱟᱜ ᱟᱨ ᱱᱚᱣᱟ ᱠᱚ ᱟᱹᱨᱤ ᱵᱟᱸᱫᱤ ᱢᱟ᱾ ᱟᱨ ᱢᱤᱫ ᱫᱤᱱ ᱦᱤᱞᱳᱜ ᱱᱚᱣᱟ ᱥᱮᱨᱮᱧ ᱠᱚ ᱰᱮᱵᱷᱞᱚᱯ ᱢᱟ᱾ ᱛᱚ ᱱᱚᱣᱟ ᱫᱚ ᱮᱠᱮᱱ ᱟᱞᱮ ᱢᱚᱛᱚᱡ ᱫᱚ ᱵᱟᱝ ᱦᱩᱭᱩᱜᱼᱟ, ᱟᱯᱮ ᱥᱟᱱᱟᱢ ᱦᱚᱲᱟᱜ ᱜᱚᱲᱚ ᱥᱚᱯᱚᱦᱚᱫ ᱡᱟᱹᱨᱩᱲ᱾ ᱟᱨ ᱱᱤᱛᱚᱜ ᱢᱟ ᱴᱮᱠᱱᱤᱠᱮᱞ ᱡᱩᱜᱽ ᱠᱟᱱᱟ, ᱟᱨ ᱱᱚᱣᱟ ᱨᱮ ᱮᱴᱟᱜ ᱠᱚᱵᱚᱱ ᱧᱮᱞᱮᱫ ᱠᱚᱣᱟ ᱡᱮᱞᱮᱠᱟ ᱟᱹᱰᱤ ᱠᱚ ᱞᱟᱦᱟᱜ ᱠᱟᱱᱟ, ᱟᱵᱚ ᱦᱚᱲ ᱦᱚᱯᱚᱱ ᱜᱮ ᱱᱤᱛ ᱦᱟᱹᱵᱤᱡ ᱱᱚᱣᱟ ᱪᱟᱱᱵᱚᱞ ᱨᱮᱜᱮ ᱢᱮᱱᱟᱜ ᱵᱚᱱᱟ᱾ ᱟᱵᱚ ᱪᱟᱱᱵᱚᱞ ᱩᱛᱟᱹᱨ ᱨᱮᱫᱚ ᱵᱟᱹᱱᱩᱜ ᱵᱚᱱᱟ, ᱛᱷᱚᱲᱟ ᱜᱟᱱ ᱵᱚᱱ ᱞᱟᱦᱟ ᱟᱠᱟᱱ ᱜᱮᱭᱟ᱾ ᱟᱫᱚ ᱮᱱᱦᱚᱸ ᱟᱞᱮ ᱠᱚᱣᱟᱜ ᱦᱩᱫᱤᱥ ᱥᱮ ᱢᱮᱱᱡᱚᱝ ᱢᱮᱱᱟᱜᱼᱟ ᱡᱮ ᱟᱵᱚ ᱠᱚᱦᱚᱸ ᱮᱴᱟᱜ ᱡᱟᱹᱛ ᱯᱟᱹᱨᱥᱤ ᱞᱮᱠᱟ ᱡᱮ ᱟᱵᱚᱣᱟᱜ ᱚᱠᱟ ᱮᱱᱮᱡ ᱥᱮᱨᱮᱧ ᱨᱩ ᱨᱟᱦᱟ ᱠᱟᱱ ᱛᱟᱵᱚᱱᱟ, ᱚᱱᱟ ᱡᱮᱢᱚᱱ ᱚᱱᱟ ᱞᱟᱯᱷᱟᱝ ᱰᱟᱹᱨ ᱨᱮ ᱢᱮᱱ ᱠᱚ ᱢᱮᱱ ᱚᱱᱟ ᱪᱚᱴ ᱥᱤᱲᱦᱤ ᱨᱮ ᱡᱮᱢᱚᱱ ᱢᱩᱪᱟᱹᱫ ᱩᱛᱟᱹᱨᱟᱜ ᱥᱤᱲᱦᱤ ᱨᱮ ᱵᱟᱹᱭ ᱵᱟᱹᱭ ᱛᱮᱵᱚᱱ ᱨᱟᱠᱟᱵ᱾ ᱟᱫᱚ ᱱᱚᱣᱟ ᱨᱟᱠᱟᱵ ᱞᱟᱹᱜᱤᱫ ᱛᱮᱫᱚ ᱟᱞᱮ ᱢᱚᱛᱚ ᱛᱮᱦᱚᱸ ᱵᱟᱝ ᱦᱩᱭ ᱫᱟᱲᱮᱭᱟᱜᱼᱟ᱾ ᱟᱨ ᱟᱯᱮ ᱠᱚᱣᱟᱜ ᱜᱚᱲᱚ ᱱᱚᱣᱟ ᱨᱮ, ᱱᱚᱣᱟ ᱨᱟᱠᱟᱵ ᱞᱟᱹᱜᱤᱫ ᱛᱮᱫᱚ ᱟᱯᱮ ᱠᱚᱣᱟᱜ ᱜᱚᱲᱚ ᱥᱚᱯᱚᱦᱚᱫ ᱟᱹᱰᱤ ᱡᱟᱹᱨᱩᱲ ᱜᱮᱭᱟ᱾ ᱟᱫᱚ ᱡᱟᱭᱦᱳᱠ, ᱡᱟᱦᱟᱸ ᱞᱮᱠᱟ ᱜᱮ ᱠᱩᱨᱩᱢᱩᱴᱩ ᱨᱮᱵᱚᱱ ᱛᱟᱦᱮᱱᱟ, ᱟᱨ ᱢᱤᱫ ᱫᱤᱱ ᱦᱤᱞᱳᱜ ᱱᱚᱣᱟ ᱟᱵᱚ ᱚᱠᱟ ᱥᱟᱱᱛᱟᱲ ᱠᱚᱣᱟᱜ ᱥᱮ ᱦᱚᱲ ᱦᱚᱯᱚᱱ ᱠᱚᱣᱟᱜ ᱚᱠᱟ ᱨᱩ ᱨᱟᱦᱟ ᱮᱱᱮᱡ ᱥᱮᱨᱮᱧ ᱠᱚ ᱢᱮᱱᱟᱜ ᱛᱟᱵᱚᱱᱟ, ᱢᱤᱫ ᱫᱤᱱ ᱦᱤᱞᱳᱜ ᱡᱮᱢᱚᱱ ᱤᱱᱴᱟᱨᱱᱮᱥᱱᱟᱞ ᱞᱮᱵᱮᱞ ᱨᱮ ᱡᱮᱢᱚᱱ ᱱᱚᱣᱟ ᱵᱚᱱ ᱥᱮᱴᱮᱨ ᱫᱟᱲᱮᱭᱟᱜ᱾ ᱟᱫᱚ ᱱᱚᱣᱟ ᱞᱟᱹᱜᱤᱫ ᱛᱮ ᱟᱯᱮ ᱥᱟᱱᱟᱢ ᱠᱚ ᱟᱞᱮ ᱥᱟᱶᱛᱮ ᱡᱟᱣᱜᱮ ᱡᱚᱲᱟᱣ ᱛᱟᱦᱮᱱ ᱯᱮ ᱟᱨ ᱜᱚᱲᱚ ᱟᱞᱮ ᱯᱮ, ᱟᱨ ᱟᱞᱮ ᱦᱚᱸ ᱡᱟᱣᱜᱮ ᱱᱟᱣᱟ ᱱᱟᱣᱟ ᱵᱷᱤᱰᱤᱭᱳ ᱥᱮᱨᱮᱧ ᱠᱚ ᱟᱯᱮ ᱥᱟᱢᱟᱝ ᱨᱮᱞᱮ ᱟᱹᱜᱩᱭᱟ᱾ ᱟᱨ ᱨᱟᱹᱥᱠᱟᱹ ᱡᱚᱝ ᱨᱮᱭᱟᱜ ᱠᱟᱛᱷᱟ ᱱᱚᱣᱟ ᱜᱮ, ᱱᱩᱠᱤᱱ ᱵᱚᱱ ᱧᱮᱞᱮᱫ ᱠᱟᱱᱟ ᱠᱚᱲᱟ ᱟᱹᱰᱤ ᱢᱤᱫ ᱡᱩᱨᱤ᱾ ᱱᱩᱠᱤᱱᱟᱜ ᱢᱤᱫᱴᱮᱡ ᱦᱚᱸ ᱢᱤᱫᱴᱟᱝ ᱚᱯᱷᱤᱥᱤᱭᱟᱞ ᱪᱮᱱᱮᱞ ᱢᱮᱱᱟᱜᱼᱟ, ᱡᱟᱦᱟᱸᱴᱟᱝ ᱫᱚ ᱟᱹᱠᱤᱱᱟᱜ ᱚᱠᱟᱴᱟᱜ ᱞᱤᱴᱷᱩᱨ ᱨᱩ ᱠᱟᱱ ᱛᱟᱹᱠᱤᱱᱟ ᱥᱮ ᱚᱨᱚᱝ ᱵᱚᱱ ᱵᱟᱲᱟᱭ ᱫᱟᱲᱮᱭᱟᱜᱼᱟ, ᱚᱱᱟ ᱨᱮᱦᱚᱸ ᱠᱤᱱ ᱚᱨᱚᱝ ᱮᱫᱟ᱾ ᱛᱚ ᱟᱯᱮ ᱥᱟᱱᱟᱢ ᱠᱚ ᱡᱩᱫᱤ ᱵᱟᱯᱮ ᱧᱮᱞ ᱠᱟᱫᱟ ᱩᱱᱠᱤᱱᱟᱜ ᱵᱷᱤᱰᱤᱭᱳ, ᱮᱱᱠᱷᱟᱱ ᱩᱱᱠᱤᱱᱟᱜ ᱦᱚᱸ ᱚᱱᱟ ᱪᱮᱱᱮᱞ ᱨᱮᱭᱟᱜ ᱞᱤᱝᱠ ᱦᱟᱸᱜ ᱱᱚᱣᱟ ᱰᱤᱥᱠᱨᱤᱯᱥᱚᱱ ᱨᱮᱜᱮ ᱰᱟᱞᱟᱜᱼᱟ, ᱛᱚ ᱚᱱᱟ ᱠᱷᱚᱱ ᱯᱮ ᱧᱮᱞ ᱫᱟᱲᱮᱭᱟᱜᱼᱟ ᱦᱟᱸᱜ᱾ ᱱᱤᱛ ᱫᱚ ᱵᱟᱭ ᱮᱢ ᱠᱟᱱᱟ ᱰᱤᱥᱠᱨᱤᱯᱥᱚᱱ ᱨᱮ ᱦᱟᱞᱟᱝᱠᱤ, ᱢᱮᱱᱠᱷᱟᱱ ᱮᱢᱚᱜᱼᱟ ᱩᱱᱠᱤᱱᱟᱜ᱾ ᱱᱩᱭᱟᱜ ᱪᱮᱱᱮᱞ ᱨᱮᱭᱟᱜ ᱧᱩᱛᱩᱢ ᱫᱚ ᱵᱟᱹᱧ ᱵᱟᱲᱟᱭᱟ, ᱚᱱᱠᱟᱧ ᱟᱸᱡᱚᱢ ᱠᱟᱹᱫᱟᱹᱧ, ᱪᱮᱫ ᱠᱟᱱᱟ ᱟᱭᱟᱜ ᱢᱚᱪᱟ ᱛᱮᱜᱮ ᱵᱚᱱ ᱟᱸᱡᱚᱢᱟ᱾ ᱦᱮᱸ, ᱤᱧᱟᱹᱜ ᱪᱮᱱᱮᱞ ᱨᱮᱭᱟᱜ ᱧᱩᱛᱩᱢ ᱫᱚ ᱥᱚᱢ ᱴᱩᱰᱩ ᱚᱯᱷᱤᱥᱤᱭᱟᱞ ᱧᱩᱛᱩᱢ ᱛᱮᱵᱚᱱ ᱧᱟᱢᱟ᱾ ᱢᱟᱱᱮ ᱚᱯᱷᱤᱥᱤᱭᱟᱞ, ᱢᱟᱱᱮ ᱟᱭᱟᱜ ᱡᱟᱦᱟᱸ ᱛᱤᱱᱟᱹᱜ ᱜᱮ ᱚᱠᱟ ᱠᱚᱨᱮ ᱫᱟᱬᱟᱱᱟᱭ᱾ ᱦᱮᱸ, ᱤᱧᱟᱹᱜ ᱟᱯᱱᱟᱨᱟᱜ ᱦᱩᱱᱟᱹᱨ, ᱛᱤᱱᱟᱹᱜ ᱦᱟᱹᱵᱤᱡ ᱫᱟᱬᱟ ᱛᱤᱭᱳᱜᱚᱜᱼᱟ, ᱴᱩᱰᱟᱹᱝ ᱛᱤᱭᱳᱜᱚᱜᱼᱟ᱾ ᱦᱮᱸ᱾ ᱚᱱᱟ ᱵᱞᱚᱜ ᱵᱷᱤᱰᱤᱭᱳ ᱱᱚᱣᱟ ᱨᱮ ᱵᱮᱱᱟᱣ ᱮᱫᱟ, ᱟᱯᱮ ᱯᱮ ᱧᱮᱞ ᱫᱟᱲᱮᱭᱟᱜᱼᱟ ᱡᱟᱦᱟᱸ ᱠᱚᱨᱮ ᱜᱮ ᱫᱟᱬᱟᱱ ᱠᱟᱱᱟ᱾ ᱦᱮᱸ, ᱵᱟᱭᱳᱜᱨᱟᱯᱷᱤ, ᱚᱠᱟ ᱠᱚᱨᱮ ᱪᱮᱫ ᱪᱮᱠᱟᱭ ᱫᱟ, ᱡᱚᱛᱚ ᱨᱮ ᱵᱷᱤᱰᱤᱭᱳ ᱰᱟᱞᱟᱣ ᱮᱫᱟ᱾ ᱟᱨ ᱤᱱᱟᱹ ᱥᱚᱸᱜᱮ ᱛᱮ ᱢᱮᱱᱟᱭᱟ ᱵᱚᱱᱤᱯᱟᱥ ᱵᱟᱹᱵᱩ, ᱱᱩᱭ ᱦᱚᱸ ᱟᱹᱰᱤ ᱞᱟᱹᱜᱤᱫ ᱯᱟᱲᱟᱣ ᱢᱮᱱᱟᱭᱟ, ᱱᱚᱣᱟ ᱨᱮᱜᱮ ᱠᱟᱹᱢᱤ ᱦᱚᱨᱟ ᱢᱮᱱᱟᱭᱟ᱾ ᱟᱨ ᱱᱩᱭ ᱦᱚᱸ, ᱱᱩᱭᱟᱜ ᱪᱮᱱᱮᱞ ᱢᱮᱱᱟᱜᱼᱟ ᱢᱤᱫᱴᱟᱝ, ᱪᱮᱫ ᱧᱩᱛᱩᱢ ᱠᱟᱱᱟ? ᱟᱨ ᱪᱮᱱᱮᱞ ᱨᱮᱭᱟᱜ ᱧᱩᱛᱩᱢ ᱫᱚ ᱛᱷᱚᱲᱟ ᱞᱟᱝ, ᱪᱮᱫ ᱠᱚ ᱢᱮᱱᱟ, ᱡᱤᱞᱤᱧ ᱢᱟᱪᱷᱟ ᱜᱮᱭᱟ᱾ ᱟᱪᱪᱷᱟ, ᱟᱪᱪᱷᱟ᱾ ᱟᱫᱚ ᱴᱷᱟᱹᱠᱩᱨ ᱵᱚᱝᱥᱚ ᱦᱚᱲ ᱠᱟᱹᱱᱟᱹᱧ, ᱟᱫᱚ ᱞᱟᱹᱭ ᱠᱚ ᱥᱟᱹᱨᱤ ᱵᱟᱝ ᱱᱟᱥᱮ ᱱᱟᱦᱟᱜ ᱵᱚᱞᱮ ᱥᱮᱫᱟᱭ ᱫᱚ ᱵᱚᱞᱮ ᱴᱩᱰᱩ ᱠᱚᱲᱟ ᱜᱮ ᱢᱟᱹᱫᱟᱹᱲᱤᱭᱟᱹ ᱫᱚᱠᱚ ᱛᱟᱦᱮᱸ ᱞᱮᱱᱟ᱾ ᱟᱫᱚ ᱪᱮᱫ ᱮᱢ ᱢᱮᱱᱟ, ᱢᱩᱨᱢᱩ ᱦᱚᱲ ᱦᱚᱸ ᱟᱹᱰᱤ ᱫᱚ ᱵᱟᱠᱚ ᱠᱚᱢᱟ, ᱪᱤᱠᱟᱹᱛᱮ ᱪᱚ ᱚᱱᱟ ᱠᱚ ᱦᱩᱱᱟᱹᱨ ᱠᱟᱣᱱᱟᱜ ᱜᱮᱭᱟ᱾ ᱟᱫᱚ ᱤᱧ ᱦᱚᱸ ᱢᱟᱹᱫᱟᱹᱲᱤᱭᱟᱹ ᱠᱚᱲᱟ ᱠᱟᱱ ᱜᱤᱭᱟᱹᱧ᱾ ᱟᱫᱚ ᱛᱷᱚᱲᱟ ᱡᱤᱞᱤᱧ ᱢᱟᱪᱷᱟ ᱧᱩᱛᱩᱢᱤᱧ ᱫᱚᱦᱚ ᱠᱟᱜᱼᱟ ᱪᱮᱱᱮᱞ ᱨᱮᱭᱟᱜ, ᱡᱤᱣᱤᱨ ᱡᱩᱰᱟᱹᱥᱤ ᱢᱟᱹᱫᱟᱹᱲᱤᱭᱟᱹ ᱚᱯᱷᱤᱥᱤᱭᱟᱞ, ᱢᱚᱛᱞᱚᱵ ᱤᱧᱟᱹᱜ ᱯᱟᱨᱥᱚᱱᱟᱞ᱾ ᱟᱫᱚ ᱚᱱᱟᱨᱮ ᱢᱟᱹᱫᱟᱹᱲᱤᱭᱟᱹ ᱞᱮᱠᱟᱱᱟᱜ ᱡᱟᱜᱮ ᱢᱮᱱᱟᱜᱼᱟ, ᱫᱚᱝ, ᱞᱟᱜᱽᱬᱮ, ᱵᱟᱦᱟ, ᱥᱚᱨᱦᱟᱭ, ᱪᱷᱟᱹᱴᱭᱟᱹᱨ, ᱵᱤᱨᱥᱟᱹ, ᱟᱵᱚ ᱦᱚᱲ ᱦᱚᱯᱚᱱ ᱠᱚᱣᱟᱜ ᱛᱤᱱᱟᱹᱜ ᱨᱟᱹᱲ ᱢᱮᱱᱟᱜᱼᱟ, ᱚᱱᱟ ᱡᱚᱛᱚ ᱞᱮᱠᱟᱱᱟᱜ ᱨᱟᱹᱲ ᱟᱨ ᱨᱩ ᱨᱟᱦᱟ ᱟᱨ ᱢᱚᱛᱞᱚᱵ ᱡᱚᱛᱚ ᱞᱮᱠᱟᱱᱟᱜ ᱜᱮ ᱵᱟᱹᱭ ᱵᱟᱹᱭ ᱛᱮ ᱚᱱᱟ ᱪᱮᱱᱮᱞ ᱨᱮᱯᱮ ᱧᱟᱢᱟ ᱱᱟᱦᱟᱜ, ᱚᱱᱟ ᱨᱮᱦᱚᱸ ᱛᱟᱦᱮᱱᱟ᱾ ᱟᱫᱚ ᱱᱚᱣᱟ ᱵᱷᱤᱰᱤᱭᱳ ᱨᱮ ᱡᱟᱹᱨᱩᱲ ᱜᱮ ᱱᱟᱦᱟᱜ ᱞᱤᱝᱠ ᱱᱚᱣᱟ ᱨᱮᱦᱚᱸ ᱯᱮ ᱧᱟᱢᱟ, ᱮᱢ ᱟᱞᱮ, ᱱᱤᱛ ᱫᱚ ᱵᱟᱹᱱᱩᱜᱼᱟ ᱯᱷᱤᱞᱦᱟᱞ ᱫᱚ᱾ ᱟᱫᱚ ᱡᱟᱹᱨᱩᱲ ᱜᱮᱯᱮ ᱧᱟᱢᱟ, ᱱᱚᱣᱟ ᱨᱮᱦᱚᱸ ᱞᱮ ᱰᱟᱞᱟᱣᱟ᱾ ᱟᱫᱚ ᱢᱟ ᱡᱚᱛᱚ ᱠᱚ ᱫᱤᱥᱟᱹ ᱫᱚᱦᱚ ᱠᱟᱛᱟ ᱵᱚᱱ ᱯᱮ, ᱚᱱᱟ ᱠᱚᱦᱚᱸ ᱟᱞᱚ ᱯᱮ ᱦᱤᱲᱤᱧ ᱛᱟᱵᱚᱱᱟ᱾ ᱥᱚᱞᱮᱢᱟᱱ ᱦᱟᱸᱥᱫᱟ, ᱪᱮᱫ ᱞᱮᱠᱟ ᱫᱟᱫᱟ? ᱟᱹᱰᱤ ᱵᱮᱥ ᱜᱮ, ᱟᱹᱰᱤ ᱢᱚᱡᱽ᱾ ᱟᱨ ᱟᱥᱟᱭ ᱫᱟᱞᱮ ᱟᱯᱮ ᱦᱚᱸ ᱢᱚᱡᱽ ᱢᱮᱱᱟᱜ ᱯᱮᱭᱟ᱾ ᱟᱨ ᱞᱚᱠᱰᱟᱣᱩᱱ ᱨᱮ ᱪᱮᱫ ᱞᱮᱠᱟ ᱢᱮᱱᱟᱜ ᱯᱮᱭᱟ? ᱮᱥᱮ ᱢᱟ ᱞᱚᱠᱰᱟᱣᱩᱱ ᱪᱟᱞᱟᱜ ᱠᱟᱱ ᱜᱮᱭᱟ, ᱦᱟᱞᱟᱝ ᱜᱮ ᱱᱤᱛᱚᱜ ᱢᱟ ᱠᱩᱪ ᱜᱟᱹᱰᱤ ᱦᱚᱸ ᱪᱟᱞᱟᱜ ᱠᱟᱱᱟ᱾ ᱛᱚ ᱟᱞᱮ ᱦᱚᱸ ᱱᱚᱣᱟ ᱞᱚᱠᱰᱟᱣᱩᱱ ᱨᱮ ᱢᱤᱫ ᱴᱷᱮᱱ ᱜᱮ ᱱᱚᱰᱮ ᱜᱮ ᱢᱮᱱᱟᱜ ᱞᱮᱭᱟ, ᱦᱮᱸ, ᱥᱴᱩᱰᱤᱭᱳ ᱨᱮᱜᱮ᱾ ᱥᱩᱵᱷᱟᱥ ᱢᱮᱱᱫᱟ, ᱨᱚᱲ ᱢᱮ᱾ ᱦᱮᱸ, ᱨᱚᱲᱟᱹᱧ ᱛᱚ᱾ ᱚᱱᱟ ᱨᱚᱲ ᱫᱚᱧ ᱨᱚᱲ ᱨᱮᱜᱮ ᱢᱤᱱᱟᱹᱧᱟ᱾ ᱟᱨ ᱡᱟᱦᱟᱱᱟᱜ ᱜᱮ ᱠᱩᱞᱤ ᱡᱚᱝ ᱨᱮᱭᱟᱜ ᱢᱮᱱᱟᱜ, ᱠᱩᱞᱤᱧ ᱯᱮ᱾ ᱡᱚᱦᱟᱨ ᱜᱮ ᱫᱟ, ᱨᱟᱦᱞᱟ ᱨᱤᱢᱤᱞ ᱯᱨᱚᱰᱟᱠᱥᱚᱱ, ᱡᱚᱦᱟᱨ, ᱡᱚᱦᱟᱨ᱾ ᱨᱟᱦᱞᱟ ᱨᱤᱢᱤᱞ ᱯᱨᱚᱰᱟᱠᱥᱚᱱ, ᱟᱭᱢᱟ ᱥᱟᱨᱦᱟᱣ ᱟᱢ ᱦᱚᱸ᱾ ᱟᱨ ᱠᱟᱹᱢᱤ ᱠᱟᱱᱟ ᱱᱚᱰᱮ᱾ ᱱᱤᱛ ᱡᱟᱦᱟᱸᱴᱟᱜ ᱵᱚᱱ ᱧᱮᱞᱮᱫ ᱠᱟᱱ ᱱᱚᱰᱮ, ᱱᱤᱛ ᱫᱚ ᱢᱮᱱᱟᱜ ᱞᱮᱭᱟ ᱡᱚᱵᱟ ᱥᱴᱩᱰᱤᱭᱳ ᱨᱮ, ᱡᱟᱦᱟᱸ ᱫᱚ ᱯᱷᱤᱞᱦᱟᱞ ᱨᱮ ᱮᱛᱚᱦᱚᱵ ᱠᱟᱱᱟ ᱢᱤᱫᱴᱟᱝ ᱥᱴᱩᱰᱤᱭᱳ᱾ ᱱᱚᱰᱮ ᱦᱚᱸ ᱟᱞᱮ ᱞᱮ ᱠᱟᱹᱢᱤ ᱠᱟᱱᱟ ᱢᱤᱭᱩᱡᱤᱥᱤᱭᱟᱱ ᱦᱤᱥᱟᱹᱵ ᱛᱮ᱾ ᱟᱨ ᱟᱯᱮ ᱠᱚᱣᱟᱜ ᱫᱟᱭᱟ ᱫᱩᱞᱟᱹᱲ ᱢᱮᱱᱟᱜ ᱞᱮᱭᱟ, ᱡᱟᱦᱟᱸ ᱫᱚ ᱱᱚᱰᱮ ᱜᱮᱞᱮ ᱥᱮᱴᱮᱨ ᱫᱟᱲᱮ ᱠᱟᱣᱫᱟ᱾ ᱟᱨ ᱤᱭᱟᱹ ᱵᱟᱹᱵᱩ, ᱡᱚᱦᱟᱨ ᱜᱮ, ᱡᱚᱦᱟᱨ ᱜᱮ, ᱡᱚᱦᱟᱨ ᱜᱮ, ᱟᱭᱢᱟ ᱥᱟᱨᱦᱟᱣ᱾ समीर बास्की, आपका नई वीडियो कब आ रहा है? वैसे हम बनाया नहीं है, लेकिन बनाएंगे बहुत जल्द ब्रो, आप लोग वेटिंग कीजिए। हम तो कोशिश कर रहे हैं, हम लोग हमेशा कोशिश करते हैं कि हम लोग एक नया वीडियो लेके आए, लेकिन क्या करें, एक तो लॉकडाउन है, तो देखते हैं लॉकडाउन का क्या होता है। इससे तो हम सोचे हैं कि कल परसों एक बढ़िया, मतलब, उस तरह का वीडियो लाएंगे जो कि ट्रेडिशनल से थोड़ा रिलेटेड हो। तो अगर आप लोग का प्यार हमेशा साथ रहेगा हम लोग के साथ, तो हम लोग वीडियो जरूर बनाएंगे। ᱪᱟᱹᱢᱯᱟᱹᱭ ᱴᱩᱰᱩ, ᱫᱟᱫᱟ ᱚᱠᱟᱨᱮ? ᱱᱤᱛᱚᱜ ᱡᱚᱵᱟ ᱥᱴᱩᱰᱤᱭᱳ ᱨᱮ ᱢᱮᱱᱟᱜ ᱞᱮᱭᱟ᱾ ᱟᱨ ᱱᱤᱛ ᱜᱮ ᱢᱤᱫᱴᱟᱝ ᱠᱟᱹᱢᱤ ᱞᱮ ᱠᱟᱹᱢᱤᱭᱮᱫ ᱠᱟᱱ ᱛᱟᱦᱮᱱᱟ᱾ ᱟᱨ ᱫᱷᱟᱹᱱᱤ ᱚᱯᱷᱤᱥᱤᱭᱟᱞ ᱨᱮ ᱢᱤᱫᱴᱟᱝ ᱱᱟᱣᱟ ᱥᱮᱨᱮᱧ ᱟᱯᱞᱳᱰᱚᱜ ᱠᱟᱱᱟ, ᱚᱱᱟ ᱨᱮᱜᱮ ᱠᱟᱹᱢᱤ ᱠᱟᱛᱮ ᱞᱮ ᱡᱤᱨᱟᱹᱣ ᱠᱟᱱ ᱛᱟᱦᱮᱱᱟ᱾ ᱟᱫᱚ ᱪᱮᱫ ᱵᱚᱱ ᱪᱤᱠᱟᱹᱭᱟ, ᱛᱚ ᱞᱟᱭᱤᱵᱷ ᱵᱚᱱ ᱦᱮᱡ ᱠᱟᱱ ᱞᱟᱹᱜᱤᱫ᱾ ᱦᱮᱸ, ᱟᱫᱚ ᱚᱱᱟ ᱨᱮᱜᱮ ᱠᱟᱹᱢᱤ ᱦᱚᱨᱟ ᱱᱤᱛ ᱪᱟᱞᱟᱜ ᱠᱟᱱᱟ, ᱧᱮᱞ ᱫᱟᱲᱮᱭᱟᱜ ᱵᱚᱱ ᱦᱟᱸᱜ ᱟᱹᱰᱤ ᱩᱥᱟᱹᱨᱟ ᱢᱮᱱᱮᱫ ᱤᱭᱩᱴᱤᱭᱩᱵ ᱚᱯᱷᱤᱥᱤᱭᱟᱞ ᱨᱮ᱾ ᱛᱚ ᱞᱟᱹᱭ ᱡᱚᱝ ᱨᱮᱱᱟᱜ ᱠᱟᱛᱷᱟ ᱫᱚ ᱱᱚᱣᱟ ᱜᱮ ᱡᱮ ᱟᱯᱮ ᱢᱤᱢᱤᱫ ᱠᱚ ᱯᱟᱥᱮᱡ ᱟᱹᱰᱤ ᱢᱚᱡᱽ ᱢᱚᱡᱽ ᱥᱮᱨᱮᱧ ᱯᱮ ᱵᱟᱰᱟᱭᱟ᱾ ᱦᱮᱸ, ᱛᱚ ᱯᱞᱮᱴᱯᱷᱚᱨᱢ ᱟᱯᱮ ᱵᱟᱯᱮ ᱧᱟᱢ ᱠᱟᱫᱟ, ᱚᱱᱟᱛᱮ ᱪᱮᱛᱟᱱ ᱦᱟᱹᱵᱤᱡ ᱵᱟᱯᱮ ᱪᱟᱞᱟᱣ ᱫᱟᱲᱮ ᱠᱟᱣᱫᱟ᱾ ᱛᱚ ᱟᱞᱮ ᱥᱟᱱᱟᱢ ᱠᱚᱜᱮᱞᱮ ᱠᱷᱚᱡᱚᱜ ᱠᱟᱱᱟ, ᱟᱯᱮ ᱜᱚᱲᱚ ᱟᱞᱮ ᱯᱮ᱾ ᱟᱨ ᱟᱯᱮ ᱴᱷᱮᱱ ᱡᱟᱦᱟᱸ ᱛᱤᱱᱟᱹᱜ ᱜᱮ ᱢᱟᱨᱮ ᱥᱮᱨᱮᱧ ᱢᱮᱱᱟᱜ, ᱟᱞᱮ ᱴᱷᱮᱱ ᱞᱟᱹᱭ ᱥᱚᱫᱚᱨ ᱯᱮ᱾ ᱟᱨ ᱟᱞᱮ ᱚᱱᱟ ᱥᱴᱩᱰᱤᱭᱳ ᱨᱮ ᱨᱮᱠᱚᱨᱰᱤᱝ ᱠᱟᱛᱮ ᱢᱤᱫᱴᱟᱝ ᱫᱤᱥᱚᱢ ᱦᱚᱲ ᱠᱚ ᱥᱟᱢᱟᱝ ᱨᱮ ᱩᱫᱩᱜ ᱨᱮᱭᱟᱜ ᱞᱮ ᱠᱩᱨᱩᱢᱩᱴᱩᱭᱟ᱾ ᱥᱮ ᱪᱮᱫ ᱞᱮᱠᱟ? ᱦᱳᱭ᱾ ᱥᱮ ᱟᱨ ᱡᱟᱦᱟᱸᱭ ᱠᱚ ᱱᱚᱣᱟ ᱞᱟᱭᱤᱱ ᱨᱮ ᱤᱪᱪᱷᱩᱠ ᱢᱮᱱᱟᱜ ᱯᱮᱭᱟ ᱦᱤᱡᱩᱜ ᱞᱟᱹᱜᱤᱫ, ᱟᱨ ᱡᱟᱹᱨᱩᱲ ᱜᱮ ᱡᱳᱜᱟᱡᱳᱜᱽ ᱛᱟᱵᱚᱱ ᱯᱮ ᱟᱞᱮ ᱥᱟᱶᱛᱮ᱾ ᱟᱨ ᱡᱟᱜᱮ ᱱᱚᱣᱟ ᱪᱮᱱᱮᱞ ᱨᱮ ᱟᱯᱮ ᱡᱚᱲᱟᱣ ᱜᱮ ᱛᱟᱦᱮᱱ ᱯᱮ᱾ ᱦᱮᱸ, ᱟᱨ ᱱᱤᱭᱩ ᱠᱟᱞᱟᱨ ᱜᱮ ᱚᱱᱟ ᱞᱮ ᱡᱟᱹᱨᱩᱲᱚᱜ ᱠᱟᱱ ᱜᱮᱭᱟ᱾ ᱮᱭᱥᱮ ᱦᱚᱸ ᱢᱤᱫᱴᱟᱝ ᱤᱱᱴᱟᱨᱵᱷᱤᱭᱩ ᱦᱩᱭ ᱞᱮᱱᱟ, ᱚᱱᱟ ᱨᱮᱧ ᱨᱚᱲ ᱞᱮᱫ ᱜᱮᱭᱟ᱾ ᱡᱟᱦᱟᱸ ᱛᱤᱱᱟᱹᱜ ᱠᱚ ᱱᱟᱣᱟ ᱠᱟᱞᱟᱨ ᱠᱚ ᱡᱩᱫᱤ ᱠᱟᱹᱢᱤ ᱨᱮᱭᱟᱜ ᱤᱪᱪᱷᱩᱠ ᱢᱮᱱᱟᱜ ᱛᱟᱯᱮᱭᱟ, ᱟᱯᱮ ᱦᱚᱸ ᱟᱞᱮ ᱥᱚᱸᱜᱮ ᱯᱮ ᱠᱚᱱᱴᱮᱠᱴ ᱫᱟᱲᱮᱭᱟᱜᱼᱟ᱾ ᱟᱨ ᱟᱯᱮᱭᱟᱜ ᱦᱩᱱᱟᱹᱨ ᱯᱮ ᱩᱫᱩᱜ ᱫᱟᱲᱮᱭᱟᱜᱼᱟ ᱟᱞᱮ ᱥᱟᱢᱟᱝ ᱨᱮ᱾ ᱡᱟᱹᱨᱩᱲ ᱜᱮ᱾ ᱛᱚ ᱱᱤᱛ ᱫᱚ ᱠᱟᱹᱴᱤᱡ ᱛᱮᱧ ᱱᱮᱦᱚᱨ ᱠᱟᱱᱟ, ᱵᱚᱞᱮ ᱨᱚᱲ ᱢᱟ ᱟᱭᱢᱟ ᱵᱚᱱ ᱨᱚᱲ ᱠᱮᱫ, ᱛᱚ ᱚᱱᱟ ᱛᱟᱞᱟᱨᱮ ᱵᱟᱠᱚ ᱢᱮᱱᱟ ᱵᱚᱞᱮ, ᱚᱱᱟ ᱛᱟᱞᱟᱨᱮ ᱛᱷᱚᱲᱟ ᱜᱟᱱ ᱡᱚᱲᱟᱣ ᱡᱚᱯᱚᱲᱟᱣ ᱯᱨᱚᱛᱤ ᱴᱷᱚᱱᱴᱟ ᱞᱮᱠᱟ ᱱᱟᱥᱮᱭᱟᱜ ᱵᱟᱠᱚ ᱢᱮᱱᱟ ᱨᱟᱹᱲ ᱟᱨ ᱨᱟᱦᱟ ᱨᱮᱭᱟᱜ ᱵᱚᱱ ᱜᱚᱞᱯᱚ ᱠᱟᱱ ᱜᱮᱭᱟ ᱜᱚᱞᱯᱚ ᱢᱟ᱾ ᱛᱚ ᱱᱚᱰᱮ ᱮᱠᱟᱞ ᱢᱩᱫᱟᱹᱲᱤ ᱯᱟᱲᱟ ᱢᱮᱱᱟᱭᱟ ᱥᱚᱢ ᱵᱟᱹᱵᱩ᱾ ᱚᱱᱟ ᱥᱚᱸᱜᱮ ᱥᱚᱸᱜᱮ ᱛᱮᱧ ᱢᱮᱱᱟ, ᱡᱩᱫᱤ ᱢᱤᱫᱴᱟᱝ ᱜᱟᱱ ᱨᱟᱦᱟ ᱦᱩᱭ ᱞᱮᱱᱠᱷᱟᱱ, ᱛᱟᱦᱟᱸᱲ ᱨᱟᱦᱟ ᱦᱩᱭ ᱞᱮᱱᱠᱷᱟᱱ ᱵᱮᱥ ᱦᱩᱭ ᱠᱚᱜᱼᱟ᱾ ᱵᱮᱥ ᱦᱩᱭ ᱠᱚᱜᱼᱟ᱾ ᱟᱨᱭᱟ ᱵᱟᱹᱵᱩ᱾ ᱜᱩᱸᱜᱩᱫ ᱥᱮᱨᱮᱧᱟ ᱵᱷᱤᱰᱤᱭᱳ᱾ ᱟᱹᱰᱤ ᱩᱥᱟᱹᱨᱟ ᱜᱮ ᱦᱤᱡᱩᱜᱼᱟ, ᱟᱹᱰᱤ ᱩᱥᱟᱹᱨᱟ ᱜᱮ ᱚᱱᱟ ᱵᱷᱤᱰᱤᱭᱳ ᱦᱚᱸ᱾ ᱱᱤᱛ ᱞᱚᱠᱰᱟᱣᱩᱱ ᱟᱨ ᱪᱟᱵᱟᱜ ᱠᱟᱱᱟ᱾ ᱟᱨ ᱞᱳᱠᱮᱥᱚᱱ ᱠᱚᱫᱚ ᱡᱚᱛᱚ ᱚᱱᱟ ᱨᱮ ᱮᱭᱥᱮ ᱫᱚ ᱤᱭᱟᱹ ᱴᱷᱤᱠ ᱠᱟᱱ ᱜᱮᱭᱟ, ᱵᱟᱪᱷᱟᱣ ᱴᱷᱤᱠ ᱠᱟᱱᱟ᱾ ᱮᱠᱪᱩᱭᱮᱞᱤ ᱞᱚᱠᱰᱟᱣᱩᱱ ᱤᱭᱟᱹ ᱛᱮᱜᱮ ᱵᱟᱞᱮ ᱥᱩᱴᱤᱝ ᱫᱟᱲᱮ ᱠᱟᱣᱫᱟ ᱱᱟᱦᱟᱜ᱾ ᱟᱫᱚ ᱥᱩᱴᱤᱝ ᱟᱞᱮ ᱟᱹᱰᱤ ᱩᱥᱟᱹᱨᱟ, ᱟᱹᱰᱤ ᱩᱥᱟᱹᱨᱟ ᱜᱮ ᱱᱟᱦᱟᱜ ᱚᱱᱟ ᱦᱤᱡᱩᱜ ᱠᱟᱱᱟ᱾ ᱴᱷᱤᱠ ᱜᱮᱭᱟ, ᱟᱫᱚ ᱟᱹᱰᱤ ᱜᱟᱱ ᱵᱚᱱ ᱨᱚᱯᱚᱲ ᱮᱱᱟ ᱮᱱᱮᱡ ᱥᱮᱨᱮᱧ ᱨᱩ ᱨᱟᱦᱟ ᱵᱟᱵᱚᱫ ᱛᱮ᱾ ᱟᱫᱚ ᱢᱩᱪᱟᱹᱫ ᱨᱮ ᱫᱮᱞᱟ ᱠᱩᱴᱤᱥ ᱴᱷᱚᱱᱴᱟ ᱟᱹᱰᱤ ᱢᱟᱨᱟᱝ ᱛᱮ ᱵᱚᱱ ᱨᱟᱹᱥᱠᱟᱹ ᱞᱮᱱ ᱜᱮ᱾ ᱛᱩᱢᱫᱟᱜ ᱦᱚᱸᱧ ᱟᱹᱜᱩ ᱠᱮᱫ ᱛᱟᱵᱚᱱᱟ᱾ ᱦᱮᱸ, ᱱᱚᱜᱼᱚᱭ ᱛᱩᱢᱫᱟᱜ᱾ ᱴᱟᱢᱟᱠ᱾ ᱛᱷᱚᱲᱟ ᱜᱟᱱ ᱵᱚᱱ ᱨᱟᱹᱥᱠᱟᱹᱜᱼᱟ᱾ ᱟᱨ ᱵᱚᱱ ᱨᱟᱹᱥᱠᱟᱹ ᱦᱚᱪᱚ ᱱᱚᱣᱟ ᱱᱚᱰᱮ ᱢᱤᱫᱴᱮᱱ ᱛᱤᱨᱭᱳ ᱢᱮᱱᱟᱜᱼᱟ᱾ ᱟᱫᱚ ᱫᱮᱞᱟ ᱱᱤᱭᱟᱹ ᱠᱚᱛᱮ ᱜᱮ ᱚᱨᱤᱡᱤᱱᱟᱞ ᱵᱚᱞᱮ ᱢᱤᱫ ᱜᱷᱟᱹᱲᱤᱡ᱾ ᱱᱚᱣᱟ ᱫᱚ ᱮᱠᱟᱞ ᱥᱟᱹᱨᱤᱱᱟᱜ ᱵᱚᱞᱮ, ᱟᱫᱚ ᱵᱤᱱᱟᱹ ᱥᱴᱩᱰᱤᱭᱳ ᱛᱮ ᱪᱮᱫ ᱞᱮᱠᱟ ᱥᱟᱰᱮ, ᱱᱟᱥᱮᱱᱟᱜ ᱵᱚᱱ ᱨᱟᱹᱥᱠᱟᱹ ᱞᱮᱱ ᱜᱮ᱾ ᱥᱴᱩᱰᱤᱭᱳ ᱢᱟ ᱮᱥᱮ ᱢᱟ ᱡᱚᱛᱚ ᱦᱚᱲ ᱛᱤᱨᱭᱳ ᱵᱚᱱ ᱟᱸᱡᱚᱢᱮᱜᱼᱟ᱾ ᱦᱮᱸ᱾ ᱥᱴᱩᱰᱤᱭᱳ ᱨᱮ ᱨᱮᱠᱚᱨᱰᱤᱝ ᱠᱟᱛᱮ, ᱟᱨ ᱱᱚᱜᱼᱚ ᱱᱚᱣᱟ ᱛᱤᱨᱭᱳ, ᱱᱚᱜᱼᱚ ᱱᱚᱣᱟ ᱵᱚᱱ ᱧᱮᱞᱮᱫ ᱠᱟᱱ ᱛᱩᱢᱫᱟᱜ, ᱱᱚᱣᱟ ᱨᱮᱭᱟᱜ ᱜᱮ ᱨᱩ ᱵᱚᱱ ᱟᱸᱡᱚᱢ ᱮᱫᱟ᱾ ᱛᱚ ᱮᱥᱮ ᱢᱟ ᱟᱵᱚ ᱟᱹᱫᱤᱢ ᱠᱚᱣᱟᱜ ᱨᱩ ᱨᱟᱦᱟ ᱵᱟᱵᱚᱫ ᱛᱮᱵᱚᱱ ᱜᱟᱞᱢᱟᱨᱟᱜ ᱠᱟᱱᱟ᱾ ᱛᱚ ᱵᱚᱱ ᱢᱮᱱᱫᱟ ᱵᱟᱝ, ᱠᱷᱟᱹᱞᱤ ᱨᱚᱲ ᱛᱮᱫᱚ ᱵᱟᱝ ᱦᱩᱭᱩᱜᱼᱟ, ᱛᱷᱚᱲᱟ ᱜᱟᱱ ᱟᱸᱡᱚᱢ ᱵᱚᱱ ᱟᱸᱡᱚᱢᱟ᱾ ᱛᱚ ᱩᱱᱤ ᱫᱚ ᱛᱤᱦᱤᱧ ᱫᱚ ᱮᱛᱚᱦᱚᱵ ᱠᱟᱱᱟ᱾ ᱛᱚ ᱱᱮᱠᱥᱴ ᱤᱭᱟᱹ ᱦᱤᱞᱳᱜ ᱠᱷᱚᱱ ᱫᱚ ᱟᱹᱰᱤ ᱢᱚᱡᱽ ᱥᱮᱨᱮᱧ, ᱟᱹᱰᱤ ᱢᱚᱡᱽ ᱢᱤᱫᱴᱟᱝ ᱥᱟᱸᱫᱮᱥ ᱵᱚᱞᱮ ᱟᱹᱰᱤ ᱫᱤᱱ ᱨᱮ ᱚᱱᱟ ᱛᱤᱨᱭᱳ ᱚᱨᱚᱝ ᱞᱮᱠᱟ ᱢᱤᱫᱴᱮᱱ ᱥᱮᱨᱮᱧ ᱤᱧ ᱫᱤᱥᱟᱹ ᱠᱮᱫᱟ᱾ ᱟᱨ ᱤᱭᱟᱹ ᱥᱮᱨᱮᱧ ᱞᱮᱫᱟ, ᱟᱵᱚᱨᱮᱱ ᱞᱟᱞ ᱥᱩᱥᱟᱹᱱ ᱫᱟ, ᱟᱹᱰᱤ ᱢᱚᱡᱽ ᱥᱮᱨᱮᱧ᱾ ᱥᱟᱸᱫᱮᱥ, ᱪᱮᱫ ᱥᱮᱨᱮᱧ ᱛᱟᱦᱮᱸ ᱠᱟᱱᱟ ᱵᱚᱞᱮ ᱠᱚ? ᱨᱟᱢ ᱠᱤᱥᱠᱩ᱾ ᱨᱟᱢ ᱠᱤᱥᱠᱩ ᱥᱮ ᱡᱟᱦᱟᱸᱴᱟᱜ ᱜᱮ᱾ ᱫᱩᱞᱟᱹᱲ ᱥᱟᱸᱫᱮᱥ ᱥᱮᱯᱮᱧ ᱠᱟᱛᱮ, ᱴᱷᱤᱠ, ᱴᱷᱤᱠ, ᱴᱷᱤᱠ᱾ ᱟᱹᱰᱤ ᱢᱚᱡᱽ᱾ ᱛᱚ ᱚᱱᱟ ᱥᱮᱨᱮᱧ ᱨᱮᱭᱟᱜ ᱨᱟᱦᱟ ᱛᱮᱜᱮ ᱵᱚᱱ ᱮᱛᱚᱦᱚᱵᱟ᱾ ᱟᱨ ᱢᱟᱲᱟᱝ ᱫᱚ ᱱᱚᱣᱟ ᱜᱮ ᱢᱩᱱᱤ ᱵᱟᱹᱧ ᱱᱮᱦᱚᱨᱮᱭᱟ, ᱛᱷᱚᱲᱟ ᱜᱟᱱ ᱨᱟᱹᱲ ᱦᱚᱸ ᱨᱟᱹᱲ ᱟᱸᱡᱚᱢ ᱵᱚᱱᱟ ᱟᱨ ᱛᱤᱨᱭᱳ ᱨᱩᱜᱩᱲ ᱦᱚᱸ ᱨᱩᱜᱩᱲ ᱟᱸᱡᱚᱢ ᱵᱚᱱᱟ᱾ ᱛᱚ ᱚᱱᱟ ᱢᱟᱲᱟᱝ ᱫᱚ ᱢᱟᱱᱮ ᱫᱚᱝ ᱠᱷᱟᱹᱞᱤ ᱵᱚᱱ ᱟᱸᱡᱚᱢ ᱮᱫᱟ, ᱢᱤᱫ ᱞᱟᱜᱟᱣ ᱨᱮ ᱥᱴᱩᱰᱤᱭᱳ ᱨᱮ ᱨᱩᱜ ᱠᱟᱱᱟ᱾ ᱛᱚ ᱚᱱᱟ ᱮᱛᱚᱦᱚᱵ, ᱢᱟᱱᱮ ᱫᱚᱝ ᱨᱮ ᱮᱛᱚᱦᱚᱵ ᱨᱩ ᱪᱮᱫ ᱞᱮᱠᱟ ᱠᱚ ᱨᱩᱭᱟ? ᱛᱚ ᱱᱚᱰᱮ ᱥᱟᱢᱱᱮ ᱨᱮᱜᱮ ᱢᱮᱱᱟᱭᱟ ᱥᱚᱢ ᱵᱟᱹᱵᱩ᱾ ᱱᱩᱭ ᱜᱮ ᱫᱚᱝ ᱪᱮᱫ ᱞᱮᱠᱟᱭ ᱨᱩ ᱮᱛᱚᱦᱚᱵ ᱟᱵᱚᱱᱟ, ᱫᱚᱝ ᱪᱮᱫ ᱞᱮᱠᱟ ᱠᱚ ᱮᱛᱚᱦᱚᱵᱟ, ᱛᱷᱚᱲᱟ ᱜᱟᱱ ᱨᱩ ᱟᱵᱚᱱ ᱢᱮ᱾ ᱢᱟ, ᱨᱩᱭ ᱵᱮᱱ᱾ ᱟᱸᱡᱚᱢ ᱠᱮᱫᱟ ᱯᱮ ᱥᱮ? ᱦᱮᱸ, ᱟᱹᱰᱤ ᱢᱚᱡᱽ᱾ ᱦᱮᱸ, ᱛᱚ ᱨᱟᱹᱥᱠᱟᱹ ᱵᱟᱯᱮ ᱵᱩᱡᱷᱟᱹᱣ ᱮᱫᱟ? ᱛᱩᱢᱫᱟᱜ ᱢᱚᱛᱚ ᱥᱟᱰᱮ ᱠᱟᱱᱟ ᱚᱱᱟᱛᱮ᱾ ᱦᱮᱸ, ᱯᱟᱞᱮᱱ ᱛᱩᱢᱫᱟᱜ ᱢᱚᱛᱚ ᱥᱟᱰᱮ ᱠᱟᱱᱟ, ᱚᱱᱟᱛᱮ ᱵᱟᱯᱮ ᱵᱩᱡᱷᱟᱹᱣ ᱮᱫᱟ ᱥᱮ ᱪᱮᱫ? ᱦᱮᱢᱵᱨᱚᱢ ᱡᱤ᱾ ᱦᱮᱸ, ᱠᱚᱢᱮᱱᱴ ᱦᱚᱸᱞᱮ ᱫᱷᱮᱭᱟᱱᱟᱜ ᱠᱟᱱ ᱜᱮᱭᱟ᱾ ᱟᱹᱰᱤ ᱢᱚᱡᱽ᱾ ᱟᱨ ᱟᱯᱮ ᱠᱚᱣᱟᱜ ᱠᱚᱢᱮᱱᱴ ᱟᱞᱮ ᱡᱚᱛᱚ ᱦᱚᱲ ᱞᱮ ᱧᱮᱞ ᱮᱫᱟ᱾ ᱟᱨ ᱨᱚᱲ ᱯᱮ, ᱡᱟᱦᱟᱱᱟᱜ ᱨᱚᱲ ᱨᱮᱱᱟᱜ ᱢᱮᱱᱟᱜᱼᱟ, ᱟᱨ ᱟᱸᱡᱚᱢ ᱯᱮ᱾ ᱛᱚ ᱢᱟᱥᱮ ᱛᱷᱚᱲᱟ ᱜᱟᱱ ᱛᱤᱨᱭᱳ ᱨᱩᱜᱩᱲ ᱟᱵᱚᱱ ᱢᱮ᱾ NTR style. ᱟᱹᱰᱤ ᱟᱭᱢᱟ ᱥᱟᱨᱦᱟᱣ ᱥᱮᱞᱵᱟᱥᱴᱤᱭᱟᱱ ᱫᱟ, ᱟᱞᱮ ᱡᱷᱟᱡᱟ ᱡᱟᱹᱢᱩᱭ ᱜᱟᱲ ᱨᱮᱱ ᱟᱢᱤᱡ ᱯᱷᱮᱱ ᱟᱥᱩ ᱢᱩᱨᱢᱩ ᱨᱮᱱ ᱡᱟᱶᱟᱭ ᱠᱚᱲᱟ᱾ ᱟᱭᱢᱟ ᱥᱟᱨᱦᱟᱣ᱾ ᱡᱟᱶᱟᱭ ᱦᱳ᱾ ᱮᱭᱥᱮ ᱜᱮ ᱟᱞᱮ ᱞᱮ ᱦᱩᱫᱤᱥ ᱫᱟ, ᱪᱮᱫ ᱵᱚᱱ ᱪᱤᱠᱟᱹᱭᱟ ᱞᱚᱠᱰᱟᱣᱩᱱ ᱨᱮ? ᱟᱯᱮ ᱛᱷᱚᱲᱟ ᱜᱟᱱ ᱦᱚᱲ ᱵᱚᱱ ᱨᱟᱹᱥᱠᱟᱹ ᱦᱚᱪᱚ ᱠᱚ ᱞᱟᱹᱜᱤᱫ᱾ ᱢᱤᱫᱴᱷᱮᱱ ᱢᱮᱱᱟᱜ ᱞᱮᱭᱟ, ᱚᱱᱟ ᱛᱮᱜᱮ ᱛᱷᱚᱲᱟ ᱜᱟᱱ ᱞᱮ ᱛᱟᱦᱮᱸ ᱞᱮ ᱛᱟᱦᱮᱸ ᱧᱚᱜ ᱠᱮᱫᱟ᱾ ᱟᱨ ᱱᱤᱛ ᱱᱚᱰᱮ ᱢᱤᱫᱴᱟᱝ ᱵᱟᱹᱵᱩ ᱠᱚᱲᱟ ᱢᱮᱱᱟᱭᱟ, ᱩᱱᱤᱭᱟᱜ ᱢᱤᱫᱴᱟᱝ ᱱᱤᱭᱩ ᱵᱷᱤᱰᱤᱭᱳ ᱩᱰᱩᱠᱚᱜ ᱠᱟᱱ ᱛᱟᱭᱟ᱾ ᱩᱱᱤ ᱱᱮᱣᱛᱟ ᱞᱮ ᱠᱟᱱᱟ, ᱟᱯᱮ ᱠᱚ ᱥᱟᱢᱟᱝ ᱨᱮ ᱢᱤᱫ ᱵᱟᱨ ᱠᱟᱛᱷᱟᱭ ᱞᱟᱹᱭ ᱟᱸᱡᱚᱢ ᱵᱚᱱᱟ᱾ ᱵᱟᱹᱵᱩ, ᱢᱟᱥᱮ ᱦᱤᱡᱩᱜ ᱢᱮ᱾ ᱪᱮᱫ ᱠᱟᱱᱟ? ᱴᱷᱤᱠ ᱜᱮᱭᱟ᱾ ᱢᱟᱡᱷᱮ ᱵᱟᱝ? ᱡᱚᱛᱚ ᱠᱚ ᱡᱚᱦᱟᱨ ᱜᱮ᱾ ᱟᱥᱚᱜ ᱟᱹᱧ ᱱᱚᱣᱟ ᱞᱚᱠᱰᱟᱣᱩᱱ ᱨᱮ ᱡᱚᱛᱚ ᱦᱚᱲ ᱱᱟᱯᱟᱭ ᱜᱮ ᱢᱮᱱᱟᱜ ᱵᱚᱱᱟ᱾ ᱟᱨ ᱤᱧᱟᱹᱜ ᱢᱤᱫᱴᱮᱱ ᱱᱟᱣᱟ ᱵᱷᱤᱰᱤᱭᱳ ᱩᱰᱩᱠᱚᱜ ᱠᱟᱱᱟ ᱦᱟᱸᱜ ᱛᱮᱦᱮᱧ ᱟᱹᱭᱩᱵ ᱥᱮᱱ᱾ ᱫᱷᱟᱱᱤ ᱢᱟᱨᱟᱱᱰᱤ ᱚᱯᱷᱤᱥᱤᱭᱟᱞ ᱪᱮᱱᱮᱞ ᱵᱚᱱ ᱧᱮᱞ ᱧᱟᱢᱟ᱾ ᱟᱨ ᱡᱟᱦᱟᱸᱭ ᱚᱱᱟ ᱪᱮᱱᱮᱞ ᱵᱟᱵᱚ ᱥᱟᱵᱥᱠᱨᱟᱭᱤᱵ ᱠᱟᱫᱟ, ᱥᱟᱵᱥᱠᱨᱟᱭᱤᱵ ᱵᱚᱱ᱾ ᱟᱨ ᱪᱮᱫ ᱠᱚ ᱢᱮᱛᱟᱜᱼᱟ, ᱞᱟᱭᱤᱠ, ᱠᱚᱢᱮᱱᱴ, ᱥᱮᱭᱟᱨ ᱚᱸᱰᱮ ᱵᱚᱱ ᱢᱮᱛᱟᱭᱟ᱾ ᱟᱭᱢᱟ ᱥᱟᱨᱦᱟᱣ᱾ ᱩᱱᱤᱭᱟᱜ ᱜᱮ ᱵᱷᱤᱰᱤᱭᱳ ᱠᱟᱱ ᱛᱟᱭᱟ, ᱥᱮ ᱱᱩᱭᱟᱜ ᱵᱷᱤᱰᱤᱭᱳ ᱵᱚᱱ ᱧᱮᱞ ᱠᱟᱜ ᱜᱮᱭᱟ᱾ ᱛᱚ ᱱᱚᱣᱟ ᱨᱮᱫᱚ ᱟᱹᱰᱤ ᱵᱮᱥ ᱦᱩᱭ ᱠᱟᱱᱟ᱾ ᱟᱨ ᱱᱚᱣᱟ ᱵᱷᱤᱰᱤᱭᱳ ᱫᱚ ᱚᱱᱟ ᱠᱚ ᱠᱷᱚᱡ ᱫᱚ ᱠᱩᱪ ᱢᱚᱡᱽ ᱜᱮ ᱦᱩᱭ ᱠᱟᱱᱟ᱾ ᱢᱚᱡᱽ ᱫᱚ ᱵᱟᱝ, ᱟᱹᱰᱤ ᱢᱚᱡᱽ ᱦᱩᱭ ᱠᱟᱱᱟ, ᱦᱮᱸ ᱥᱮ ᱪᱮᱫ ᱞᱮᱠᱟ? ᱦᱳᱭ᱾ ᱟᱥᱟᱭᱮᱫᱟᱹᱧ ᱟᱯᱮ ᱠᱚ ᱧᱮᱞ ᱯᱮ ᱱᱩᱭᱟᱜ ᱵᱷᱤᱰᱤᱭᱳ ᱟᱨ ᱱᱩᱭ ᱥᱟᱯᱳᱨᱴᱟᱭ ᱯᱮ᱾ ᱟᱨ ᱱᱚᱣᱟ ᱵᱷᱤᱰᱤᱭᱳ ᱥᱟᱢᱟᱝ ᱨᱮ ᱟᱹᱰᱤ ᱞᱚᱜᱚᱱ ᱵᱟᱯᱨᱮ᱾ ᱯᱷᱳᱱ ᱦᱤᱡᱩᱜ ᱠᱟᱱᱟ, ᱚᱠᱚᱭᱟᱜ ᱠᱟᱱ ᱪᱚ᱾ ᱦᱮᱸ, ᱟᱭᱢᱟ ᱥᱟᱨᱦᱟᱣ ᱫᱤᱥᱟᱹ ᱦᱚᱪᱚ ᱞᱟᱹᱜᱤᱫ᱾ ᱟᱨ ᱚᱱᱟ ᱮᱞᱵᱟᱢ ᱨᱮᱭᱟᱜ ᱧᱩᱛᱩᱢ ᱫᱚ ᱠᱟᱱᱟ ᱞᱟᱞᱮᱨ ᱜᱟᱢᱪᱷᱟ᱾ ᱛᱚ ᱟᱯᱮ ᱥᱟᱱᱟᱢ ᱠᱚ ᱧᱮᱞ ᱯᱮ ᱱᱟᱦᱟᱜ, ᱟᱨ ᱵᱟᱯᱮ ᱧᱟᱢ ᱠᱷᱟᱱ ᱥᱟᱨᱪ ᱯᱮ ᱦᱟᱸᱜ, ᱞᱟᱞᱮᱨ ᱜᱟᱢᱪᱷᱟ᱾ ᱦᱮᱸ, ᱚᱱᱟᱜᱮ᱾ ᱟᱨ ᱮᱠᱴᱚᱨ ᱫᱚ ᱦᱩᱭᱩᱜ ᱠᱟᱱᱟ, ᱮᱠᱴᱚᱨ ᱫᱚ ᱜᱟᱞᱢᱟᱨᱟᱣ ᱥᱟᱱᱟᱭᱮᱫ ᱯᱮᱭᱟ ᱱᱩᱭ ᱵᱟᱹᱵᱩ ᱥᱟᱶ, ᱱᱩᱭᱟᱜ ᱩᱯᱨᱩᱢ ᱵᱟᱹᱧ ᱞᱟᱹᱭ ᱟᱠᱟᱫ ᱯᱮᱭᱟ᱾ ᱟᱡ ᱜᱮ ᱞᱟᱹᱭ ᱵᱚᱱᱟ, ᱟᱭᱟᱜ ᱧᱩᱛᱩᱢ ᱪᱮᱫ ᱠᱟᱱᱟ? ᱟᱡ ᱜᱮ ᱞᱟᱹᱭ ᱵᱚᱱᱟ ᱠᱷᱟᱴᱚ ᱛᱮ, ᱢᱟ ᱞᱟᱹᱭ ᱵᱚᱱ᱾ ᱪᱮᱫ ᱠᱚ ᱢᱮᱱᱟ, ᱥᱟᱱᱟᱢ ᱠᱟᱛᱷᱟ ᱢᱟ ᱞᱟᱦᱟᱨᱮᱧ ᱞᱟᱹᱭ ᱠᱮᱫ᱾ ᱤᱧᱟᱹᱜ ᱩᱯᱨᱩᱢ ᱫᱚ ᱦᱩᱭᱩᱜ ᱠᱟᱱᱟ ᱨᱟᱡᱩ ᱨᱮᱥ ᱴᱩᱰᱩ᱾ ᱦᱮᱸ, ᱯᱟᱥᱮᱡ ᱤᱧᱟᱹᱜ ᱦᱚᱸ ᱯᱷᱳᱱ ᱥᱟᱰᱮ ᱠᱟᱱᱟ᱾ ᱯᱷᱳᱱ ᱡᱟᱢᱟᱱᱟ ᱛᱚ ᱟᱹᱰᱤ ᱢᱩᱥᱠᱤᱞ᱾ ᱵᱮᱯᱟᱨ ᱠᱟᱱᱟ ᱥᱮ? ᱦᱮᱸ, ᱦᱮᱸ᱾ ᱟᱪᱪᱷᱟ, ᱧᱟᱯᱟᱢ ᱠᱟᱱᱟ ᱵᱚᱱ ᱢᱤᱫ ᱜᱷᱟᱹᱲᱤᱡ ᱵᱟᱫ᱾ ᱦᱮᱞᱳ᱾ ᱦᱮᱸ᱾ ᱦᱮᱸ, ᱵᱚᱞᱮ ᱢᱮ᱾ ᱛᱚ ᱯᱷᱳᱱ ᱠᱟᱱᱟ ᱵᱟᱝ? ᱟᱹᱰᱤ ᱥᱟᱨᱦᱟᱣ ᱟᱯᱮ ᱠᱚᱣᱟᱜ, ᱱᱩᱭ ᱵᱟᱵᱩᱣᱟᱜ ᱵᱷᱤᱰᱤᱭᱳ ᱧᱮᱞ ᱛᱟᱭ ᱯᱮ᱾ ᱟᱨ ᱟᱥᱟᱭᱮᱫᱟᱹᱧ ᱡᱟᱦᱟᱸᱴᱟᱜ ᱠᱟᱛᱷᱟ ᱞᱮ ᱨᱚᱲ ᱮᱫᱟ, ᱟᱯᱮ ᱯᱮ ᱟᱸᱡᱚᱢ ᱠᱟᱫᱟ᱾ ᱟᱨ ᱡᱟᱦᱟᱸᱭ ᱠᱚ ᱡᱩᱫᱤ ᱞᱟᱭᱤᱵᱷ ᱵᱟᱯᱮ ᱛᱟᱦᱮᱸ ᱠᱟᱱᱟ, ᱛᱟᱭᱚᱢ ᱛᱮ ᱱᱟᱦᱟᱜ ᱵᱷᱤᱰᱤᱭᱳ ᱯᱮ ᱥᱚᱵ ᱯᱮ ᱧᱮᱞ ᱜᱮᱭᱟ᱾ ᱛᱚ ᱟᱯᱮ ᱥᱟᱱᱟᱢ ᱠᱚ ᱞᱟᱹᱜᱤᱫ ᱨᱟᱹᱥᱠᱟᱹ ᱡᱚᱝ ᱠᱟᱛᱷᱟ ᱱᱚᱣᱟ ᱜᱮ, ᱯᱷᱟᱨᱥᱴ ᱴᱟᱭᱤᱢ ᱱᱟᱦᱟᱜ ᱟᱞᱮ ᱞᱮ ᱠᱚᱨᱟᱣ ᱮᱫᱟ ᱢᱤᱫᱴᱟᱝ ᱟᱵᱚᱣᱟᱜ ᱢᱟᱨᱮ ᱨᱟᱹᱲ ᱟᱹᱜᱩ ᱠᱟᱛᱮ ᱢᱤᱫᱴᱟᱝ ᱱᱟᱣᱟ ᱤᱭᱩᱴᱩᱵᱽ ᱪᱮᱱᱮᱞ ᱠᱨᱤᱭᱮᱴ ᱠᱟᱱᱟ ᱟᱹᱫᱤᱢ ᱠᱚᱣᱟᱜ ᱨᱩ ᱟᱨ ᱨᱟᱦᱟ᱾ ᱚᱱᱟ ᱨᱮᱫᱚ ᱡᱟᱦᱟᱸ ᱛᱤᱱᱟᱹᱜ ᱜᱮ ᱟᱵᱚᱣᱟᱜ ᱨᱩ ᱟᱨ ᱨᱟᱦᱟ ᱢᱮᱱᱟᱜᱼᱟ, ᱟᱹᱫᱤᱢ ᱠᱚᱣᱟᱜ ᱢᱮᱱᱟᱜᱼᱟ, ᱟᱵᱚ ᱟᱹᱫᱤᱵᱟᱹᱥᱤᱭᱟᱜ ᱡᱟᱦᱟᱸ ᱛᱤᱱᱟᱹᱜ ᱜᱮ ᱨᱩ ᱟᱨ ᱨᱟᱦᱟ ᱢᱮᱱᱟᱜᱼᱟ, ᱡᱚᱛᱚ ᱨᱩ ᱨᱟᱦᱟ ᱥᱚᱫᱚᱨᱚᱜᱼᱟ᱾ ᱴᱷᱤᱠ ᱜᱮᱭᱟ, ᱢᱟ᱾ ᱵᱮᱲᱟ ᱠᱚ ᱛᱚᱵᱮ ᱵᱟᱲᱟᱭ ᱜᱮᱭᱟ ᱠᱚ ᱱᱚᱣᱟ ᱪᱮᱫ ᱠᱚ ᱢᱮᱛᱟᱜᱼᱟ? ᱞᱚᱠᱰᱟᱣᱩᱱ ᱨᱮ ᱟᱞᱮ ᱥᱮᱫ ᱧᱟᱢᱚᱜ ᱠᱟᱱᱟ᱾ ᱞᱚᱠᱰᱟᱣᱩᱱ ᱟᱞᱮ ᱥᱮᱫ ᱱᱚᱣᱟ ᱠᱚ ᱧᱟᱢᱚᱜ ᱠᱟᱱᱟ ᱵᱚᱞᱮ᱾ ᱥᱚᱥᱛᱟ ᱧᱚᱜ ᱛᱮ᱾ ᱥᱚᱥᱛᱟ ᱜᱮ ᱦᱟᱹᱛᱤ ᱵᱤᱞᱤ᱾ ᱟᱨ ᱱᱩᱠᱩ ᱥᱮᱫ ᱫᱚ ᱦᱟᱹᱛᱤ ᱵᱤᱞᱤ ᱠᱚ ᱢᱮᱛᱟᱜᱼᱟ᱾ ᱵᱟᱝᱟ? ᱮᱥᱮ ᱵᱚᱱ ᱧᱮᱞ ᱠᱷᱟᱡ ᱵᱟᱹᱧ ᱵᱟᱲᱟᱭᱟ ᱪᱮᱫ ᱵᱚᱱ ᱢᱮᱛᱟᱜᱼᱟ, ᱟᱭᱢᱟ ᱡᱟᱭᱜᱟ ᱨᱮ ᱟᱭᱢᱟ ᱨᱚᱠᱚᱢ ᱧᱩᱛᱩᱢ᱾ ᱛᱚ ᱵᱤᱥᱮᱥ ᱠᱟᱛᱮ ᱚᱱᱟ ᱛᱤᱠᱤᱱ ᱞᱮ ᱡᱚᱢᱟ, ᱢᱮᱱᱠᱷᱟᱱ ᱵᱟᱞᱮ ᱟᱹᱜᱩ ᱫᱟᱲᱮᱭᱟᱜᱼᱟ᱾ ᱡᱚᱢᱟᱞᱮ, ᱚᱱᱟ ᱫᱚ ᱵᱟᱹᱵᱩᱭ ᱞᱮᱱ ᱛᱟᱞᱮᱭᱟ ᱱᱤᱛᱚᱜ ᱫᱚ᱾ ᱤᱭᱟᱹ, ᱵᱩᱡᱷᱟᱹᱣ ᱛᱟᱨᱟ ᱠᱟᱜ ᱵᱚᱱ᱾ ᱢᱤᱫᱴᱟᱝ ᱨᱟᱹᱲ ᱵᱚᱱ ᱟᱸᱡᱚᱢ ᱠᱮᱫᱟ, ᱟᱨ ᱱᱤᱛᱚᱜ ᱫᱚ ᱢᱤᱫᱴᱟᱝ ᱢᱟᱨᱮ ᱨᱟᱹᱲ᱾ ᱢᱟᱨᱮ ᱨᱟᱹᱲ ᱫᱚ ᱢᱟᱱᱮ ᱱᱚᱣᱟ ᱜᱮ, ᱢᱟᱱᱮ ᱡᱟᱦᱟᱸᱴᱟᱜ ᱫᱚ ᱵᱟᱵᱚ ᱟᱸᱡᱚᱢ ᱵᱟᱲᱟᱭᱮᱫᱟ, ᱚᱱᱟ ᱨᱟᱹᱲ ᱤᱧᱟᱹᱜ ᱠᱟᱹᱴᱤᱡ ᱨᱩ ᱛᱮᱵᱚᱱ ᱟᱸᱡᱚᱢᱟ᱾ ᱟᱨ ᱛᱚ ᱱᱚᱰᱮ ᱜᱮ ᱢᱮᱱᱟᱭᱟ ᱥᱩᱨ ᱨᱮ᱾ ᱟᱨ ᱞᱟᱜᱽᱬᱮ ᱨᱮᱭᱟᱜ ᱮᱛᱚᱦᱚᱵ ᱪᱮᱫ ᱞᱮᱠᱟ ᱠᱚ ᱨᱩᱭᱟ ᱠᱟᱹᱴᱤᱡ ᱥᱚᱢᱵᱚᱞ ᱛᱮ᱾ ᱯᱟᱵᱽᱞᱤᱠ ᱠᱚ ᱨᱩ ᱠᱟᱛᱮ ᱛᱷᱚᱲᱟ ᱜᱟᱱ ᱟᱸᱡᱚᱢ ᱠᱚᱢᱮ᱾ ᱟᱨ ᱨᱩ ᱠᱚ ᱢᱚᱡᱽ ᱜᱮ ᱞᱟᱜᱽᱲᱮ ᱨᱮᱭᱟᱜ ᱮᱛᱚᱦᱚᱵ ᱛᱮ, ᱢᱟᱱᱮ ᱮᱛᱚᱦᱚᱵ ᱛᱮ ᱠᱚ ᱨᱩᱭᱟ᱾ ᱦᱩᱭᱱᱟ? ᱟᱫᱚ ᱤᱱᱟᱹ ᱠᱟᱛᱮ ᱵᱚᱱ ᱫᱩᱨᱩᱢ ᱡᱟᱜᱟ, ᱫᱩᱨᱩᱢ ᱡᱟᱜᱟ ᱢᱟᱱᱮ ᱢᱮᱱ ᱞᱮᱠᱟ ᱫᱚ ᱢᱩᱪᱟᱹᱫ᱾ ᱦᱮᱸ, ᱟᱫᱚ ᱤᱧ ᱫᱚ ᱟᱯᱮ ᱠᱚᱴᱷᱮᱱ ᱱᱤᱭᱟᱹᱜᱤᱧ ᱱᱮᱦᱚᱨᱚᱜᱼᱟ, ᱤᱧ ᱦᱚᱸ ᱟᱹᱰᱤ ᱜᱟᱹᱠᱷᱩᱲ ᱤᱭᱟᱹ, ᱢᱟᱱᱮ ᱯᱩᱨᱩᱫᱷᱩᱞ ᱫᱚᱧ ᱵᱟᱝ ᱠᱟᱱᱟ᱾ ᱟᱫᱚ ᱟᱯᱮ ᱱᱚᱝᱠᱟ ᱨᱩ ᱟᱛᱮᱱ ᱛᱮᱜᱤᱧ ᱪᱮᱫ ᱟᱠᱟᱫᱟ᱾ ᱟᱫᱚ ᱡᱟᱦᱟᱱ ᱢᱤᱥᱴᱮᱠ ᱦᱩᱭᱩᱜ ᱠᱷᱟᱡ ᱤᱠᱟᱹ ᱠᱟᱹᱧ ᱯᱮ, ᱡᱟᱧ ᱪᱮᱫ ᱟᱠᱟᱫᱟ ᱚᱱᱟᱧ ᱥᱚᱫᱚᱨ ᱟᱯᱮ ᱠᱟᱱᱟ᱾ ᱟᱨ ᱡᱩᱫᱤ ᱱᱚᱣᱟ ᱠᱚ ᱰᱷᱮᱨ ᱵᱚᱱ ᱵᱟᱲᱟᱭ ᱠᱷᱟᱡ ᱟᱯᱮ ᱦᱚᱸ ᱤᱧ ᱥᱟᱢᱟᱝ ᱨᱮ ᱦᱤᱡᱩᱜ ᱛᱟᱵᱚᱱ ᱯᱮ ᱟᱨ ᱡᱚᱛᱚ ᱵᱚᱱ ᱪᱮᱫᱟ᱾ ᱦᱮᱸ, ᱥᱚᱢ ᱠᱟᱱᱟ ᱨᱟᱠᱮᱥ ᱦᱮᱢᱵᱨᱚᱢ ᱚᱯᱷᱤᱥᱤᱭᱟᱞ᱾ ᱟᱭᱢᱟ ᱟᱭᱢᱟ ᱥᱟᱨᱦᱟᱣ ᱫᱟ᱾ ᱟᱯᱮ ᱥᱟᱱᱟᱢ ᱠᱚ ᱟᱞᱮ ᱥᱚᱸᱜᱮ ᱢᱮᱱᱟᱜ ᱯᱮᱭᱟ᱾ ᱪᱮᱫ ᱞᱮᱠᱟ ᱢᱮᱱᱟᱜ ᱯᱮᱭᱟ? ᱪᱟᱞᱟᱣ ᱢᱟᱞᱮ ᱢᱮᱱᱮᱫ ᱠᱟᱱ ᱜᱮ ᱨᱟᱠᱮᱥ ᱫᱟ, ᱢᱮᱱᱠᱷᱟᱱ ᱵᱟᱞᱮ ᱪᱟᱞᱟᱣ ᱫᱟᱲᱮᱭᱟᱜ ᱠᱟᱱᱟ᱾ ᱟᱹᱰᱤ ᱩᱥᱟᱹᱨᱟ ᱜᱮ ᱦᱟᱸᱜ, ᱟᱹᱰᱤ ᱞᱚᱜᱚᱱ ᱜᱮᱞᱮ ᱪᱟᱞᱟᱣ ᱟᱢ ᱠᱟᱱᱟ, ᱟᱢ ᱦᱚᱸ᱾ ᱱᱚᱣᱟ ᱫᱚ ᱞᱟᱜᱽᱲᱮ ᱨᱮᱭᱟᱜ ᱮᱦᱚᱵ ᱠᱟᱱᱟ᱾ ᱢᱚᱡᱽ ᱵᱟᱲᱟ ᱜᱮ? ᱦᱮᱸ, ᱢᱚᱡᱽ ᱵᱟᱲᱟ ᱜᱮ ᱫᱟᱫᱟ᱾ ᱟᱢ ᱪᱮᱫ ᱞᱮᱠᱟ? ᱟᱨ ᱟᱯᱮ ᱥᱟᱱᱟᱢ ᱠᱚ ᱪᱮᱫ ᱞᱮᱠᱟ ᱢᱮᱱᱟᱜ ᱯᱮᱭᱟ, ᱟᱯᱮ ᱜᱷᱟᱨᱚᱸᱡᱽ ᱨᱮᱱ ᱠᱚ? Lockdown, calm down. ᱢᱚᱡᱽ ᱵᱟᱲᱟ ᱜᱮ᱾ ᱟᱨ ᱪᱮᱫ ᱠᱚ ᱪᱮᱠᱟ ᱦᱩᱭᱩᱜ ᱠᱟᱱᱟ ᱫᱟᱫᱟ? ᱡᱚᱛᱚ ᱜᱮ ᱢᱚᱡᱽ ᱜᱮ᱾ ᱚ, ᱟᱪᱪᱷᱟ᱾ ᱱᱟᱯᱟᱭ ᱵᱚᱱ ᱛᱟᱦᱮᱸ ᱞᱮᱱ ᱠᱷᱟᱡ ᱢᱟ᱾ ᱥᱚ, ᱟᱢ ᱪᱮᱫ ᱮᱢ ᱦᱩᱫᱤᱥ ᱵᱟᱲᱟᱭᱮᱫᱟ? ᱡᱟᱦᱟᱱᱟᱜ ᱫᱚ ᱵᱟᱹᱧ ᱦᱩᱫᱤᱥ ᱮᱫᱟ ᱱᱤᱛᱚᱜ ᱫᱚ, ᱚᱱᱮ ᱟᱪᱠᱟ ᱟᱪᱠᱟ ᱚᱠᱟ ᱨᱩ ᱨᱟᱦᱟ ᱜᱮ ᱚᱱᱟ ᱠᱚ ᱵᱚᱦᱚᱜ ᱨᱮ ᱟᱹᱜᱩᱭ ᱦᱩᱭᱩᱜ ᱠᱟᱱᱟ᱾ ᱚᱠᱟ ᱫᱚ ᱟᱯᱮ ᱥᱚᱸᱜᱮ ᱥᱚᱫᱚᱨ ᱞᱟᱹᱜᱤᱫ᱾ ᱡᱚᱛᱚ ᱠᱷᱚᱱ ᱢᱟᱲᱟᱝ ᱫᱚ ᱱᱚᱣᱟ ᱜᱮ, ᱵᱚᱞᱮ ᱟᱞᱮ ᱢᱟ ᱱᱟᱣᱟ ᱱᱟᱣᱟ ᱨᱩ ᱟᱨ ᱦᱚᱸ ᱞᱮ ᱟᱹᱜᱩᱭ ᱜᱮ, ᱵᱚᱞᱮ ᱱᱟᱣᱟ ᱱᱟᱣᱟ ᱦᱚᱸ ᱟᱨ ᱢᱟᱨᱮᱭᱟᱜ ᱦᱚᱸ ᱥᱟᱶ ᱥᱟᱶᱛᱮ᱾ ᱛᱚ ᱮᱠᱮᱱ ᱟᱯᱮᱭᱟᱜ ᱜᱚᱲᱚ ᱥᱚᱯᱚᱦᱚᱫ ᱡᱟᱹᱨᱩᱲ ᱟᱞᱮᱭᱟ᱾ ᱨᱟᱠᱮᱥ ᱫᱟ, ᱮᱰᱤᱴᱤᱝ ᱪᱟᱞᱟᱜ ᱠᱟᱱᱟ? ᱦᱳᱭ, ᱮᱰᱤᱴᱤᱝ ᱪᱟᱞᱟᱜ ᱠᱟᱱᱟ᱾ ᱪᱮᱫ ᱨᱮᱭᱟᱜ ᱮᱰᱤᱴᱤᱝ ᱪᱟᱞᱟᱜ ᱠᱟᱱᱟ ᱫᱟᱫᱟ? ᱛᱷᱚᱲᱟ ᱜᱟᱱᱮᱢ ᱞᱟᱹᱭ ᱟᱵᱚᱱ ᱠᱷᱟᱱ ᱟᱹᱰᱤ ᱢᱚᱡᱽ ᱦᱩᱭ ᱠᱚᱜᱼᱟ᱾ ᱚᱠᱟᱴᱟᱜ ᱮᱞᱵᱟᱢ ᱨᱮᱭᱟᱜ ᱮᱰᱤᱴᱤᱝ ᱪᱟᱞᱟᱜ ᱠᱟᱱᱟ? ᱥᱚᱢᱟᱭ ᱢᱚᱱᱮ ᱯᱩᱛᱷᱤ᱾ ᱟᱭᱢᱟ ᱥᱟᱨᱦᱟᱣ ᱫᱟ ᱞᱟᱹᱭ ᱞᱟᱹᱜᱤᱫ᱾ ᱢᱚᱱᱮ ᱯᱩᱛᱷᱤ, ᱚᱱᱠᱟᱧ ᱵᱩᱡᱷᱟᱹᱣ ᱫᱟ ᱵᱚᱞᱮ ᱢᱚᱱᱮ ᱨᱮᱭᱟᱜ ᱥᱟᱱᱟᱢ ᱡᱤᱱᱤᱥ ᱫᱚ ᱚᱱᱟ ᱯᱩᱛᱷᱤ ᱨᱮᱜᱮ ᱩᱠᱩ ᱠᱟᱱᱟ, ᱚᱱᱟ ᱢᱚᱱᱮ ᱯᱩᱛᱷᱤ ᱨᱮᱜᱮ ᱩᱠᱩ ᱠᱟᱱᱟ᱾ ᱟᱹᱰᱤ ᱥᱟᱨᱦᱟᱣ᱾ ᱟᱯᱮ ᱯᱟᱵᱽᱞᱤᱠ ᱠᱚᱧ ᱞᱟᱹᱭ ᱥᱚᱫᱚᱨ ᱯᱮ ᱠᱟᱱᱟ, ᱨᱟᱠᱮᱥ ᱫᱟ ᱢᱤᱫᱴᱟᱝ ᱱᱟᱣᱟᱱᱟᱜ ᱥᱮᱨᱮᱧ ᱮ ᱮᱰᱤᱴᱤᱝ ᱫᱟ᱾ ᱥᱮᱨᱮᱧ ᱨᱮᱭᱟᱜ ᱧᱩᱛᱩᱢ ᱫᱚ ᱦᱩᱭᱩᱜ ᱠᱟᱱᱟ ᱢᱚᱱᱮ ᱯᱩᱛᱷᱤ᱾ ᱵᱟᱹᱧ ᱵᱟᱲᱟᱭᱟ ᱚᱠᱟᱴᱟᱜ ᱤᱭᱩᱴᱤᱭᱩᱵ ᱪᱮᱱᱮᱞ ᱨᱮ ᱟᱯᱞᱳᱰᱚᱜᱼᱟ ᱦᱟᱸᱜ᱾ ᱟᱹᱰᱤ ᱩᱥᱟᱹᱨᱟ ᱜᱮ ᱚᱱᱟ ᱦᱩᱭᱩᱜᱼᱟ, ᱩᱱᱤ ᱦᱚᱸ ᱮᱰᱤᱴᱤᱝ ᱨᱮ ᱢᱮᱱᱟᱭᱟ᱾ ᱟᱨ ᱟᱯᱮ ᱠᱚ ᱞᱟᱹᱜᱤᱫ ᱟᱹᱰᱤ ᱢᱮᱦᱱᱚᱛ ᱫᱟ᱾ ᱟᱨ ᱟᱯᱮ ᱥᱟᱱᱟᱢ ᱠᱚ ᱱᱟᱣᱟ ᱱᱟᱣᱟ ᱵᱷᱤᱰᱤᱭᱳ ᱧᱮᱞ ᱦᱚᱪᱚ ᱯᱮ ᱞᱟᱹᱜᱤᱫ ᱞᱚᱠᱰᱟᱣᱩᱱ ᱨᱮ ᱟᱹᱰᱤ ᱰᱷᱮᱨ ᱥᱟᱱᱟᱢ ᱟᱨᱴᱤᱥᱴ ᱠᱚ ᱡᱤᱨᱟᱹᱣ ᱠᱚ ᱛᱟᱦᱮᱸ ᱠᱟᱱ ᱛᱟᱦᱮᱱᱟ᱾ ᱛᱚ ᱱᱤᱛ ᱫᱚ ᱵᱟᱹᱭ ᱵᱟᱹᱭ ᱛᱮ ᱥᱟᱱᱟᱢ ᱠᱚ ᱵᱮᱱᱟᱣ ᱠᱚ ᱮᱛᱚᱦᱚᱵ ᱮᱱᱟ᱾ ᱟᱨ ᱵᱮᱱᱟᱣ᱾ ᱟᱥᱤᱥ ᱦᱮᱢᱵᱨᱚᱢ, ᱡᱚᱦᱟᱨ ᱜᱮ ᱥᱮᱵᱟᱥᱴᱤᱱ ᱫᱟ, ᱱᱮᱠᱥᱴ ᱵᱷᱤᱰᱤᱭᱳ ᱟᱢᱟᱜ ᱛᱤᱥᱮᱢ ᱟᱯᱞᱳᱰ ᱫᱟ? ᱟᱹᱰᱤ ᱞᱚᱜᱚᱱ ᱜᱮ ᱱᱟᱦᱟᱜ ᱤᱧ ᱟᱯᱞᱳᱰ ᱫᱟ, ᱟᱹᱰᱤ ᱩᱥᱟᱹᱨᱟ᱾ ᱟᱨ ᱯᱟᱥᱮᱡ ᱱᱮᱠᱥᱴ ᱢᱟᱱᱛᱷ ᱠᱚᱛᱮ ᱟᱞᱮ ᱥᱩᱴᱤᱝ ᱠᱮᱫᱟ, ᱥᱩᱴᱤᱝ ᱟᱞᱮ ᱱᱟᱦᱟᱜ᱾ ᱟᱨ ᱚᱱᱟᱜᱮ ᱛᱮᱦᱮᱧ ᱞᱮ ᱰᱤᱥᱟᱭᱤᱰ ᱠᱟᱱᱟ, ᱛᱮᱦᱮᱧ ᱜᱟᱯᱟ ᱛᱤᱥ ᱠᱚᱛᱮ ᱵᱚᱱ ᱥᱩᱴᱤᱝᱟ᱾ ᱨᱟᱲᱟᱝ ᱟᱲᱟᱝ ᱪᱮᱱᱮᱞ ᱨᱮ᱾ ᱟᱭᱢᱟ ᱥᱟᱨᱦᱟᱣ᱾ ᱟᱨ ᱫᱟᱫᱟᱭ ᱞᱟᱹᱭ ᱠᱮᱜᱼᱟ, ᱢᱚᱱᱮ ᱯᱩᱛᱷᱤ ᱢᱤᱫᱴᱟᱝ ᱵᱷᱤᱰᱤᱭᱳ ᱮᱰᱤᱴᱤᱝ ᱪᱟᱞᱟᱜ ᱠᱟᱱᱟ ᱟᱨ ᱚᱱᱟ ᱫᱚ ᱟᱯᱞᱳᱰᱚᱜᱼᱟ ᱨᱟᱲᱟᱝ ᱟᱲᱟᱝ ᱪᱮᱱᱮᱞ ᱨᱮ᱾ ᱨᱟᱲᱟᱝ ᱟᱲᱟᱝ ᱪᱮᱱᱮᱞ ᱵᱟᱝ ᱱᱟᱣᱟ, ᱟᱯᱮ ᱯᱮ ᱟᱸᱡᱚᱢ ᱠᱟᱫᱟ᱾ ᱟᱨ ᱚᱱᱟ ᱨᱮ ᱢᱚᱡᱽ ᱢᱚᱡᱽ ᱥᱮᱨᱮᱧ ᱢᱮᱱᱟᱜᱼᱟ, ᱢᱤᱫᱴᱟᱝ ᱞᱟᱦᱟ ᱵᱚᱱ ᱟᱸᱡᱚᱢ ᱫᱟ, ᱠᱚᱭᱮᱞ ᱪᱮᱬᱮ ᱟᱲᱟᱝ ᱟᱢᱟᱜ, ᱪᱮᱫ ᱞᱮᱠᱟ? ᱠᱚᱭᱮᱞ ᱪᱮᱬᱮ ᱟᱲᱟᱝ ᱟᱢᱟᱜ ᱨᱟᱲᱟᱝ ᱜᱟᱛᱮ ᱥᱮ ᱟᱲᱟᱝ, ᱵᱟᱝ, ᱨᱟᱲᱟᱝ ᱟᱢᱟᱜ ᱟᱲᱟᱝ ᱜᱟᱛᱮ᱾ ᱮᱠᱪᱩᱭᱮᱞᱤ ᱚᱱᱟ ᱥᱠᱨᱤᱯᱴ ᱟᱹᱰᱤ ᱠᱷᱟᱛᱟᱨ ᱜᱮᱭᱟ, ᱠᱷᱟᱛᱟᱨ ᱢᱟᱱᱮ ᱢᱚᱡᱽ ᱜᱮᱭᱟ, ᱦᱮᱸ ᱥᱮ ᱵᱟᱝ? ᱛᱚ ᱡᱟᱦᱟᱸᱭ ᱞᱤᱨᱤᱠᱥ ᱠᱟᱱᱟ, ᱩᱱᱤ ᱦᱚᱸ ᱟᱹᱰᱤ ᱥᱟᱨᱦᱟᱣ ᱤᱧ ᱮᱢᱟᱭ ᱠᱟᱱᱟ᱾ ᱦᱮᱸ, ᱱᱚᱝᱠᱟᱱ ᱥᱮᱨᱮᱧ ᱮ ᱪᱤᱠᱟ ᱠᱮᱫᱟ? ᱩᱫᱽᱜᱟᱹᱣ ᱠᱮᱫᱟ᱾ ᱩᱫᱽᱜᱟᱹᱣ ᱨᱟᱠᱟᱵ ᱠᱮᱫᱟ, ᱟᱵᱚ ᱛᱟᱞᱟᱨᱮ ᱥᱚᱫᱚᱨ ᱠᱮᱫᱟ᱾ ᱥᱚᱫᱚᱨ ᱠᱮᱫᱟ᱾ ᱥᱚᱫᱚᱨ ᱠᱮᱫᱟ᱾ ᱟᱨ ᱚᱠᱚᱭ ᱛᱟᱦᱮᱸ ᱠᱟᱱᱟ ᱞᱤᱨᱤᱠᱥ ᱫᱚ ᱚᱱᱟ ᱨᱮᱱ ᱫᱚ? ᱟᱪᱪᱷᱟ, ᱡᱟᱦᱟᱸᱭ ᱠᱟᱱ ᱜᱮ᱾ ᱛᱟᱞᱟ, ᱛᱟᱞᱟ᱾ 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 ᱟᱫᱚ ᱚᱠᱚᱭᱴᱟᱜ ᱪᱚᱭ ᱛᱟᱦᱮᱸ ᱞᱮᱱᱟ? ᱟᱹᱰᱤ ᱢᱚᱡᱽ, ᱟᱹᱰᱤ ᱢᱚᱡᱽ ᱥᱟᱨᱦᱟᱣ, ᱟᱹᱰᱤ ᱢᱚᱡᱽ, ᱟᱹᱰᱤ ᱢᱚᱡᱽ ᱥᱮᱨᱮᱧ ᱮ ᱚᱞ ᱠᱟᱫᱟ᱾ ᱚᱱᱟ ᱞᱟᱹᱜᱤᱫ ᱟᱭᱢᱟ ᱥᱟᱨᱦᱟᱣ᱾ ᱟᱨ ᱚᱱᱟ ᱪᱮᱱᱮᱞ ᱨᱮᱜᱮ ᱢᱤᱫᱴᱟᱝ ᱱᱟᱣᱟ ᱥᱮᱨᱮᱧ ᱟᱯᱞᱳᱰᱚᱜ ᱠᱟᱱᱟ, ᱨᱟᱲᱟᱝ ᱟᱲᱟᱝ ᱪᱮᱱᱮᱞ ᱨᱮᱜᱮ, ᱢᱚᱱᱮ ᱯᱩᱛᱷᱤ ᱢᱮᱱ ᱠᱟᱛᱮ᱾ ᱟᱹᱰᱤ ᱨᱟᱹᱥᱠᱟᱹ᱾ ᱟᱹᱰᱤ ᱨᱟᱹᱥᱠᱟᱹ᱾ ᱚᱠᱚᱭ ᱨᱚᱲ ᱮᱫᱟ? ᱥᱤᱵᱞᱟᱞ ᱢᱩᱨᱢᱩ, ᱟᱹᱰᱤ ᱨᱟᱹᱥᱠᱟᱹ᱾ ᱟᱭᱢᱟ ᱥᱟᱨᱦᱟᱣ᱾ ᱞᱚᱠᱰᱟᱣᱩᱱ ᱨᱮ ᱪᱮᱫ ᱞᱮᱠᱟ ᱢᱮᱱᱟᱜ ᱵᱚᱱᱟ, ᱢᱮᱱᱟᱜ ᱵᱚᱱᱟ ᱥᱟᱱᱟᱢ ᱠᱚ? ᱟᱞᱮ ᱢᱟ ᱱᱚᱜᱼᱚ ᱱᱚᱝᱠᱟ᱾ ᱛᱟᱞᱟ ᱠᱟᱱᱟᱭ᱾ ᱛᱟᱞᱟ ᱠᱟᱱᱟᱭ, ᱛᱟᱞᱟ᱾ ᱟᱹᱰᱤ ᱢᱚᱡᱽ, ᱟᱹᱰᱤ ᱢᱚᱡᱽ ᱞᱤᱨᱤᱠᱥ᱾ ᱟᱨ ᱱᱚᱜᱼᱚᱭ ᱪᱮᱫ ᱞᱮᱠᱟ, ᱟᱨ ᱯᱟᱥᱮ ᱵᱟᱯᱮ ᱵᱟᱲᱟᱭᱟ, ᱱᱩᱭ ᱦᱚᱸ ᱟᱹᱰᱤ ᱟᱹᱰᱤ ᱡᱤᱱᱤᱥ ᱜᱤᱧ ᱪᱤᱠᱟ ᱫᱟᱲᱮᱭᱟᱜᱼᱟ᱾ ᱟᱨ ᱱᱤᱛ ᱫᱚ ᱵᱟᱹᱧ ᱞᱟᱹᱭ ᱦᱟᱛᱟᱲᱟ, ᱱᱩᱭ ᱪᱷᱩᱯᱟ ᱨᱩᱥᱛᱚᱢ ᱠᱟᱱᱟᱭ᱾ ᱵᱟᱵᱚ ᱵᱩᱡᱽ ᱠᱟᱫᱮᱭᱟ, ᱟᱹᱰᱤ ᱟᱹᱰᱤ ᱡᱤᱱᱤᱥ ᱜᱮ ᱪᱤᱠᱟ ᱫᱟᱲᱮᱭᱟᱜᱼᱟ᱾ ᱟᱨ ᱧᱮᱞ ᱟᱵᱚᱱ ᱦᱟᱸᱜ ᱢᱟᱲᱟᱝ ᱥᱮᱫ᱾ ᱟᱨ ᱡᱩᱫᱤ ᱱᱩᱭᱟᱜ ᱪᱷᱩᱯᱟ ᱨᱩᱥᱛᱚᱢ ᱵᱟᱞᱟ ᱡᱤᱱᱤᱥ ᱡᱩᱫᱤ ᱵᱚᱱ ᱧᱮᱞ ᱵᱚᱱ ᱢᱮᱱ ᱞᱮᱠᱷᱟᱱ, ᱮᱸᱰᱮᱠᱷᱟᱱ ᱱᱩᱭᱟᱜ ᱚᱯᱷᱤᱥᱤᱭᱟᱞ ᱡᱟᱦᱟᱸᱴᱟᱜ ᱢᱮᱱᱟᱜ ᱠᱟᱜ, ᱥᱚᱢ ᱴᱩᱰᱩ ᱚᱯᱷᱤᱥᱤᱭᱟᱞ, ᱦᱮᱸ ᱥᱮ ᱵᱟᱝ? ᱦᱮᱸ᱾ ᱟᱡ ᱫᱚ ᱵᱟᱭ ᱞᱟᱹᱭ ᱫᱟ, ᱟᱞᱟᱝ ᱜᱮ ᱞᱟᱡᱟᱜ ᱠᱟᱱᱟ᱾ ᱪᱷᱩᱯᱟ ᱨᱩᱥᱛᱚᱢ ᱠᱟᱱᱟᱭ ᱛᱚ, ᱚᱱᱟ ᱨᱮᱵᱚᱱ ᱧᱮᱞ ᱫᱟᱲᱮᱭᱟᱜᱼᱟ ᱪᱮᱫ ᱠᱚ ᱠᱟᱹᱢᱤᱭᱟ ᱱᱩᱭ, ᱟᱹᱰᱤ ᱱᱚᱴᱠᱷᱟᱴ ᱜᱮᱭᱟ, ᱵᱟᱲᱟᱭ ᱯᱮ᱾ ᱱᱤᱛᱚᱜ ᱢᱟ ᱧᱮᱞᱚᱜ ᱠᱟᱱᱟ ᱱᱚᱰᱮ ᱟᱹᱰᱤ ᱜᱟᱹᱥᱩᱣᱟᱹ ᱜᱮ, ᱴᱷᱤᱠ ᱜᱮᱭᱟ? ᱢᱮᱱᱠᱷᱟᱱ ᱚᱱᱟᱨᱮ ᱟᱥᱞᱤᱭᱟᱹᱛ ᱪᱮᱫ ᱠᱟᱱᱟ ᱵᱚᱭᱦᱟ, ᱚᱱᱟ ᱨᱮᱵᱚᱱ ᱵᱟᱰᱟᱭ ᱫᱟᱲᱮᱭᱟᱜᱼᱟ᱾ ᱧᱮᱞᱚᱜ ᱛᱮ ᱠᱟᱹᱴᱤᱡ ᱫᱚ᱾ ᱚ, ᱥᱟᱹᱨᱤᱜᱮ, ᱥᱟᱹᱨᱤᱜᱮ᱾ ᱥᱟᱹᱨᱤᱜᱮ ᱫᱟ, ᱟᱭᱢᱟ ᱥᱟᱨᱦᱟᱣ᱾ ᱧᱮᱞᱚᱜ ᱛᱮ ᱠᱟᱹᱴᱤᱡ, ᱵᱟᱠᱚ ᱢᱮᱱᱟ ᱵᱚᱞᱮ, ᱪᱮᱫ? ᱪᱟᱣᱞᱮ ᱢᱟᱹᱨᱤᱪ᱾ ᱪᱟᱣᱞᱮ ᱢᱟᱹᱨᱤᱪ ᱫᱚ ᱠᱟᱹᱴᱤᱡ ᱜᱮᱭᱟ, ᱡᱚᱢ ᱞᱮᱠᱷᱟᱱ ᱟᱹᱰᱤ ᱡᱷᱟᱡᱟᱞᱟ᱾ ᱥᱟᱹᱨᱤ ᱠᱟᱛᱷᱟ ᱜᱮ, ᱚᱱᱟ ᱫᱚ ᱮᱠᱫᱚᱢ ᱵᱚᱞᱮ ᱪᱟᱣᱞᱮ ᱢᱟᱹᱨᱤᱪ ᱫᱚ ᱠᱟᱹᱴᱤᱡ ᱜᱮᱭᱟ, ᱢᱮᱱᱠᱷᱟᱱ ᱧᱮᱞᱚᱜ ᱛᱮ ᱟᱹᱰᱤ ᱡᱷᱟᱞ᱾ ᱧᱮᱞ ᱛᱮ ᱠᱟᱹᱴᱤᱡ, ᱡᱚᱢ ᱨᱮ ᱡᱷᱟᱞ᱾ ᱳ, ᱥᱚᱨᱤ, ᱥᱚᱨᱤ, ᱜᱟᱹᱞᱛᱤ ᱠᱮᱫᱟᱹᱧ, ᱜᱟᱹᱞᱛᱤ ᱠᱮᱫᱟᱹᱧ᱾ ᱦᱩᱭᱩᱜ ᱜᱮᱭᱟ᱾ ᱡᱚᱢ ᱨᱮ ᱟᱹᱰᱤ ᱡᱷᱟᱞ᱾ ᱚᱱᱮ ᱠᱚ ᱢᱮᱱᱟ, ᱦᱟᱨᱛᱟ ᱞᱟᱹᱴᱩ ᱥᱟᱲᱯᱟ ᱢᱮᱱ ᱞᱮᱠᱷᱟᱱ ᱢᱤᱫ ᱵᱟᱨ ᱠᱟᱛᱷᱟ ᱚᱱᱮ ᱚᱱᱠᱟ ᱯᱟᱹᱞᱴᱤ ᱩᱰᱩᱠᱚᱜ ᱜᱮᱭᱟ᱾ ᱦᱮᱸ, ᱟᱫᱚ ᱚᱱᱟ ᱟᱹᱰᱤ ᱡᱚᱛᱷᱟᱛ ᱠᱟᱛᱷᱟ᱾ ᱪᱮᱫ ᱮᱢ ᱢᱮᱱ ᱠᱮᱫᱟ? ᱢᱮᱱᱫᱟᱹᱧ ᱦᱟᱨᱛᱟ ᱞᱩᱴᱤ, ᱢᱟᱱᱮ ᱥᱟᱲᱯᱟ ᱢᱤᱫ ᱞᱮᱠᱷᱟᱡ, ᱨᱟᱜ ᱢᱟᱨᱛᱮ ᱥᱟᱲᱯᱟ ᱢᱤᱫ ᱞᱮᱠᱷᱟᱡ ᱯᱟᱹᱞᱴᱤ ᱩᱰᱩᱠᱚᱜ ᱜᱮᱭᱟ᱾ ᱢᱚᱪᱟ ᱠᱟᱛᱷᱟ ᱠᱚ᱾ ᱟᱫᱚ ᱚᱱᱟ ᱠᱚ ᱠᱟᱛᱷᱟ ᱫᱚᱵᱚᱱ, ᱚᱱᱟ ᱠᱚ ᱢᱮᱱᱟ, ᱟᱸᱡᱚᱢ ᱠᱟᱛᱮ ᱵᱚᱱ ᱵᱟᱨᱚ ᱢᱚᱱ ᱫᱷᱤᱨᱤ ᱛᱮᱵᱚᱱ ᱛᱚᱯᱟ ᱠᱟᱜᱼᱟ᱾ ᱟᱨ ᱵᱷᱟᱜᱮᱭᱟᱜ ᱜᱮᱵᱚᱱ ᱥᱚᱫᱚᱨ ᱢᱟ᱾ ᱮᱠᱪᱩᱭᱮᱞᱤ ᱞᱟᱸᱫᱟ ᱦᱚᱸ ᱞᱟᱸᱫᱟ ᱠᱟᱛᱷᱟ ᱠᱟᱱ ᱜᱮᱭᱟ, ᱟᱨ ᱱᱚᱝᱠᱟᱱᱟᱜ ᱜᱮ ᱟᱵᱚᱣᱟᱜ ᱟᱹᱰᱤ ᱟᱹᱰᱤ ᱢᱟᱨᱮ ᱢᱟᱨᱮ ᱠᱟᱛᱷᱟ ᱢᱮᱱᱟᱜᱼᱟ, ᱡᱟᱦᱟᱸ ᱫᱚ ᱦᱟᱯᱲᱟᱢ ᱠᱚ ᱜᱚᱞᱯᱚᱭᱮᱫ ᱠᱟᱱ ᱛᱟᱦᱮᱱᱟ, ᱱᱮᱛᱟᱨ ᱵᱟᱠᱚ ᱠᱩᱞᱩ ᱠᱩᱯᱩᱞᱤᱜ ᱠᱟᱱᱟ᱾ ᱦᱮᱸ᱾ ᱱᱮᱛᱟᱨ ᱢᱳᱵᱟᱭᱤᱞ ᱡᱟᱢᱟᱱᱟ ᱦᱮᱡ ᱱᱤᱛᱚᱜ ᱱᱚᱣᱟ ᱦᱚᱴᱚᱨ ᱵᱟᱞᱟ᱾ ᱟᱫᱚ ᱚᱱᱟᱛᱮ ᱯᱷᱳᱱ ᱯᱩᱨᱩᱫᱷᱩᱞ ᱠᱚ ᱥᱚᱸᱜᱮ ᱫᱩᱲᱩᱵ ᱧᱟᱯᱟᱢ ᱠᱟᱛᱮ ᱜᱚᱞᱯᱚ ᱨᱮ ᱟᱵᱚ ᱴᱷᱮᱱ ᱱᱚᱣᱟ ᱡᱩᱣᱟᱹᱱ ᱠᱚ ᱨᱮᱭᱟᱜ ᱥᱚᱢᱚᱭ ᱜᱮ ᱵᱟᱹᱱᱩᱜᱼᱟ᱾ ᱠᱷᱟᱹᱞᱤ ᱚᱱᱟ ᱴᱩᱸᱰᱩ ᱟᱨ ᱴᱩᱸᱰᱩ ᱵᱷᱤᱛᱨᱤ ᱜᱮᱵᱚᱱ ᱛᱟᱦᱮᱱ ᱠᱟᱱᱟ᱾ ᱟᱫᱚ ᱱᱮᱦᱚᱨᱚᱜ ᱟᱹᱧ ᱡᱩᱣᱟᱹᱱ ᱠᱚᱴᱷᱮᱡ ᱡᱮ ᱯᱷᱳᱱ ᱯᱩᱨᱩᱫᱷᱩᱞ ᱟᱯᱮ ᱠᱚᱨᱮ ᱡᱟᱹᱨᱩᱲ ᱜᱮ ᱢᱮᱱᱟᱜ ᱠᱚᱣᱟ, ᱩᱱᱠᱩ ᱴᱷᱮᱱ ᱟᱫᱚ ᱤᱧ ᱫᱚᱧ ᱢᱮᱱᱟ ᱮᱠᱮᱱ ᱱᱚᱣᱟ ᱦᱚᱴᱚᱨ ᱢᱳᱵᱟᱭᱤᱞ ᱵᱷᱚᱨᱥᱟ ᱨᱮᱫᱚ ᱮᱠᱮᱱ ᱵᱟᱵᱚᱱ ᱛᱟᱦᱮᱱᱟ᱾ ᱪᱮᱫᱟᱜ ᱡᱮ ᱯᱷᱳᱱ ᱯᱩᱨᱩᱫᱷᱩᱞ ᱠᱚ ᱦᱚᱴᱚᱨ ᱦᱚᱴᱚᱨ ᱛᱮ ᱮᱠᱟᱞ ᱢᱟᱹᱲᱤ ᱯᱚᱴᱟ ᱥᱮᱫ ᱠᱚ ᱦᱚᱴᱚᱨ ᱤᱫᱤᱭᱮᱫᱟ, ᱟᱵᱚᱣᱟᱜ ᱛᱤᱱᱟᱹᱜ ᱨᱩ ᱨᱟᱦᱟ ᱠᱚ ᱢᱮᱱᱟᱜᱼᱟ, ᱥᱮᱨᱮᱧ ᱫᱩᱨᱟᱹᱝ ᱡᱚᱛᱚ ᱢᱟᱹᱲᱤ ᱵᱚᱰᱟᱨ ᱥᱮᱫ᱾ ᱟᱫᱚ ᱚᱱᱛᱮ ᱨᱮ ᱛᱚᱯᱟᱭᱮᱱ ᱠᱷᱟᱡ ᱫᱚ ᱚᱱᱟ ᱫᱚ ᱵᱟᱝ ᱩᱴᱠᱟᱹᱣ ᱧᱟᱢᱚᱜᱼᱟ᱾ ᱟᱫᱚ ᱚᱱᱟ ᱫᱚ ᱡᱤᱣᱮᱫ ᱛᱟᱦᱮᱱ ᱞᱟᱹᱜᱤᱫ ᱛᱤᱱᱟᱹᱜ ᱵᱚᱱ ᱠᱩᱨᱩᱢᱩᱴᱩ ᱫᱟᱲᱮᱭᱟᱜᱼᱟ ᱟᱵᱚ ᱡᱮᱢᱚᱱ ᱡᱚᱛᱚ ᱵᱚᱱ ᱜᱮᱞᱮᱡ ᱩᱰᱩᱠᱟ ᱩᱱᱠᱩ ᱯᱩᱸᱰ ᱯᱩᱨᱩᱫᱷᱩᱞ ᱴᱷᱮᱡ ᱠᱷᱚᱡ᱾ ᱜᱳᱯᱟᱞ ᱢᱩᱨᱢᱩ ᱚᱯᱷᱤᱥᱤᱭᱟᱞ ᱢᱮᱱᱫᱟ, "ᱥᱚᱢᱫᱟ ᱜᱮ ᱛᱚ ᱪᱟᱣᱞᱮ ᱵᱟᱹᱲᱤᱡ ᱢᱟ᱾" ᱜᱳᱯᱟᱞ ᱢᱩᱨᱢᱩ ᱚᱯᱷᱤᱥᱤᱭᱟᱞ, ᱟᱭᱢᱟ ᱥᱟᱨᱦᱟᱣ, ᱟᱢ ᱥᱚᱸᱜᱮ ᱛᱮ ᱢᱮᱱᱟᱢᱟ᱾ ᱥᱟᱹᱨᱤ ᱜᱮ ᱵᱚᱭᱦᱟ, ᱪᱟᱣᱞᱮ ᱢᱟᱹᱨᱤᱪ ᱫᱚ ᱟᱞᱚᱢ ᱢᱮᱱᱟ ᱵᱚᱞᱮ ᱠᱟᱹᱴᱤᱡ ᱜᱮᱭᱟ, ᱟᱹᱰᱤ ᱠᱷᱟᱪ ᱤᱧ ᱡᱚᱢ ᱜᱚᱫ ᱠᱟᱜᱼᱟ ᱩᱥᱟᱹᱨᱟ, ᱢᱮᱱᱠᱷᱟᱱ ᱚᱱᱟ ᱨᱮᱭᱟᱜ ᱡᱷᱟᱞ ᱟᱹᱰᱤ ᱛᱮᱫ ᱜᱮ ᱵᱟᱹᱲᱛᱤ ᱜᱮᱭᱟ᱾ ᱨᱟᱠᱮᱥ ᱫᱟ ᱢᱮᱱᱟ, ᱯᱚᱱᱤᱨᱟᱡᱽ ᱵᱟᱹᱵᱩ, ᱪᱮᱫ ᱞᱮᱠᱟ ᱢᱮᱱᱟᱢᱟ? ᱪᱮᱫ ᱞᱮᱠᱟ ᱢᱮᱱᱟᱢᱟ? ᱫᱟᱫᱟᱭ ᱢᱮᱱᱫᱟ, ᱟᱹᱰᱤ ᱵᱤᱱᱫᱟᱥ, ᱟᱹᱰᱤ ᱡᱷᱟᱠᱟᱥ, ᱟᱹᱰᱤ ᱨᱟᱹᱥᱠᱟᱹ᱾ ᱱᱚᱣᱟ ᱞᱚᱠᱰᱟᱣᱩᱱ ᱨᱮᱦᱚᱸ ᱡᱟᱦᱟᱱᱟᱜ ᱠᱳᱱᱳ ᱚᱥᱩᱵᱤᱫᱷᱟ ᱜᱮ ᱵᱟᱹᱱᱩᱜᱼᱟ᱾ ᱡᱟᱜᱮ ᱧᱟᱢᱚᱜ ᱠᱟᱱ ᱨᱩᱠᱷᱟᱹ ᱥᱩᱠᱷᱟᱹ, ᱨᱚᱦᱚᱲ ᱢᱟᱹᱨᱤᱪ ᱟᱨ ᱫᱟᱜ ᱢᱟᱹᱰᱤ ᱠᱚ, ᱱᱤᱭᱟᱹ ᱠᱚ ᱡᱚᱢ ᱠᱟᱛᱮ ᱜᱮ ᱱᱤᱭᱟᱹ ᱦᱚᱲᱢᱚ ᱡᱤᱣᱤ ᱠᱚ ᱟᱹᱰᱤ ᱨᱮᱭᱟᱲ ᱜᱮ, ᱟᱹᱰᱤ ᱨᱚᱥᱟᱲ ᱜᱮᱞᱮ ᱫᱚᱦᱚ ᱠᱟᱜ ᱠᱟᱱᱟ᱾ ᱱᱚᱜᱼᱚᱭ ᱟᱵᱚᱨᱮᱱ ᱟᱨ ᱰᱟᱭᱨᱮᱠᱴᱚᱨ ᱥᱟᱦᱮᱵᱽ ᱪᱟᱭ ᱟᱹᱜᱩ ᱠᱟᱜ ᱠᱟᱱᱟ᱾ ᱟᱨ ᱨᱚᱥᱟᱲ ᱫᱚ ᱱᱚᱣᱟ ᱤᱭᱟᱹᱛᱮ ᱵᱩᱡᱷᱟᱹᱜ ᱠᱟᱱᱟ, ᱪᱮᱫᱟᱜ ᱥᱮ ᱥᱟᱶ ᱛᱮᱜᱮ ᱢᱮᱱᱟᱜᱼᱟ ᱱᱚᱜᱼᱚᱭ᱾ ᱵᱟᱯ ᱨᱮ, ᱟᱨ ᱱᱚᱣᱟ ᱥᱚᱸᱜᱮ ᱨᱮᱜᱮ ᱡᱟᱣᱜᱮ ᱛᱟᱦᱮᱱᱟ᱾ ᱨᱚᱲ ᱛᱮ ᱛᱷᱚᱲᱟ ᱜᱟᱱ ᱢᱚᱪᱟ ᱠᱚ ᱨᱚᱦᱚᱲᱚᱜ ᱠᱟᱱᱟ, ᱚᱱᱟᱛᱮ ᱠᱟᱹᱴᱤᱡ ᱦᱩᱫᱤᱥ ᱧᱚᱜ ᱮᱫᱟ, ᱵᱟᱝ ᱪᱟᱭ ᱧᱩ ᱦᱚᱪᱚ ᱞᱮᱵᱚᱱ ᱜᱮ᱾ ᱟᱭᱢᱟ ᱥᱟᱨᱦᱟᱣ, ᱟᱭᱢᱟ ᱥᱟᱨᱦᱟᱣ᱾ ᱛᱟᱦᱞᱮ ᱥᱮᱵᱟᱥᱴᱤᱭᱟᱱ ᱫᱟᱫᱟᱧ ᱮᱢᱟᱭ ᱠᱟᱱ ᱛᱟᱵᱚᱱᱟ᱾ ᱞᱟᱹᱭᱟ, ᱮᱠᱫᱚᱢ ᱱᱩᱭ ᱟᱹᱰᱤ ᱠᱚᱢᱮᱰᱤ ᱜᱮ ᱧᱮᱞᱚᱜ ᱠᱟᱱᱟ, ᱟᱹᱰᱤ ᱤᱭᱟᱹ, ᱴᱷᱤᱠ ᱜᱮᱭᱟ᱾ ᱟᱪᱪᱷᱟ, ᱟᱭᱢᱟ ᱥᱟᱨᱦᱟᱣ᱾ ᱟᱹᱰᱤ ᱛᱟᱡᱟ ᱜᱮ ᱧᱮᱞᱚᱜ ᱠᱟᱱᱟ᱾ ᱢᱚᱱᱤᱯᱩᱨ, ᱟᱹᱰᱤ ᱛᱟᱡᱟᱢ ᱧᱮᱞᱚᱜ ᱠᱟᱱᱟ᱾ ᱪᱚᱭᱮᱥ᱾ ᱥᱩᱱᱤᱞ ᱟᱹᱰᱤ ᱠᱟᱹᱴᱤᱡ ᱠᱟᱛᱷᱟ ᱦᱳ, ᱱᱚᱣᱟ ᱢᱟ᱾ ᱦᱮᱸ, ᱱᱟᱯᱟᱭ ᱜᱮ᱾ ᱢᱟ ᱦᱳ, ᱪᱟᱧ ᱥᱤᱲᱩᱵ ᱫᱟ ᱢᱤᱫ ᱫᱚᱢ, ᱟᱫᱚ ᱧᱩᱧᱩ ᱥᱟᱱᱟ ᱢᱮ ᱠᱷᱟᱡ ᱫᱚ ᱫᱤᱫᱤ ᱢᱮᱛᱟᱭ ᱢᱮ, ᱞᱚᱞᱚᱭᱟᱭ ᱩᱥᱟᱹᱨᱟ᱾ ᱟᱞᱮ ᱦᱮᱸ, ᱡᱟᱹᱨᱩᱲ ᱜᱮ, ᱟᱯᱮ ᱞᱟᱹᱜᱤᱫ ᱞᱮ ᱪᱚᱸᱫᱟ ᱟᱠᱟᱫ ᱜᱮᱭᱟ ᱪᱟ᱾ ᱟᱯᱮ ᱡᱩᱫᱤ ᱯᱮ ᱦᱤᱡᱩᱜᱼᱟ, ᱮᱸᱰᱮᱠᱷᱟᱱ ᱟᱞᱮᱭᱟᱜ ᱛᱤ ᱛᱮ ᱱᱚᱝᱠᱟᱱ ᱪᱟ ᱞᱮ ᱧᱩ ᱦᱚᱪᱚ ᱯᱮᱭᱟ, ᱱᱚᱝᱠᱟᱱ ᱪᱟ ᱞᱮ ᱧᱩ ᱦᱚᱪᱚ ᱯᱮᱭᱟ᱾ ᱥᱤᱲᱩᱵ ᱛᱮ ᱵᱟᱯᱮ ᱵᱷᱟᱜᱟᱜᱼᱟ᱾ ᱥᱤᱲᱩᱵ ᱛᱮᱜᱮ ᱵᱟᱯᱮ ᱵᱷᱟᱜᱟᱜᱼᱟ᱾ ᱚᱱᱟ ᱠᱚ ᱢᱮᱱᱟ ᱛᱚ, ᱪᱮᱫ ᱞᱮᱠᱟᱢ ᱨᱚᱲ ᱠᱟᱱ ᱠᱟᱛᱷᱟ? ᱛᱷᱚᱲᱟ ᱜᱟᱱ ᱞᱟᱹᱭ ᱵᱤᱱ ᱢᱮ᱾ ᱦᱳᱭ, ᱚᱱᱮ ᱱᱚᱰᱮ ᱱᱚᱣᱟ ᱦᱟᱨᱛᱟ ᱞᱟᱹᱴᱩ ᱥᱟᱲᱟᱜ ᱢᱟᱱᱛᱮ ᱥᱟᱲᱯᱟ ᱢᱤᱫ ᱞᱮᱱ᱾ ᱱᱚᱣᱟ ᱦᱟᱨᱛᱟ ᱞᱩᱴᱤ ᱥᱟᱲᱟᱜ ᱢᱟᱱᱛᱮ ᱫᱷᱟᱲᱟᱯ ᱢᱤᱫ ᱞᱮᱱᱠᱷᱟᱱ᱾ ᱫᱷᱟᱲᱟᱯ ᱢᱤᱫ ᱞᱮᱱᱠᱷᱟᱱ ᱪᱮᱫ ᱠᱚ ᱪᱚ ᱩᱰᱩᱝᱚᱜᱼᱟ, ᱟᱵᱚ ᱦᱚᱸ ᱵᱟᱵᱚ ᱵᱟᱲᱟᱭᱟ᱾ ᱟᱹᱰᱤ ᱥᱟᱨᱦᱟᱣ᱾ ᱟᱹᱰᱤ ᱥᱟᱨᱦᱟᱣ᱾ ᱱᱚᱜᱼᱚᱭ ᱮᱢᱟᱭ ᱠᱟᱱᱟ, ᱱᱚᱜᱼᱚᱭ ᱟᱹᱰᱤ ᱢᱚᱡᱽ ᱪᱚᱭ ᱵᱮᱱᱟᱣ ᱟᱠᱟᱫ, ᱟᱹᱰᱤ ᱢᱚᱡᱽ᱾ ᱟᱫᱚ ᱱᱚᱝᱠᱟ ᱜᱮ ᱟᱞᱮ ᱢᱟ ᱢᱚᱡᱽ ᱞᱮ ᱟᱹᱭᱠᱟᱹᱣᱮᱫ ᱠᱟᱱ ᱜᱮᱭᱟ, ᱥᱟᱶ ᱥᱟᱶᱛᱮ ᱟᱯᱮ ᱦᱚᱸ᱾ ᱮᱭᱥᱮ ᱫᱚ ᱪᱟ ᱠᱚᱫᱚ ᱵᱟᱞᱮ ᱧᱩ ᱵᱟᱲᱟᱭᱟ ᱟᱞᱮ ᱫᱚ, ᱟᱫᱚ ᱱᱚᱣᱟ ᱨᱚᱲ ᱨᱚᱲ ᱛᱮ ᱛᱷᱚᱲᱟ ᱜᱟᱱ ᱱᱚᱣᱟ ᱢᱚᱪᱟ ᱞᱩᱴᱤ ᱟᱲᱟᱝ ᱠᱚ ᱛᱷᱚᱲᱟ ᱨᱚᱦᱚᱲ ᱧᱚᱜ ᱮᱱᱟ ᱛᱚ, ᱟᱫᱚ ᱚᱱᱟ ᱛᱮᱞᱮ ᱢᱮᱱᱫᱟ, ᱱᱚᱣᱟ ᱩᱱᱤ ᱰᱟᱭᱨᱮᱠᱴᱚᱨ ᱥᱟᱦᱮᱵᱽ ᱜᱮ ᱦᱩᱫᱤᱥ ᱠᱮᱫ ᱛᱟᱞᱮ, ᱦᱟᱯᱮ ᱛᱷᱚᱲᱟ ᱪᱟᱧ ᱧᱩ ᱦᱚᱪᱚ ᱞᱮᱠᱚ ᱜᱮ ᱱᱩᱠᱩ ᱠᱚᱲᱟ ᱠᱚ᱾ ᱟᱫᱚ ᱟᱹᱰᱤ ᱥᱤᱵᱤᱞᱮ ᱞᱚᱞᱚ ᱟᱠᱟᱫ, ᱥᱟᱹᱦᱤ ᱜᱮ ᱥᱟᱨᱦᱟᱣ ᱞᱮᱠ ᱠᱟᱱᱟ᱾ ᱟᱹᱰᱤ ᱵᱷᱟᱜᱮ ᱢᱚᱱ ᱠᱚᱲᱟ ᱠᱟᱱᱟᱭ᱾ ᱮᱭᱥᱮ ᱧᱩᱛᱩᱢ ᱫᱚ ᱯᱨᱮᱢ ᱫᱚ ᱵᱟᱝ ᱠᱟᱱ ᱛᱟᱭᱟ, ᱵᱚᱞᱮ ᱱᱚᱣᱟ ᱫᱤᱞ ᱨᱮᱦᱚᱸ ᱯᱨᱮᱢ ᱢᱮᱱᱟᱜ ᱛᱟᱭᱟ᱾ ᱵᱷᱟᱞᱮ ᱵᱟᱭ ᱨᱚᱲ ᱵᱟᱲᱟᱭᱟ, ᱢᱮᱱᱠᱷᱟᱱ ᱵᱚᱞᱮ ᱫᱤᱞ ᱠᱟ ᱵᱚᱞᱮ ᱵᱚᱦᱩᱛ ᱟᱪᱪᱷᱟ ᱤᱱᱥᱟᱱ ᱦᱮ᱾ ᱟᱭᱢᱟ ᱥᱟᱨᱦᱟᱣ ᱫᱤ ᱠᱟᱱᱟ᱾ ᱟᱡ ᱟᱭᱳ ᱵᱟᱵᱟ, ᱭᱟᱱᱤ ᱠᱤ ᱜᱚᱜᱚ ᱵᱟᱵᱟ ᱛᱟᱹᱠᱤᱱ, ᱱᱩᱠᱤᱱ ᱫᱚ ᱡᱮᱭᱥᱮ ᱠᱤ ᱡᱟᱱᱟᱢ ᱮᱱᱟ, ᱩᱱᱠᱤᱱᱟᱜ ᱢᱚᱱᱮ ᱨᱮᱜᱮ ᱱᱚᱣᱟ ᱵᱚᱞᱮ ᱩᱰᱩᱠ ᱮᱱᱟ, ᱱᱩᱭᱟᱜ ᱧᱩᱛᱩᱢ ᱫᱚ ᱯᱨᱮᱢ ᱫᱚᱦᱚ ᱡᱟᱹᱨᱩᱲ ᱠᱟᱱᱟ᱾ ᱪᱟᱞᱟᱣ ᱠᱟᱛᱮ ᱱᱩᱭ ᱥᱟᱹᱨᱤᱜᱮ ᱟᱨ ᱠᱟᱹᱢᱤ ᱛᱮᱦᱚᱸᱭ ᱥᱚᱫᱚᱨ ᱮᱫᱟ, ᱧᱮᱞ ᱫᱟᱲᱮᱭᱟᱜ ᱠᱟᱱᱟ ᱵᱚᱱ ᱱᱤᱭᱟᱹ ᱚᱠᱛᱮ ᱨᱮᱦᱚᱸ ᱪᱮᱫ ᱞᱮᱠᱟ ᱱᱚᱜᱼᱚᱭ ᱠᱟᱹᱴᱤᱡ ᱠᱟᱹᱴᱤᱡ ᱠᱟᱹᱢᱤ ᱜᱮ ᱪᱮᱫ ᱠᱚ ᱢᱮᱱᱟ, ᱚᱱᱟ ᱞᱟᱹᱴᱩ ᱤᱭᱟᱹ ᱦᱟᱹᱵᱤᱡ ᱥᱚᱦᱚᱨ ᱥᱮᱴᱮᱨ ᱫᱟᱲᱮᱭᱟᱜ ᱢᱤᱫᱴᱟᱝ ᱫᱟᱫᱟ ᱦᱚᱲᱮ ᱢᱮᱱᱫᱟ, ᱟᱵᱚ ᱨᱮᱱ ᱜᱮ ᱧᱮᱞ ᱦᱚᱲ ᱠᱟᱱ ᱜᱮᱭᱟ, ᱡᱚᱛᱚ ᱦᱚᱲ ᱠᱟᱱ ᱜᱮᱭᱟ, ᱯᱨᱮᱢ ᱫᱚ ᱠᱳᱨᱳᱱᱟᱭ ᱧᱟᱢ ᱠᱟᱫᱮᱭᱟ ᱥᱮ ᱪᱮᱫ? ᱢᱟ ᱱᱩᱭ ᱜᱮ ᱞᱟᱹᱭ ᱟᱵᱚᱱᱟ᱾ ᱢᱟ ᱵᱚᱭᱦᱟ, ᱞᱟᱹᱭ ᱢᱮ, ᱠᱳᱨᱳᱱᱟ ᱧᱟᱢ ᱠᱟᱫᱮᱭᱟ ᱥᱮ ᱪᱮᱫ? ᱵᱟᱝ ᱵᱚᱭᱦᱟ, ᱚᱱᱠᱟ ᱫᱚ ᱵᱟᱝ ᱠᱟᱱᱟ᱾ ᱛᱷᱚᱲᱟ ᱢᱚᱭᱩᱨᱵᱷᱚᱸᱡᱽ ᱱᱚᱰᱮ ᱦᱮᱢᱵᱨᱚᱢᱮ ᱢᱮᱱᱫᱟ, ᱪᱮᱫ ᱰᱤᱥᱴᱨᱤᱠᱴ ᱨᱮ ᱢᱮᱱᱟᱜ ᱯᱮᱭᱟ ᱵᱚᱭᱦᱟ? ᱞᱟᱹᱭ ᱧᱚᱜ ᱵᱚᱱ ᱢᱮ, ᱪᱮᱫ ᱰᱤᱥᱴᱨᱤᱠᱴ ᱨᱮ ᱢᱮᱱᱟᱜ ᱯᱮᱭᱟ? ᱱᱚᱣᱟ ᱫᱚ ᱫᱩᱢᱠᱟᱹ ᱨᱮ ᱢᱮᱱᱟᱜ ᱞᱮᱭᱟ ᱟᱞᱮ ᱫᱚ᱾ ᱱᱚᱣᱟ ᱞᱚᱠᱰᱟᱣᱩᱱ ᱨᱮ ᱱᱚᱰᱮ ᱜᱮ ᱛᱟᱦᱮᱱ ᱦᱩᱭᱩᱜ ᱠᱟᱱᱟ ᱮᱭᱥᱮ ᱫᱚ᱾ ᱟᱫᱚ ᱞᱚᱠᱰᱟᱣᱩᱱ ᱡᱮᱭᱥᱮ ᱜᱮ ᱵᱚᱞᱚᱭᱮᱱ ᱠᱷᱟᱡ ᱫᱚ ᱮᱱᱛᱮ ᱚᱲᱟᱜ ᱛᱮᱦᱚᱸ ᱵᱟᱞᱮ ᱪᱟᱞᱟᱣ ᱫᱟᱲᱮᱭᱟᱜ ᱠᱟᱱᱟ᱾ ᱥᱟᱭᱠᱮᱞ ᱠᱚᱫᱚ ᱢᱮᱱᱟᱜ ᱛᱟᱞᱮ ᱜᱮᱭᱟ, ᱟᱫᱚ ᱛᱤᱱᱟᱹᱜ ᱥᱟᱭᱠᱮᱞ ᱠᱚᱫᱚᱢ ᱞᱮᱵᱮᱫ ᱵᱟᱲᱟᱭᱟ? ᱟᱫᱚ ᱡᱟᱜᱮ ᱧᱟᱢᱚᱜ ᱠᱟᱱᱟ ᱨᱚᱠᱟ ᱥᱚᱠᱟ ᱫᱟᱜ ᱢᱟᱹᱰᱤ, ᱤᱱᱟᱹ ᱡᱚᱢ ᱛᱮᱜᱮ ᱱᱚᱜᱼᱚᱭ ᱛᱟᱡᱟ ᱜᱮ ᱢᱮᱱᱟᱜ ᱥᱟᱶᱛᱮ ᱮᱱᱮᱡ ᱥᱮᱨᱮᱧ ᱢᱮᱱᱟᱜ ᱛᱚ, ᱟᱫᱚ ᱞᱚᱠᱰᱟᱣᱩᱱ ᱞᱮᱠᱟ ᱦᱚᱸ ᱵᱟᱞᱮ ᱵᱩᱡᱷᱟᱹᱣᱟ᱾ ᱨᱩᱢ ᱠᱚᱨᱮ ᱱᱚᱜᱼᱚ ᱱᱚᱝᱠᱟ ᱡᱟᱣᱜᱮ ᱟᱞᱮ ᱫᱚᱞᱮ ᱛᱟᱦᱮᱸ ᱦᱟᱛᱟᱲ ᱵᱟᱲᱟᱭᱟ᱾ ᱟᱨ ᱚᱱᱟᱛᱮ ᱱᱚᱜᱼᱚᱭ ᱱᱤᱛ ᱦᱟᱹᱵᱤᱡ ᱱᱩᱱᱟᱹᱜ ᱞᱚᱠᱰᱟᱣᱩᱱ ᱦᱩᱭ ᱠᱟᱛᱮ ᱨᱮᱦᱚᱸ ᱟᱹᱰᱤ ᱨᱮᱭᱟᱲ, ᱟᱹᱰᱤ ᱨᱟᱹᱥᱠᱟᱹ ᱜᱮ ᱢᱮᱱᱟᱜ ᱞᱮᱭᱟ᱾ ᱜᱟᱰᱟ ᱟᱲᱮ ᱨᱮ ᱢᱮᱱᱟᱜ ᱞᱮᱠᱟ, ᱠᱟᱹᱣᱦᱟᱹ ᱫᱟᱨᱮ ᱞᱮᱠᱟ, ᱪᱮᱫ ᱞᱮᱠᱟ ᱡᱤᱭᱟᱹᱲ ᱦᱟᱹᱨᱭᱟᱹᱲ, ᱥᱮ ᱵᱟᱝ? ᱦᱳᱭ᱾ ᱢᱚᱱᱮ ᱠᱚ ᱡᱟᱣᱜᱮ ᱦᱟᱹᱨᱭᱟᱹᱲ ᱜᱮ ᱛᱟᱦᱮᱱ ᱠᱟᱱᱟ᱾ ᱟᱨ ᱥᱚᱸᱜᱮ ᱛᱮ ᱢᱮᱱᱟᱭᱟ ᱥᱤᱵᱞᱟᱞ ᱢᱩᱨᱢᱩ, ᱟᱥᱟᱢ ᱠᱷᱚᱱᱟᱜ, ᱜᱩᱣᱟᱦᱟᱴᱤ ᱠᱷᱚᱱ᱾ ᱢᱮᱱᱮᱫᱟ, "ᱦᱤᱡᱩᱜ ᱯᱮ, ᱪᱟ ᱧᱩ, ᱥᱯᱮᱥᱟᱞ ᱪᱟ ᱮᱢᱟ ᱯᱮ᱾" ᱟᱭᱢᱟ ᱥᱟᱨᱦᱟᱣ᱾ ᱥᱟᱨᱦᱟᱣ, ᱥᱟᱨᱦᱟᱣ᱾ ᱦᱮᱸ᱾ ᱵᱟᱞᱮ ᱵᱟᱲᱟᱭᱟ, ᱮᱥᱮ ᱢᱟ ᱟᱸᱡᱚᱢ ᱠᱟᱫᱟ ᱟᱥᱟᱢ ᱢᱟ ᱪᱟᱭ ᱵᱟᱜᱟᱱ ᱠᱟᱱᱟ᱾ ᱯᱨᱮᱢ ᱵᱟᱭ ᱦᱮᱡ ᱞᱮᱱᱠᱷᱟᱡ ᱫᱚ ᱪᱮᱫ ᱪᱤᱠᱟᱹ ᱠᱚᱜᱼᱟ? ᱪᱤᱠᱟᱹ ᱡᱟᱱᱟᱢ? ᱟᱹᱰᱤ ᱦᱟᱨᱰ ᱠᱟᱛᱷᱟ, ᱟᱹᱰᱤ ᱦᱟᱨᱰ ᱠᱟᱛᱷᱟᱢ ᱨᱚᱲ ᱫᱟ ᱫᱟᱫᱟ᱾ ᱟᱹᱰᱤ ᱡᱚᱛᱷᱟᱛ ᱠᱟᱛᱷᱟ ᱦᱳ᱾ ᱟᱹᱰᱤ ᱡᱚᱛᱷᱟᱛ ᱟᱹᱰᱤ ᱠᱟᱛᱷᱟ᱾ ᱥᱟᱨᱦᱟᱣ᱾ ᱟᱹᱰᱤ ᱥᱟᱨᱦᱟᱣ᱾ ᱟᱨ ᱵᱚᱭᱦᱟ ᱥᱤᱵᱞᱟᱞ ᱢᱩᱨᱢᱩ, ᱱᱚᱣᱟ ᱜᱤᱧ ᱢᱮᱱᱟ, ᱮᱥᱮ ᱢᱟ ᱟᱞᱮ ᱦᱚᱸᱞᱮ ᱢᱮᱱ ᱠᱮᱭᱟ ᱟᱥᱟᱢ ᱨᱮᱭᱟᱜ ᱪᱟ ᱯᱟᱥᱮ ᱢᱚᱡᱽ ᱜᱮᱭᱟ᱾ ᱠᱷᱟᱹᱞᱤ ᱥᱮᱨᱮᱧ ᱨᱮᱜᱮᱧ ᱟᱸᱡᱚᱢ ᱠᱟᱫᱟ ᱟᱥᱟᱢ ᱨᱮ ᱪᱮᱫ ᱞᱮᱠᱟ? ᱪᱟᱭ ᱵᱟᱜᱟᱱ᱾ ᱪᱟᱭ ᱵᱟᱜᱟᱱ᱾ ᱪᱮᱫ ᱨᱮ ᱯᱟᱠᱟ ᱫᱚᱞᱟ? ᱪᱮᱫ ᱨᱮᱪᱚ ᱵᱟᱹᱧ ᱵᱟᱲᱟᱭᱟ, ᱢᱮᱱᱠᱷᱟᱱ ᱩᱱᱟᱹᱜ ᱰᱷᱮᱨ ᱫᱚ ᱵᱟᱞᱮ ᱫᱤᱥᱟᱹᱭᱮᱫᱟ᱾ ᱵᱟᱝ, ᱦᱮᱸ᱾ ᱦᱟᱯᱮ, ᱟᱞᱚᱢ ᱪᱟᱞᱟᱜᱼᱟ᱾ ᱱᱚᱰᱮ ᱢᱤᱫᱴᱮᱱ ᱱᱮᱠ ᱵᱟᱱᱫᱟ ᱢᱮᱱᱟᱭᱟ᱾ ᱟᱨ ᱱᱤᱛ ᱚᱲᱟᱜ ᱮ ᱪᱟᱞᱟᱜ ᱞᱟᱹᱜᱤᱫ, ᱵᱤᱫᱟᱹᱭ ᱦᱟᱛᱟᱣ ᱞᱟᱹᱜᱤᱫ᱾ ᱱᱟᱥᱮᱭᱟᱜ, ᱱᱟᱥᱮᱭᱟᱜ, ᱩᱱᱤᱭᱟᱜ ᱱᱟᱥᱮᱭᱟᱜ ᱠᱩᱴᱤ ᱪᱩᱱᱰᱟ ᱞᱮᱠᱟ ᱩᱯᱨᱩᱢ ᱮᱢ ᱦᱚᱴᱚ ᱠᱟᱜ᱾ ᱱᱟᱥᱮᱭᱟᱜ ᱢᱤᱫ ᱠᱟᱹᱴᱤᱡ᱾ ᱟᱪᱪᱷᱟ, ᱱᱤᱛᱚᱜ ᱫᱚ᱾ ᱫᱟᱹᱲ ᱫᱟᱭ, ᱫᱟᱹᱲ ᱫᱟᱭ, ᱧᱮᱞ ᱯᱮ, ᱦᱮᱸ᱾ ᱩᱫᱩᱜ ᱯᱮ, ᱟᱹᱰᱤ ᱩᱥᱟᱹᱨᱟ ᱜᱮ᱾ ᱱᱟᱣᱟ ᱵᱷᱤᱰᱤᱭᱳ ᱨᱮ ᱦᱤᱡᱩᱜ ᱠᱟᱱᱟ᱾ ᱟᱪᱪᱷᱟ, ᱜᱟᱯᱟᱢ ᱦᱤᱡᱩᱜ ᱜᱮᱭᱟ? ᱜᱟᱯᱟᱢ ᱦᱤᱡᱩᱜᱼᱟ? ᱦᱤᱡᱩᱜ ᱢᱮ ᱱᱟᱦᱟᱜ, ᱦᱮᱸ᱾ ᱦᱮᱸ, ᱴᱷᱤᱠ ᱜᱮᱭᱟ, ᱴᱷᱤᱠ ᱜᱮᱭᱟ᱾ ᱦᱮᱸ, ᱴᱷᱤᱠ ᱜᱮᱭᱟ᱾ ᱟᱨ ᱪᱮᱫ ᱠᱚᱵᱚᱱ ᱜᱟᱞᱢᱟᱨᱟᱜᱼᱟ ᱛᱚᱵᱮ? ᱢᱤᱫᱴᱮᱡ ᱠᱟᱛᱷᱟ ᱢᱮᱱᱟᱜᱼᱟ᱾ ᱟᱨ ᱵᱟᱹᱧ ᱵᱟᱲᱟᱭᱟ, ᱚᱱᱟ ᱛᱷᱚᱲᱟᱢ ᱞᱟᱹᱭ ᱟᱵᱚᱱ ᱠᱷᱟᱱ, ᱚᱱᱟ ᱢᱤᱫᱴᱮᱱ ᱢᱟᱨᱮ ᱰᱟᱭᱞᱚᱜ ᱠᱟᱱ ᱜᱮᱭᱟ᱾ ᱟᱪᱪᱷᱟ᱾ ᱢᱟᱨᱮ ᱦᱚᱲ ᱠᱚ ᱨᱚᱲ ᱠᱟᱫᱟ᱾ ᱠᱟᱛᱷᱟ ᱨᱮ ᱠᱟᱛᱷᱟ ᱨᱮ ᱠᱩᱛᱷᱩ᱾ ᱦᱮᱸ᱾ ᱟᱨ ᱢᱚᱪᱟ ᱨᱮ ᱜᱩᱪᱩ᱾ ᱦᱮᱸ᱾ ᱱᱚᱣᱟ ᱞᱮᱠᱟ ᱫᱚ᱾ ᱟᱫᱚ ᱠᱟᱛᱷᱟ ᱨᱮ ᱠᱩᱛᱷᱩ ᱥᱮ ᱠᱟᱛᱷᱟ ᱨᱮ ᱠᱩᱛᱷᱩ? ᱵᱟᱝ ᱫᱤᱥᱟᱹᱜ ᱟᱫᱚ ᱠᱟᱱᱟ᱾ ᱚᱱᱠᱟ ᱫᱚ ᱵᱟᱝ ᱠᱟᱱᱟ, ᱟᱫᱚ ᱠᱚ ᱢᱮᱱᱟ ᱵᱚᱞᱮ ᱠᱟᱛᱷᱟ ᱨᱮ ᱠᱩᱛᱷᱩ ᱠᱮᱣᱟ ᱨᱮ ᱜᱩᱪᱩ᱾ ᱮᱵᱚᱝ ᱢᱚᱪᱟ ᱨᱮᱫᱚ ᱚᱠᱟᱨᱮ ᱦᱩᱭ ᱫᱟᱲᱮᱭᱟᱜᱼᱟ? ᱥᱟᱹᱨᱤ ᱫᱚ ᱥᱟᱹᱨᱤ ᱜᱮ ᱵᱚᱭᱦᱟ᱾ ᱜᱩᱪᱩ ᱫᱚ ᱠᱮᱣᱟ ᱨᱮᱜᱮ ᱛᱟᱦᱮᱱᱟ, ᱢᱚᱪᱟ ᱨᱮᱫᱚ ᱵᱟᱝ ᱛᱟᱦᱮᱱᱟ᱾ ᱥᱟᱹᱨᱤ ᱜᱮ, ᱜᱩᱪᱩ ᱫᱚ ᱠᱮᱣᱟ ᱨᱮᱜᱮ ᱛᱟᱦᱮᱱᱟ᱾ ᱟᱨ ᱚᱸᱰᱮ ᱵᱚᱱ ᱧᱮᱞ ᱫᱟᱲᱮᱭᱟᱜᱼᱟ, ᱟᱨ ᱯᱨᱮᱢ ᱵᱟᱵᱩᱣᱟᱜ ᱜᱩᱪᱩ ᱪᱮᱫ ᱞᱮᱠᱟ ᱢᱮᱱᱟᱜᱼᱟ᱾ ᱦᱟᱞᱟᱝᱠᱤ ᱤᱧ ᱦᱚᱸ ᱞᱚᱠᱰᱟᱣᱩᱱ ᱵᱷᱤᱛᱨᱤ ᱫᱚ ᱟᱹᱰᱤ ᱜᱩᱪᱩ ᱜᱤᱧ ᱫᱚᱦᱚ ᱞᱮᱫᱟ, ᱢᱩᱥᱞᱟᱹ ᱞᱮᱠᱟ᱾ ᱟᱨ ᱞᱚᱠᱰᱟᱣᱩᱱ ᱨᱮ ᱛᱚ ᱥᱮᱞᱩᱱ ᱠᱚ ᱵᱟᱝ ᱡᱷᱤᱡ ᱠᱟᱱᱟ, ᱚᱱᱟᱛᱮ ᱛᱷᱚᱲᱟ ᱜᱟᱱ ᱢᱩᱥᱠᱤᱞ ᱪᱟᱵᱟᱣ ᱠᱟᱹᱱᱟᱹᱧ᱾ ᱨᱟᱦᱴᱟ ᱯᱟᱴᱟ ᱜᱩᱪᱩ᱾ ᱟᱥᱟᱢ ᱠᱷᱚᱱᱟᱜ ᱥᱤᱵᱞᱟᱞ ᱢᱩᱨᱢᱩᱭ ᱢᱮᱱ ᱞᱮᱫᱟ, ᱥᱩᱴᱤᱝ ᱞᱟᱹᱜᱤᱫ ᱦᱤᱡᱩᱜ ᱯᱮ ᱟᱥᱟᱢ ᱛᱮ᱾ ᱡᱟᱹᱨᱩᱲ ᱞᱮ ᱦᱤᱡᱩᱜᱼᱟ, ᱡᱩᱫᱤ ᱚᱱᱠᱟᱱᱟᱜ ᱥᱤᱱ ᱠᱨᱤᱭᱮᱴ ᱞᱟᱹᱜᱤᱫ ᱞᱮ ᱦᱤᱡᱩᱜᱼᱟ, ᱮᱸᱰᱮᱠᱷᱟᱱ ᱟᱥᱟᱢ ᱡᱟᱹᱨᱩᱲ ᱞᱮ ᱦᱤᱡᱩᱜᱼᱟ᱾ ᱛᱚ ᱚᱱᱟ ᱞᱟᱹᱜᱤᱫ ᱠᱷᱟᱱ ᱟᱯᱮ ᱠᱚᱣᱟᱜ ᱫᱩᱞᱟᱹᱲ ᱜᱮ ᱟᱞᱮ ᱫᱚ ᱡᱟᱹᱨᱩᱲ ᱞᱮᱭᱟ, ᱟᱯᱮ ᱠᱚᱣᱟᱜ ᱜᱚᱲᱚ ᱥᱚᱯᱚᱦᱚᱫ ᱜᱮ ᱡᱟᱹᱨᱩᱲ ᱞᱮᱭᱟ᱾ ᱱᱚᱝᱠᱟ ᱜᱮ ᱟᱯᱮ ᱥᱟᱱᱟᱢ ᱠᱚᱣᱟᱜ ᱫᱩᱞᱟᱹᱲ ᱟᱞᱮ ᱥᱚᱸᱜᱮ ᱛᱟᱦᱮᱱᱟ, ᱮᱸᱰᱮᱠᱷᱟᱱ ᱟᱥᱟᱢ ᱫᱤᱥᱚᱢ ᱟᱞᱮ ᱡᱟᱹᱨᱩᱲ ᱞᱮ ᱦᱤᱡᱩᱜᱼᱟ᱾ ᱟᱨ ᱠᱟᱛᱷᱟ ᱫᱚ ᱱᱚᱣᱟ ᱜᱮ ᱡᱮ ᱱᱚᱣᱟ ᱡᱟᱦᱟᱸᱴᱟᱜ ᱟᱹᱰᱤ ᱢᱩᱦᱤᱢ ᱨᱳᱜᱽ ᱡᱟᱦᱟᱸᱴᱟᱜ ᱫᱚ ᱦᱩᱭᱩᱜ ᱠᱟᱱᱟ ᱠᱳᱨᱳᱱᱟ ᱵᱷᱟᱭᱨᱟᱥ ᱢᱮᱱᱛᱮ ᱵᱚᱱ ᱵᱟᱰᱟᱭ ᱫᱟᱲᱮᱭᱟᱜᱼᱟ, ᱱᱚᱣᱟ ᱪᱟᱵᱟ ᱞᱮᱱᱠᱷᱟᱱ ᱜᱮ ᱦᱟᱸᱜ ᱵᱚᱱ ᱧᱟᱯᱟᱢᱟ, ᱟᱹᱰᱤ ᱞᱚᱜᱚᱱ ᱵᱚᱱ ᱧᱟᱯᱟᱢᱟ, ᱥᱮ ᱪᱮᱫ ᱞᱮᱠᱟ? ᱦᱮᱸ, ᱡᱟᱹᱨᱩᱲ᱾ ᱟᱨ ᱛᱚᱵᱮ ᱪᱟ ᱫᱚ ᱱᱤᱛ ᱦᱟᱹᱵᱤᱡ ᱞᱚᱞᱚ ᱜᱮ ᱢᱮᱱᱟᱜᱼᱟ ᱥᱮ ᱵᱚᱞᱮ ᱪᱟᱵᱟ ᱠᱟᱛᱮᱢ ᱥᱤᱲᱩᱵᱮᱫ ᱠᱟᱱ ᱜᱮᱭᱟᱢ? ᱧᱮᱞ ᱴᱷᱤᱠ ᱵᱟᱝ, ᱟᱹᱰᱤ ᱢᱚᱡᱽ ᱪᱟ᱾ ᱵᱚᱞᱮ, ᱢᱮᱱ ᱠᱮᱫ ᱞᱮᱠᱟ ᱵᱚᱞᱮ, ᱧᱩᱛᱩᱢ ᱜᱮ ᱯᱨᱮᱢ ᱛᱟᱦᱮᱸ, ᱢᱮᱱᱠᱷᱟᱱ ᱵᱟᱹᱧ ᱵᱟᱲᱟᱭᱟ ᱯᱷᱟᱨᱥᱴ ᱴᱟᱭᱤᱢ᱾ ᱟᱪᱪᱷᱟ, ᱞᱟᱹᱭ ᱢᱮ, ᱥᱟᱹᱨᱤ ᱥᱟᱹᱨᱤ ᱞᱟᱹᱭ ᱢᱮ, ᱪᱮᱫ ᱮᱢ ᱞᱟᱜᱟᱣ ᱞᱮᱫᱟ ᱛᱮᱦᱮᱧ ᱪᱟ ᱨᱮ? ᱱᱚᱣᱟ ᱪᱟ ᱨᱮᱫᱚ ᱞᱟᱜᱟᱣ ᱠᱟᱹᱫᱟᱹᱧ, ᱢᱟᱱᱮ, ᱪᱮᱫ ᱠᱚ ᱢᱮᱛᱟᱜᱼᱟ, ᱛᱷᱚᱲᱟ ᱜᱟᱱ ᱪᱤᱱᱤ᱾ ᱤᱱᱟᱹ ᱠᱟᱛᱮ ᱪᱤᱱᱤ ᱛᱮᱦᱚᱸ ᱵᱟᱝ ᱦᱮᱲᱮᱢᱚᱜᱼᱟ ᱫᱟᱜ ᱡᱟᱹᱥᱛᱤ ᱞᱮᱠᱷᱟᱡ ᱫᱚ᱾ ᱦᱮᱸ᱾ ᱤᱱᱟᱹ ᱠᱟᱛᱮ ᱛᱷᱚᱲᱟ ᱜᱟᱱ ᱵᱩᱞᱩᱝ ᱤᱧ ᱞᱟᱜᱟᱣ ᱠᱟᱜᱼᱟ᱾ ᱤᱱᱟᱹ ᱠᱟᱛᱮ ᱛᱮᱡᱽ ᱯᱟᱛᱟ, ᱤᱱᱟᱹ ᱠᱟᱛᱮ ᱢᱩᱪᱟᱹᱫ ᱨᱮ ᱦᱮᱰᱮᱡᱚᱜ ᱥᱚᱢᱚᱭ ᱪᱟᱧ ᱞᱟᱜᱟᱣ ᱠᱮᱫᱟ ᱟᱨᱤᱧ ᱯᱷᱮᱰ ᱠᱟᱫᱟ᱾ ᱢᱮᱱ ᱠᱚ ᱡᱟᱹᱥᱛᱤᱢ ᱦᱮᱰᱮᱡ ᱦᱚᱪᱚ ᱞᱮᱠᱷᱟᱡ ᱫᱚ ᱠᱟᱥᱟᱜᱼᱟ᱾ ᱛᱚ ᱟᱪᱪᱷᱟ᱾ ᱚᱱᱟᱛᱮ ᱠᱟᱹᱴᱤᱡ ᱯᱟᱥᱮᱡ ᱪᱚ ᱥᱤᱵᱤᱞ ᱧᱚᱜ ᱜᱮ ᱵᱩᱡᱷᱟᱹᱜ ᱠᱟᱱᱟ, ᱵᱟᱝ? ᱟᱹᱰᱤ ᱥᱤᱵᱤᱞ᱾ ᱥᱤᱵᱤᱞ ᱢᱟᱱᱮ ᱫᱚ ᱪᱮᱫ? ᱟᱹᱰᱤ ᱜᱳᱯᱟᱞ ᱵᱷᱟᱭ, ᱥᱤᱵᱤᱞ᱾ ᱦᱮᱸ, ᱢᱮᱱᱟᱭ ᱜᱮᱭᱟ᱾ ᱢᱮᱱᱟᱭ ᱜᱮᱭᱟ, ᱢᱮᱱᱟᱭ ᱜᱮᱭᱟ᱾ ᱤᱧ ᱥᱮᱫ ᱠᱷᱚᱱ ᱟᱭᱢᱟ ᱥᱟᱯᱳᱨᱴ ᱢᱮᱱᱟᱜᱼᱟ᱾ ᱟᱭᱢᱟ ᱥᱟᱨᱦᱟᱣ ᱵᱚᱭᱦᱟ᱾ ᱚᱱᱠᱟ ᱜᱮ ᱟᱯᱮ ᱥᱟᱱᱟᱢ ᱠᱚᱣᱟᱜ ᱥᱟᱯᱳᱨᱴ ᱛᱟᱦᱮᱱ ᱯᱮ᱾ ᱱᱚᱝᱠᱟ ᱜᱮ ᱟᱯᱮ ᱠᱚᱣᱟᱜ ᱥᱟᱯᱳᱨᱴ ᱛᱟᱦᱮᱱᱟ, ᱮᱸᱰᱮᱠᱷᱟᱱ ᱟᱞᱮ ᱫᱤᱞ ᱟᱨ ᱫᱟᱲᱮ ᱞᱮ ᱧᱟᱢᱟ᱾ ᱟᱨ ᱱᱩᱭ ᱢᱮᱱᱮᱫ ᱠᱟᱱ ᱞᱮᱠᱟ, ᱵᱚᱞᱮ ᱟᱯᱮ ᱠᱚᱣᱟᱜ ᱡᱩᱫᱤ ᱫᱟᱭᱟ ᱫᱩᱞᱟᱹᱲ ᱛᱟᱦᱮᱱᱟ ᱟᱵᱚ ᱠᱚ ᱥᱟᱶ, ᱟᱞᱮ ᱠᱚ ᱥᱟᱶ, ᱛᱚ ᱱᱩᱭᱟᱜ ᱡᱟᱦᱟᱸᱴᱟᱜ ᱛᱩᱢᱫᱟᱜ ᱪᱮᱴᱟᱜ ᱠᱟᱱᱟ ᱵᱷᱟᱹᱭ, ᱱᱚᱝᱠᱟᱭ ᱪᱮᱴᱟᱜᱟ, ᱟᱵᱚ ᱵᱷᱟᱨᱚᱛ ᱡᱟᱠᱟᱛ ᱨᱮᱱ ᱠᱚ ᱥᱟᱶ ᱥᱟᱶᱛᱮ ᱵᱟᱦᱨᱮ ᱫᱤᱥᱚᱢ ᱦᱚᱸ ᱨᱟᱲᱟᱝ ᱨᱟᱲᱟᱝ ᱟᱸᱫᱳᱲᱚᱜ ᱢᱟ᱾ ᱥᱮ ᱪᱮᱫ ᱞᱮᱠᱟ? ᱦᱮᱸ᱾ ᱪᱮᱫ ᱮᱢ ᱚᱞ ᱠᱮᱫᱟ ᱱᱚᱣᱟ ᱫᱚ? ᱢᱤᱫᱴᱮᱡ ᱦᱟᱲᱟᱢ ᱦᱚᱲᱟᱜ ᱨᱟᱱ, ᱚᱠᱟ ᱞᱮᱠᱟ ᱪᱚ ᱜᱮ ᱨᱟᱱ, ᱚᱱᱟ ᱵᱟᱞᱟᱭ ᱪᱮᱫ ᱠᱚ ᱥᱮᱨᱮᱧ ᱠᱮᱫᱟ᱾ ᱟᱹᱰᱤ ᱛᱮᱫ ᱜᱮ ᱢᱟᱨᱮ ᱤᱭᱟᱹ ᱨᱟᱹᱲ ᱠᱟᱱᱟ᱾ ᱵᱟᱞᱟᱭᱟ ᱥᱟᱠᱟᱭᱟ ᱥᱮᱨᱮᱧ ᱯᱟᱥᱮᱡ ᱵᱟᱵᱚ ᱟᱸᱡᱚᱢ ᱵᱟᱲᱟ ᱠᱟᱫᱟ ᱱᱮᱛᱟᱨ᱾ ᱡᱟᱹᱥᱛᱤ ᱫᱚ ᱚᱱᱟᱜᱤᱧ ᱟᱥᱚᱜᱼᱟ ᱵᱚᱞᱮ ᱡᱩᱣᱟᱹᱱ ᱠᱚ ᱴᱷᱮᱱ᱾ ᱟᱹᱰᱤ ᱟᱹᱰᱤ ᱢᱚᱰᱟᱨᱱ ᱥᱮᱨᱮᱧ ᱵᱚᱱ ᱟᱸᱡᱚᱢᱮᱫ ᱜᱮᱭᱟ, ᱴᱷᱤᱠ ᱜᱮᱭᱟ, ᱚᱱᱟ ᱥᱟᱶ ᱥᱟᱶᱛᱮ ᱡᱚᱛᱚ ᱪᱮᱫ ᱢᱮ, ᱦᱤᱱᱫᱤ ᱪᱮᱫ ᱢᱮ, ᱤᱝᱞᱤᱥ ᱪᱮᱫ ᱢᱮ, ᱡᱟᱦᱟᱱᱟᱜ ᱞᱮᱝᱜᱩᱭᱮᱡᱽ ᱜᱮ ᱪᱮᱫ ᱠᱟᱜ ᱢᱮ, ᱪᱮᱫ ᱠᱟᱜ ᱫᱚ ᱵᱟᱹᱲᱤᱡ ᱠᱟᱛᱷᱟ ᱫᱚ ᱵᱟᱝ ᱠᱟᱱᱟ᱾ ᱥᱟᱶ ᱥᱟᱶᱛᱮ ᱟᱵᱚᱣᱟᱜ ᱥᱟᱱᱟᱢᱟᱜ ᱥᱮᱨᱮᱧ ᱢᱮᱱᱟᱜᱼᱟ, ᱢᱟᱨᱮ ᱥᱮᱨᱮᱧ, ᱵᱟᱠᱚ ᱢᱮᱱᱟ ᱵᱚᱞᱮ ᱳᱞᱰ is gold, ᱥᱟᱹᱨᱤ ᱜᱮ ᱵᱚᱭᱦᱟ, ᱳᱞᱰ ᱫᱚ ᱵᱚᱞᱮ ᱯᱩᱨᱟᱹ ᱜᱳᱞᱰ ᱜᱮᱭᱟ᱾ ᱦᱮᱸ᱾ ᱢᱟᱨᱮᱭᱟᱜ ᱫᱚ ᱥᱚᱱᱟ ᱠᱟᱱ ᱜᱮᱭᱟ᱾ ᱥᱚᱱᱟ ᱠᱟᱱ ᱜᱮᱭᱟ᱾ ᱛᱚ ᱱᱟᱣᱟ ᱤᱫᱤᱜ ᱠᱟᱱᱟ, ᱩᱱᱟᱹᱜ ᱜᱮ ᱢᱤᱞᱟᱣᱴ ᱢᱮᱥᱟ ᱪᱟᱞᱟᱜ ᱠᱟᱱᱟ᱾ ᱦᱮᱸ, ᱱᱟᱣᱟ ᱦᱚᱸ ᱡᱟᱹᱨᱩᱲ ᱜᱮᱭᱟ᱾ ᱦᱮᱸ᱾ ᱵᱟᱠᱚ ᱢᱮᱱᱟ ᱵᱚᱞᱮ ᱡᱮᱥᱮ ᱟᱢ ᱢᱤᱫᱴᱮᱡ ᱢᱮᱥᱤᱱ ᱮᱢ ᱵᱮᱱᱟᱣ ᱠᱮᱫᱟ᱾ ᱦᱳᱭ᱾ ᱤᱧ ᱚᱱᱟ ᱜᱮ ᱛᱷᱚᱲᱟ ᱜᱟᱱ ᱟᱵᱟᱨ ᱢᱤᱫᱴᱮᱡ ᱵᱮᱱᱟᱣ ᱨᱩᱣᱟᱹᱲᱟ, ᱟᱨᱦᱚᱸ ᱢᱚᱡᱽ ᱵᱮᱱᱟᱣ ᱮᱱᱟ᱾ ᱚᱱᱟ ᱢᱟ ᱴᱷᱤᱠ ᱜᱮᱭᱟ, ᱮᱸᱰᱮᱠᱷᱟᱱ ᱴᱨᱮᱰᱤᱥᱚᱱᱟᱞ ᱢᱟᱨᱮ ᱡᱤᱱᱤᱥ ᱦᱚᱸ ᱡᱚᱜᱟᱣ ᱡᱟᱹᱨᱩᱲ ᱜᱮᱭᱟ ᱥᱚᱸᱜᱮ ᱥᱚᱸᱜᱮ ᱛᱮ᱾ ᱛᱚ ᱢᱤᱫᱴᱮᱱ ᱵᱟᱞᱟᱭᱟ ᱥᱮᱨᱮᱧ ᱵᱟᱹᱧ ᱵᱟᱲᱟᱭᱟ ᱪᱮᱫ ᱞᱮᱠᱟ ᱠᱟᱱᱟ, ᱠᱷᱟᱹᱞᱤ ᱠᱟᱛᱷᱟ ᱨᱮᱜᱮᱧ ᱟᱸᱡᱚᱢ ᱠᱟᱫᱟ᱾ ᱟᱫᱚ ᱟᱹᱰᱤ ᱥᱤᱵᱤᱞ ᱵᱩᱡᱷᱟᱹᱜᱼᱟ᱾ ᱟᱹᱰᱤ ᱥᱤᱵᱤᱞ ᱵᱩᱡᱷᱟᱹᱜᱼᱟ᱾ ᱤᱧ ᱫᱚ ᱩᱱᱟᱹᱜ ᱥᱮᱨᱮᱧ ᱫᱚ ᱵᱟᱹᱧ ᱵᱟᱲᱟᱭᱟ, ᱚᱱᱟ ᱠᱚ ᱥᱮᱨᱮᱧ ᱫᱚ ᱱᱚᱰᱮ ᱢᱟᱱᱮ ᱵᱟᱹᱧ ᱞᱟᱹᱭ ᱠᱮᱫᱟ᱾ ᱢᱟᱱᱮ ᱫᱮᱠᱷᱛᱮ ᱪᱷᱳᱴᱳ᱾ ᱦᱮᱸ᱾ ᱟᱹᱰᱤ ᱵᱟᱲᱟᱭᱟ, ᱠᱟᱛᱷᱟ ᱛᱮᱜᱮ ᱠᱷᱟᱹᱞᱤ ᱪᱮᱫ ᱞᱮᱠᱟ᱾ ᱵᱟᱞᱮ ᱟᱥᱨᱤ᱾ ᱪᱮᱫ ᱥᱮᱨᱮᱧ ᱠᱟᱱᱟ? ᱫᱤᱥᱟᱹ᱾ ᱟᱪᱪᱷᱟ, ᱫᱤᱥᱟᱹ ᱠᱟᱜ ᱞᱮᱜᱮ᱾ ᱟᱫᱚ ᱚᱱᱟ ᱞᱟᱦᱟ ᱨᱮ ᱢᱤᱫ ᱵᱟᱨ ᱠᱟᱛᱷᱟᱧ ᱞᱟᱹᱭ ᱟᱵᱚᱱᱟ, ᱩᱱᱤᱧ ᱢᱮᱛᱟᱭ ᱠᱟᱱᱟ, ᱫᱤᱥᱟᱹᱭ ᱢᱮ᱾ ᱫᱟᱫᱟ ᱫᱤᱥᱟᱹᱭᱟᱭ, ᱵᱟᱭ ᱫᱤᱥᱟᱹ ᱠᱟᱫᱟ᱾ ᱟᱭᱢᱟ ᱰᱷᱮᱨ ᱥᱮᱨᱮᱧ ᱢᱮᱱᱟᱜᱼᱟ ᱱᱚᱣᱟ ᱵᱟᱵᱚᱛ ᱨᱮ, ᱵᱟᱞᱟᱭᱟ ᱥᱮᱨᱮᱧ ᱨᱮ ᱵᱟᱵᱚᱛ ᱨᱮ᱾ ᱵᱟᱞᱟᱭᱟ ᱥᱮᱨᱮᱧ ᱠᱟᱹᱴᱤᱡ ᱟᱸᱡᱚᱢ ᱵᱚᱱᱟ᱾ ᱵᱟᱞᱟᱭᱟ ᱥᱮᱨᱮᱧ᱾ ᱢᱚᱱᱳᱡᱽ ᱥᱚᱨᱮᱱ᱾ ᱥᱤᱝᱜᱟᱨ ᱵᱮᱱᱟᱣ ᱥᱟᱱᱟᱧ ᱠᱟᱱᱟ᱾ ᱵᱚᱭᱦᱟ, ᱱᱤᱭᱟᱹᱜᱤᱧ ᱢᱮᱱᱟ, ᱡᱟᱦᱟᱸᱭ ᱜᱮ ᱵᱮᱱᱟᱣ ᱥᱟᱱᱟᱭᱮᱫ ᱯᱮᱭᱟ, ᱥᱤᱝᱜᱟᱨ ᱵᱮᱱᱟᱣ ᱥᱟᱱᱟᱭᱮᱫ ᱯᱮᱭᱟ, ᱮᱠᱴᱚᱨ ᱵᱮᱱᱟᱣ ᱥᱟᱱᱟᱭᱮᱫ ᱯᱮᱭᱟ, ᱥᱮ ᱰᱟᱱᱥᱟᱨ ᱵᱮᱱᱟᱣ, ᱡᱟᱦᱟᱸᱭ ᱜᱮ ᱵᱮᱱᱟᱣ ᱥᱟᱱᱟᱭᱮᱫ ᱯᱮᱭᱟ, ᱟᱯᱮ ᱪᱮᱛᱟᱱ ᱨᱮ ᱡᱩᱫᱤ ᱦᱩᱱᱟᱹᱨ ᱢᱮᱱᱟᱜᱼᱟ, ᱟᱞᱮ ᱥᱟᱶ ᱯᱮ ᱠᱚᱱᱴᱮᱠᱴ ᱫᱟᱲᱮᱭᱟᱜᱼᱟ᱾ ᱵᱟᱞᱟᱭᱟ ᱥᱮᱨᱮᱧ ᱟᱹᱰᱤ ᱨᱮᱭᱟᱲ ᱜᱮ ᱵᱩᱡᱷᱟᱹᱜᱼᱟ᱾ ᱦᱮᱸ᱾ ᱵᱟᱞᱟ ᱠᱩᱲᱤ ᱪᱩᱱᱩᱨ ᱢᱩᱱᱩᱨ ᱠᱩᱰᱩᱢ ᱢᱮᱱᱟᱭ ᱛᱟᱞᱮ᱾ ᱪᱮᱫ ᱞᱮᱠᱟ ᱠᱚ ᱧᱟᱯᱟᱢ ᱞᱮᱱ ᱠᱷᱟᱡ ᱫᱚ ᱚᱠᱟ ᱞᱮᱠᱟ ᱱᱟᱣᱟ ᱱᱟᱣᱟ ᱵᱟᱞᱟ ᱥᱟᱠᱟ ᱫᱚᱠᱚ ᱥᱮᱨᱮᱧ ᱛᱮ᱾ ᱵᱚᱞᱮ, ᱤᱭᱟᱹ ᱨᱚᱝ ᱦᱩᱭᱩᱜᱼᱟ᱾ ᱡᱚᱛᱚ ᱞᱮᱠᱟᱱ ᱥᱮᱨᱮᱧ ᱢᱟᱵᱚᱱ ᱟᱸᱡᱚᱢᱮᱫ ᱠᱟᱱ ᱜᱮ, ᱯᱟᱥᱮᱡ ᱪᱚ ᱵᱟᱞᱟᱭᱟ ᱥᱮᱨᱮᱧ ᱠᱚᱫᱚ ᱵᱟᱵᱚ ᱟᱸᱡᱚᱢ ᱠᱟᱫᱟ, ᱟᱫᱚ ᱛᱷᱚᱲᱟ ᱜᱟᱱ ᱨᱟᱹᱥᱠᱟᱹ ᱦᱚᱪᱚ ᱵᱚᱱ᱾ ᱟᱹᱰᱤ ᱢᱚᱡᱽ ᱥᱮᱨᱮᱧ, ᱡᱚᱛᱚ ᱞᱮᱠᱟᱱ ᱥᱮᱨᱮᱧ ᱵᱚᱱ ᱟᱸᱡᱚᱢ ᱮᱫᱟ, ᱢᱮᱱᱠᱷᱟᱱ ᱵᱟᱞᱟᱭᱟ ᱥᱮᱨᱮᱧ ᱫᱚ ᱵᱟᱵᱚ ᱟᱸᱡᱚᱢ ᱮᱫᱟ᱾ ᱫᱚᱥᱚᱝ ᱵᱟᱵᱚ ᱟᱸᱡᱚᱢ ᱮᱫᱟ᱾ ᱦᱮᱸ, ᱫᱟᱫᱟ, ᱟᱹᱰᱤ ᱥᱟᱨᱦᱟᱣ᱾ ᱚᱱᱟ ᱥᱮᱨᱮᱧ ᱦᱚᱸᱞᱮ ᱥᱮᱨᱮᱧ ᱮᱫᱟ ᱱᱟᱦᱟᱜ ᱱᱤᱛ, ᱵᱟᱞᱟᱭᱟ ᱥᱮᱨᱮᱧ ᱜᱮ᱾ ᱛᱚ, ᱚᱱᱟ ᱢᱟᱲᱟᱝ ᱫᱚ, ᱦᱮᱸ, ᱫᱟᱫᱟ ᱦᱚᱲᱮ ᱠᱚᱢᱮᱱᱴ ᱠᱟᱫᱟ ᱢᱤᱫᱴᱟᱝ ᱥᱮᱨᱮᱧ, ᱟᱹᱰᱤ ᱢᱟᱨᱮ ᱥᱮᱨᱮᱧ ᱠᱟᱱᱟ, ᱦᱮᱸ, ᱟᱹᱰᱤ ᱢᱚᱡᱽ ᱥᱮᱨᱮᱧ ᱠᱟᱱᱟ, ᱦᱮᱸ᱾ ᱚᱱᱟ ᱥᱮᱨᱮᱧ ᱞᱮ ᱥᱮᱨᱮᱧ ᱜᱮᱭᱟ᱾ ᱚᱱᱟ ᱢᱟᱲᱟᱝ ᱨᱮ ᱢᱤᱫᱴᱟᱝ ᱥᱮᱨᱮᱧ, ᱠᱟᱹᱴᱤᱡ ᱛᱷᱚᱲᱟ ᱜᱟᱱ ᱨᱟᱦᱟ ᱟᱸᱡᱚᱢ ᱵᱚᱱ ᱵᱚᱭᱦᱟ᱾ ᱱᱚᱜᱼᱚ ᱱᱩᱭ ᱨᱟᱦᱟ ᱟᱸᱡᱚᱢ ᱵᱚᱱᱟ, ᱵᱟᱞᱟᱭᱟ ᱥᱮᱨᱮᱧ᱾ ᱚᱱᱟ ᱫᱚ ᱵᱟᱯᱞᱟ ᱨᱮᱠᱚ ᱥᱮᱨᱮᱧᱟ, ᱵᱟᱞᱟᱭᱟ ᱥᱟᱠᱟᱭᱟ ᱛᱤᱨᱮ ᱠᱚ ᱧᱟᱯᱟᱢᱚᱜᱼᱟ᱾ ᱵᱟᱯᱮ ᱵᱟᱲᱟᱭᱟ, ᱛᱚᱵᱮ ᱤᱧ ᱞᱟᱹᱭ ᱟᱵᱚᱱᱟ᱾ ᱵᱟᱞᱟᱭᱟ ᱥᱟᱠᱟᱭᱟ ᱫᱚ ᱚᱠᱚᱭ ᱠᱚ ᱢᱮᱛᱟ ᱠᱚᱣᱟ? ᱡᱟᱦᱟᱸ ᱫᱚ ᱵᱟᱯᱞᱟ ᱦᱩᱭᱩᱜᱼᱟ, ᱵᱟᱹᱦᱩ ᱨᱮᱱ ᱠᱩᱢᱟᱹᱝ ᱠᱚ ᱛᱟᱦᱮᱱᱟ, ᱵᱟᱹᱦᱩ ᱥᱮᱫ ᱨᱮᱱ ᱦᱚᱸ ᱜᱚᱜᱚ ᱛᱟᱠᱚ ᱛᱟᱦᱮᱱᱟ, ᱵᱟᱵᱟ ᱥᱮᱫ ᱨᱮᱱ ᱦᱚᱸ ᱜᱚᱜᱚ ᱛᱟᱠᱚ ᱛᱟᱦᱮᱱᱟ, ᱵᱟᱲᱟᱭ ᱜᱮᱭᱟ ᱵᱚᱱ, ᱦᱮᱸ ᱥᱮ ᱵᱟᱝ? ᱛᱚ ᱚᱱᱟ ᱨᱮᱫᱚ ᱜᱟᱹᱠᱷᱩᱲ ᱫᱚ ᱱᱩᱭ ᱠᱟᱱ ᱛᱟᱵᱚᱱᱟᱭ᱾ ᱦᱮᱸ, ᱛᱚ ᱵᱟᱞᱟᱭᱟ ᱥᱟᱠᱟᱭᱟ ᱚᱠᱚᱭ ᱠᱟᱱᱟ ᱠᱚ? ᱨᱤᱞᱮᱥᱚᱱᱥᱤᱯ ᱮᱢ ᱢᱮᱱ ᱞᱮᱠᱷᱟᱡ, ᱥᱮ ᱱᱤᱛ ᱟᱹᱰᱤ ᱰᱷᱮᱨ ᱠᱚ ᱢᱟᱱᱮ ᱵᱟᱠᱚ ᱵᱟᱲᱟᱭᱟ ᱨᱤᱞᱮᱥᱚᱱᱥᱤᱯ ᱪᱮᱫ ᱞᱮᱠᱟ, ᱚᱠᱚᱭ ᱪᱮᱫ ᱞᱮᱠᱟᱧ ᱦᱚᱦᱚᱭᱟ, ᱱᱚᱝᱠᱟ ᱫᱚ ᱟᱹᱰᱤ ᱢᱩᱥᱠᱤᱞ ᱟᱨ ᱢᱤᱫᱴᱮᱱ ᱯᱚᱭᱫᱟᱜ ᱠᱟᱱᱟ, ᱦᱮᱸ ᱥᱮ ᱵᱟᱝ? ᱦᱤᱱᱫᱤ ᱛᱮᱜᱮ ᱱᱮᱛᱟᱨ ᱢᱟ ᱛᱮ ᱚᱠᱚᱭ ᱠᱟᱱᱟᱭ ᱯᱩᱯᱟ ᱦᱮ, ᱤᱧ ᱦᱚᱸ ᱱᱚᱣᱟ ᱫᱚ ᱰᱮᱰ ᱦᱮ᱾ ᱥᱟᱹᱨᱤ ᱜᱮ ᱵᱚᱭᱦᱟ, ᱵᱟᱠᱚ ᱢᱮᱱᱟ ᱵᱚᱞᱮ, ᱰᱮᱰ is coming, ᱵᱚᱞᱮ ᱜᱚᱡ ᱮ ᱦᱤᱡᱩᱜ ᱠᱟᱱᱟ᱾ ᱟᱫᱚ ᱵᱟᱹᱧ ᱵᱳᱨᱤᱝ ᱫᱟ, ᱤᱝᱞᱤᱥ ᱵᱟᱹᱲᱤᱡ ᱜᱮᱭᱟ, ᱡᱚᱛᱚ ᱪᱮᱫ ᱟᱵᱚᱱ, ᱢᱮᱱᱠᱷᱟᱱ ᱦᱚᱲ ᱦᱚᱯᱚᱱ ᱦᱩᱭ ᱠᱟᱛᱮ ᱵᱚᱞᱮ ᱟᱯᱱᱟᱨᱟᱜ ᱫᱚ ᱡᱮᱢᱚᱱ ᱟᱞᱚᱵᱚᱱ ᱟᱫ᱾ ᱟᱵᱚᱣᱟᱜ ᱦᱮᱸ, ᱡᱚᱛᱚ ᱵᱚᱱ ᱪᱮᱫᱟ᱾ ᱤᱝᱞᱤᱥ, ᱦᱤᱱᱫᱤ, ᱵᱮᱝᱜᱚᱞᱤ, ᱟᱨ ᱡᱚ ᱵᱷᱤ ᱢᱮᱱᱟᱜ ᱛᱤᱱᱟᱹᱜ ᱡᱚᱛᱚᱢ ᱪᱮᱫ ᱫᱟᱲᱮᱭᱟᱜᱼᱟ, ᱢᱮᱱᱠᱷᱟᱱ ᱟᱵᱚᱣᱟᱜ ᱚᱠᱟ ᱥᱤᱵᱤᱞ ᱯᱟᱹᱨᱥᱤ ᱠᱟᱱ ᱥᱟᱱᱛᱟᱲᱤ ᱥᱮ ᱥᱚᱨᱚᱥ ᱯᱟᱹᱨᱥᱤ ᱠᱚ ᱢᱮᱛᱟᱜᱼᱟ, ᱪᱮᱫᱟᱜ ᱥᱮ ᱡᱚᱛᱚᱣᱟᱜ ᱠᱷᱚᱱ ᱫᱚ ᱟᱹᱰᱤ ᱥᱚᱨᱚᱥ ᱜᱮᱭᱟ᱾ ᱦᱳᱭ᱾ ᱡᱮᱥᱮ ᱵᱚᱱ ᱦᱤᱱᱫᱤ ᱛᱮᱦᱚᱸ ᱵᱚᱱ ᱢᱮᱱ ᱜᱮᱭᱟ, ᱜᱟᱹᱭ ᱮ ᱵᱩᱨᱩᱢ ᱠᱟᱱ ᱠᱷᱟᱡ ᱫᱚ ᱚᱱᱟ ᱦᱚᱸ ᱫᱩᱲᱩᱵ ᱜᱮᱠᱚ ᱢᱮᱱᱟ, ᱵᱮᱴᱷᱟ ᱦᱮ, ᱪᱮᱬᱮ ᱦᱚᱸ ᱟᱵ ᱠᱟᱱᱟᱭ ᱰᱟᱹᱨ ᱨᱮ, ᱚᱱᱟ ᱟᱪᱪᱷᱟ ᱵᱚᱭᱦᱟ, ᱢᱤᱫᱴᱮᱡ ᱠᱟᱛᱷᱟᱧ ᱞᱟᱹᱭ ᱠᱮᱭᱟ, ᱛᱷᱚᱲᱟ ᱜᱟᱱ ᱞᱟᱹᱭ ᱛᱟᱵᱚᱱ ᱯᱮ, ᱱᱟᱥᱮᱭᱟᱜ ᱟᱞᱚ ᱯᱮ ᱟᱹᱲᱤᱥᱚᱜᱼᱟ᱾ ᱦᱮᱸ᱾ ᱨᱚᱯᱚᱲ ᱨᱚᱯᱚᱲ ᱛᱮᱜᱮ ᱵᱟᱠᱚ ᱢᱮᱱᱟ ᱵᱚᱞᱮ, ᱪᱮᱫ ᱞᱮᱠᱟᱢ ᱨᱚᱲ ᱠᱮᱫᱟ? ᱠᱟᱛᱷᱟ ᱨᱮ ᱪᱮᱫ? ᱠᱟᱛᱷᱟ ᱨᱮ ᱠᱩᱛᱩ᱾ ᱦᱮᱸ᱾ ᱟᱨ ᱠᱮᱣᱟ ᱨᱮ ᱜᱩᱪᱩ᱾ ᱠᱮᱣᱟ ᱨᱮ ᱜᱩᱪᱩ᱾ ᱢᱚᱪᱟ ᱨᱮᱫᱚ ᱵᱟᱝ᱾ ᱦᱮᱸ, ᱪᱤᱠᱟ ᱚᱱᱟ ᱫᱚ ᱛᱤᱥ ᱦᱚᱸ ᱵᱟᱝ ᱪᱟᱵᱟᱜᱼᱟ᱾ ᱦᱮᱸ ᱥᱮ ᱵᱟᱝ? ᱛᱟᱦᱮᱱ ᱜᱮᱭᱟ᱾ ᱛᱚ ᱚᱱᱟ ᱠᱚ ᱢᱮᱱᱟ ᱵᱚᱞᱮ ᱠᱟᱛᱷᱟ ᱨᱮ ᱛᱷᱚᱲᱟ ᱢᱤᱫᱴᱮᱡ ᱡᱤᱱᱤᱥ ᱤᱧ ᱢᱮᱱ ᱠᱮᱭᱟ, ᱡᱮᱥᱮ ᱵᱟᱝᱞᱟ ᱛᱮᱠᱚ ᱢᱮᱱᱟ, ᱟᱢ ᱫᱚ ᱦᱚᱲ ᱛᱮᱢ ᱢᱮᱱ ᱠᱮᱭᱟ ᱵᱚᱞᱮ ᱪᱮᱬᱮ ᱫᱚᱭ ᱟᱵ ᱟᱠᱟᱱᱟ, ᱫᱟᱨᱮ ᱨᱮ ᱟᱵ ᱟᱠᱟᱱᱟ᱾ ᱥᱤᱢᱯᱚᱞ ᱠᱟᱛᱷᱟ ᱠᱟᱱᱟ, ᱡᱚᱛᱚ ᱦᱚᱲ ᱵᱚᱱ ᱨᱚᱲ ᱮᱫᱟ᱾ ᱢᱮᱱᱠᱷᱟᱱ ᱛᱷᱚᱲᱟ ᱜᱟᱱ ᱚᱱᱟ ᱪᱮᱫ ᱡᱟᱦᱟᱸᱭ ᱯᱮ ᱴᱨᱟᱱᱥᱞᱮᱴ ᱟᱹᱧ ᱠᱮᱭᱟ, ᱤᱭᱟᱹᱛᱮ ᱪᱮᱫ ᱦᱩᱭ ᱠᱚᱜᱼᱟ, ᱵᱟᱝᱞᱟ ᱛᱮ ᱪᱮᱫ ᱦᱩᱭ ᱠᱚᱜᱼᱟ, ᱥᱮ ᱦᱤᱱᱫᱤ ᱛᱮ ᱪᱮᱫ ᱦᱩᱭ ᱠᱚᱜᱼᱟ? ᱟᱹᱰᱤ ᱦᱟᱨᱰ ᱜᱮᱭᱟ ᱵᱟᱝ? ᱦᱮᱸ, ᱟᱨ ᱟᱵᱚ ᱦᱚᱲᱟᱜ ᱫᱚ ᱥᱟᱯᱟᱛᱮ ᱢᱚᱛᱞᱚᱵ ᱡᱚᱛᱚ ᱜᱮ ᱡᱩᱫᱟᱹ ᱡᱩᱫᱟᱹ ᱢᱮᱱᱟᱜ ᱛᱟᱵᱚᱱᱟ, ᱢᱚᱛᱞᱚᱵ ᱟᱹᱰᱤ ᱯᱩᱥᱴᱟᱹᱣ ᱛᱮ ᱵᱩᱡᱷᱟᱹᱜᱼᱟ ᱟᱵᱚᱣᱟᱜ ᱨᱚᱲ ᱫᱚ᱾ ᱢᱮᱱᱠᱷᱟᱱ ᱮᱴᱟᱜ ᱮᱴᱟᱜ ᱵᱷᱟᱥᱟ ᱨᱮᱵᱚᱱ ᱧᱮᱞᱟ ᱚᱱᱠᱟ ᱫᱚ ᱵᱟᱝ᱾ ᱟᱫᱚ ᱟᱞᱮ ᱫᱚ ᱚᱱᱟ ᱵᱷᱟᱥᱟ ᱨᱮᱭᱟᱜ ᱠᱷᱤᱞᱟᱯ ᱫᱚ ᱵᱟᱝ ᱠᱟᱱᱟᱞᱮ᱾ ᱟᱞᱮ ᱦᱚᱸ ᱚᱱᱟ ᱪᱮᱪᱮᱫ ᱨᱮᱜᱮ ᱢᱮᱱᱟᱜ ᱞᱮᱭᱟ, ᱡᱚᱛᱚ ᱞᱮ ᱪᱮᱫ ᱮᱫᱟ, ᱦᱤᱱᱫᱤ, ᱤᱝᱞᱤᱥ, ᱵᱮᱝᱜᱚᱞᱤ, ᱟᱨ ᱡᱚ ᱵᱷᱤ ᱢᱮᱱᱟᱜᱼᱟ, ᱡᱚᱛᱚ ᱜᱮ ᱠᱩᱨᱩᱢᱩᱴᱩ ᱨᱮ ᱢᱮᱱᱟᱜ ᱞᱮᱭᱟ ᱪᱮᱫ ᱨᱮ᱾ ᱟᱞᱮ ᱦᱚᱸ ᱵᱟᱞᱮ ᱢᱮᱱᱫᱟ ᱟᱞᱚᱯᱮ ᱪᱮᱫᱟ, ᱚᱱᱟ ᱠᱚᱫᱚ ᱟᱹᱰᱤ ᱢᱚᱡᱽ ᱜᱮᱭᱟ᱾ ᱢᱮᱱᱠᱷᱟᱱ ᱟᱞᱮ ᱫᱚ ᱱᱚᱣᱟ ᱞᱮ ᱢᱮᱱᱟ ᱡᱮ ᱟᱵᱚᱣᱟᱜ ᱚᱠᱟ ᱠᱚ ᱠᱟᱱ ᱛᱟᱵᱚᱱᱟ ᱥᱟᱹᱜᱟᱹᱭ ᱠᱚ, ᱥᱤᱵᱤᱞ ᱥᱚᱨᱚᱥ ᱥᱟᱹᱜᱟᱹᱭ, ᱚᱱᱟ ᱠᱚ ᱡᱮᱢᱚᱱ ᱚᱱᱟ ᱦᱚᱸ ᱵᱚᱱ ᱪᱮᱫ ᱫᱟᱲᱮᱭᱟᱜ᱾ ᱟᱨ ᱵᱟᱠᱷᱟᱡ ᱡᱮᱭᱥᱮ ᱡᱟᱦᱟᱸ ᱛᱤᱥ ᱱᱚᱝᱠᱟ ᱞᱟᱹᱠᱛᱤ ᱯᱟᱲᱟᱣ ᱵᱚᱱᱟ ᱡᱮ ᱥᱚᱦᱚᱨ ᱵᱟᱡᱟᱨ ᱠᱚᱨᱮ ᱵᱚᱱ ᱛᱟᱦᱮᱱᱟ, ᱰᱷᱮᱨ ᱛᱮᱵᱚᱱ ᱪᱟᱞᱟᱜᱼᱟ, ᱥᱟᱹᱜᱟᱹᱭ ᱢᱟ ᱵᱟᱵᱚᱱ ᱵᱟᱲᱟᱭᱟ, ᱛᱚ ᱞᱟᱸᱫᱟ ᱵᱚᱱ ᱠᱚ᱾ ᱥᱚᱢ ᱫᱚ ᱛᱤᱥ? ᱟᱹᱰᱤ ᱞᱚᱜᱚᱱ ᱜᱮ ᱞᱚᱠᱰᱟᱣᱩᱱ ᱪᱟᱵᱟ ᱞᱮᱱ ᱠᱷᱟᱡ ᱜᱮ᱾ ᱛᱮᱦᱮᱧ ᱫᱚ ᱪᱮᱫ ᱠᱟᱱᱟ? ᱛᱮᱦᱮᱧ ᱫᱚ ᱪᱮᱫ ᱰᱮᱴ ᱠᱟᱱᱟ? ᱤᱧ ᱫᱚ ᱢᱟ ᱞᱟᱹᱭᱟᱭ ᱢᱮ ᱛᱤᱥ ᱢᱚᱝᱜᱚᱞᱵᱟᱨ᱾ ᱦᱮᱸ᱾ ᱛᱮᱦᱮᱧ ᱢᱚᱝᱜᱚᱞᱵᱟᱨ᱾ ᱟᱫᱚ ᱦᱤᱡᱩᱜ ᱢᱚᱝᱜᱚᱞᱵᱟᱨ ᱚᱠᱛᱮ? ᱨᱚᱵᱤᱵᱟᱨ ᱵᱟᱫ ᱜᱮ ᱥᱚᱢ ᱫᱚ ᱦᱤᱡᱩᱜᱼᱟ᱾ ᱟᱫᱚ ᱤᱧ ᱫᱚ ᱡᱟᱣ ᱥᱚᱯᱛᱟ ᱜᱮ ᱦᱤᱡᱩᱜ ᱨᱮᱭᱟᱜ ᱫᱚ ᱚᱯᱥᱚᱨᱤᱧ ᱧᱟᱢ᱾ ᱦᱮᱸ, ᱚᱯᱥᱚᱨ ᱧᱟᱢ ᱜᱮ ᱡᱟᱣ ᱥᱚᱯᱛᱟ ᱜᱮ᱾ ᱚᱱᱟ ᱠᱚ ᱢᱮᱱᱟ ᱥᱟᱞ ᱨᱮᱫᱚ ᱵᱟᱝ, ᱦᱟᱯᱛᱟ ᱨᱮᱫᱚ ᱵᱟᱝ, ᱵᱚᱞᱮ ᱪᱮᱫ ᱠᱚ ᱢᱮᱱᱟ, 7 ᱫᱤᱱ ᱵᱷᱤᱛᱨᱤ ᱨᱮᱜᱮ ᱤᱧ ᱫᱚ ᱞᱮᱠᱷᱟ ᱧᱟᱢᱚᱜ ᱟᱹᱧ᱾ ᱛᱚᱵᱮ, ᱟᱨ ᱥᱮᱨᱮᱧ ᱵᱚᱱ ᱟᱸᱡᱚᱢ ᱠᱟᱜ ᱞᱮᱜᱮ, ᱵᱟᱞᱟᱭᱟ ᱥᱟᱠᱷᱟ ᱪᱮᱫ ᱞᱮᱠᱟ ᱠᱚ ᱥᱮᱨᱮᱧᱟ᱾ ᱦᱮᱸ, ᱛᱤᱨᱮ ᱠᱩᱲᱤ ᱥᱮᱫ ᱨᱮᱱ ᱜᱚᱜᱚ ᱛᱟᱠᱚ ᱟᱨ ᱠᱚᱲᱟ ᱥᱮᱫ ᱨᱮᱱ ᱵᱟᱵᱟ ᱛᱟᱠᱚ, ᱴᱷᱤᱠ ᱜᱮᱭᱟ, ᱛᱤᱨᱮ ᱠᱚ ᱧᱟᱯᱟᱢ ᱠᱟᱱᱟ ᱦᱟᱸᱜ, ᱟᱫᱚ ᱠᱚ ᱥᱮᱨᱮᱧᱟ᱾ ᱪᱮᱫ ᱞᱮᱠᱟ ᱠᱚ ᱥᱮᱨᱮᱧᱟ, ᱠᱟᱹᱴᱤᱡ ᱵᱚᱱ ᱟᱸᱡᱚᱢᱟ᱾ ᱟᱨ ᱥᱮᱨᱮᱧ ᱞᱟᱹᱜᱤᱫ ᱱᱚᱜᱼᱚ ᱱᱚᱝᱠᱟ ᱦᱚᱸ ᱟᱹᱰᱤ ᱨᱟᱹᱥᱠᱟᱹ ᱵᱩᱡᱷᱟᱹᱜᱼᱟ, ᱪᱮᱫ ᱛᱚ, ᱚᱱᱟᱧ ᱟᱥᱚᱜ ᱟᱹᱧ, ᱢᱤᱫᱴᱮᱡ ᱵᱚᱞᱮ ᱱᱮᱦᱚᱨᱚᱜ ᱟᱹᱧ, ᱛᱷᱚᱲᱟ ᱜᱟᱱ ᱨᱤᱛᱟᱭ ᱛᱟᱵᱚᱱᱟ ᱵᱟᱞᱟᱭᱟ ᱥᱮᱨᱮᱧ᱾ ᱢᱟ ᱛᱚᱵᱮ ᱥᱚᱢ᱾ ᱟᱞᱮ ᱫᱚ ᱵᱟᱞᱟ ᱠᱩᱲᱤ ᱪᱩᱱᱩᱨ ᱢᱩᱱᱩᱨ ᱜᱩᱰᱩ ᱢᱮᱱᱟᱭ ᱛᱟᱞᱮ᱾ ᱵᱟᱦ ᱨᱮ ᱵᱟᱦ, ᱠᱭᱟ ᱥᱮᱨᱮᱧ ᱵᱚᱞᱮ᱾ ᱟᱞᱮ ᱫᱚ ᱵᱟᱞᱟ ᱠᱩᱲᱤ ᱪᱩᱱᱩᱨ ᱢᱩᱱᱩᱨ ᱜᱩᱰᱩ ᱢᱮᱱᱟᱭ ᱛᱟᱞᱮ᱾ ᱥᱤᱧ ᱫᱚᱞᱮ ᱥᱤᱧ ᱠᱟᱭᱟ, ᱧᱤᱫᱟᱹ ᱫᱚᱞᱮ ᱱᱟᱲᱟ ᱠᱟᱭᱟ, ᱵᱩᱨᱩ ᱱᱟᱞᱟ ᱡᱷᱟᱨᱱᱟ ᱨᱮ ᱫᱟᱜ ᱮ ᱧᱩᱭᱟ᱾ ᱥᱤᱧ ᱫᱚᱞᱮ ᱥᱤᱧ ᱠᱟᱭᱟ, ᱧᱤᱫᱟᱹ ᱫᱚᱞᱮ ᱱᱟᱲᱟ ᱠᱟᱭᱟ, ᱵᱩᱨᱩ ᱱᱟᱞᱟ ᱡᱷᱟᱨᱱᱟ ᱨᱮ ᱫᱟᱜ ᱮ ᱧᱩᱭᱟ᱾ ᱟᱹᱰᱤ ᱛᱮ ᱨᱟᱹᱥᱠᱟᱹᱧ ᱵᱩᱡᱷᱟᱹᱣ ᱠᱮᱫᱟ, ᱱᱚᱝᱠᱟᱧ ᱵᱩᱡᱷᱟᱹᱣ ᱠᱮᱫᱟ ᱟᱞᱮ ᱜᱮ ᱵᱚᱞᱮ ᱵᱟᱞᱟ ᱥᱟᱠᱷᱟ ᱫᱚᱞᱮ ᱧᱟᱯᱟᱢ ᱠᱟᱱᱟ᱾ ᱵᱟᱞᱮ ᱵᱟᱲᱟᱭᱟ᱾ ᱮᱱᱦᱤᱞᱳᱜ ᱠᱩᱨᱩᱢᱩᱴᱩᱭᱮᱫᱟ ᱟᱵᱚᱣᱟᱜ ᱢᱟᱨᱮ ᱥᱮᱨᱮᱧ ᱪᱮᱫ ᱞᱮᱠᱟ᱾ ᱟᱸᱡᱚᱢ ᱠᱟᱫᱟᱞᱮ᱾ ᱵᱟᱞᱟᱭᱟ ᱦᱚᱸ ᱟᱸᱡᱚᱢ ᱥᱮᱨᱮᱧ ᱠᱟᱱ ᱜᱮᱭᱟ᱾ ᱦᱮᱸ, ᱟᱪᱪᱷᱟ, ᱪᱮᱫ, ᱚᱠᱚᱭ ᱡᱟᱱᱟᱢ ᱛᱚᱨᱟ ᱠᱟᱫᱮᱭᱟ ᱟᱵᱚ? ᱤᱧ ᱫᱚ ᱥᱮᱨᱮᱧ ᱥᱮᱯᱮᱧ ᱛᱩᱢᱫᱟᱜ ᱨᱩ ᱠᱟᱛᱮ ᱫᱚ ᱵᱟᱹᱧ ᱡᱟᱱᱟᱢ ᱠᱟᱱᱟ, ᱱᱚᱣᱟ ᱫᱷᱟᱹᱨᱛᱤ ᱨᱮᱜᱮᱧ ᱧᱟᱢ ᱠᱟᱣᱱᱟ᱾ ᱟᱫᱚ ᱚᱱᱠᱟ ᱜᱮ᱾ ᱟᱹᱰᱤ ᱩᱥᱟᱹᱨᱟ ᱞᱚᱜᱚᱱ, ᱟᱹᱰᱤ ᱞᱚᱜᱚᱱ ᱫᱟᱫᱟ, ᱴᱷᱤᱠ ᱜᱮᱭᱟ᱾ ᱟᱨ ᱚᱱᱟᱨᱮ ᱟᱢ ᱦᱚᱸᱢ ᱛᱟᱦᱮᱱᱟ ᱫᱟᱫᱟ᱾ ᱦᱮᱸ, ᱪᱮᱫᱟᱜ ᱥᱮ, ᱡᱟᱹᱨᱩᱲ᱾ ᱥᱚᱸᱜᱮ ᱦᱚᱲ ᱢᱟ ᱟᱵᱚ ᱵᱚᱱ ᱛᱟᱦᱮᱱᱟ ᱥᱮ, ᱟᱞᱚᱢ ᱪᱤᱱᱛᱟᱹᱭᱟ, ᱟᱹᱰᱤ ᱞᱚᱜᱚᱱ ᱜᱮ᱾ ᱞᱚᱠᱰᱟᱣᱩᱱ ᱫᱚ ᱪᱟᱵᱟᱜ ᱟᱨ ᱵᱟᱝ ᱪᱟᱵᱟᱜ ᱵᱚᱞᱮ, ᱫᱟᱨᱟᱭ ᱵᱚᱪᱷᱚᱨ ᱨᱮᱫᱚ ᱵᱚᱞᱮ ᱡᱟᱹᱨᱩᱲ ᱜᱮ᱾ ᱟᱫᱚ ᱚᱱᱟᱛᱮ ᱟᱞᱮ ᱚᱲᱟᱜ ᱨᱮᱦᱚᱸ ᱢᱤᱫᱴᱮᱱ ᱥᱩᱠᱨᱤ, ᱜᱚᱜᱚᱧ ᱢᱮᱱ ᱠᱟᱫᱮᱭᱟ, ᱦᱟᱛᱟᱣ ᱫᱚᱦᱚ ᱠᱟᱫᱮ ᱠᱚ᱾ 2 ᱦᱟᱯᱛᱟ ᱜᱟᱱ ᱦᱩᱭᱱᱟ, ᱯᱟᱥᱮᱡ 5-6 ᱠᱤᱞᱳ ᱜᱟᱱ ᱫᱚ ᱡᱟᱹᱨᱩᱲ ᱦᱩᱭ ᱠᱟᱱᱟ᱾ ᱟᱫᱚ ᱫᱟᱨᱟᱭ ᱵᱚᱪᱷᱚᱨ ᱛᱮᱢᱟ ᱦᱟᱨᱟᱜᱼᱟ ᱦᱟᱸᱜ ᱩᱱᱤ᱾ ᱦᱮᱸ, ᱡᱟᱹᱨᱩᱲ ᱦᱟᱨᱟᱜᱼᱟ᱾ ᱟᱫᱚ ᱚᱱᱟ ᱫᱚ ᱱᱩᱭ ᱪᱚᱞᱚ, ᱥᱯᱮᱥᱟᱞ᱾ ᱟᱥᱚᱜ ᱟᱹᱧ ᱟᱯᱮ ᱡᱚᱛᱚ ᱦᱚᱲ ᱤᱧ ᱯᱮ ᱜᱚᱲᱚ ᱟᱹᱧᱟ᱾ ᱵᱟᱹᱨᱭᱟᱹᱛᱚᱜ, ᱞᱩᱢᱛᱤ ᱵᱟᱹᱨᱭᱟᱹᱛ᱾ ᱡᱟᱦᱟᱸ ᱥᱮᱫ ᱜᱮ ᱜᱟᱱᱚᱜ, ᱠᱩᱲᱤ ᱥᱮᱫ ᱠᱷᱚᱡ, ᱠᱚᱲᱟ ᱥᱮᱫ ᱠᱷᱚᱡ᱾ ᱟᱨ ᱡᱮᱢᱚᱱ ᱤᱧᱟᱹᱜ ᱵᱟᱯᱞᱟ ᱛᱮᱵᱚᱱ ᱥᱟᱹᱠᱷᱤ ᱥᱚᱵᱷᱟᱭ᱾ ᱟᱹᱰᱤ ᱠᱷᱟᱛᱨᱮ, ᱣᱟᱣ, ᱣᱟᱣ, ᱣᱟᱣ᱾ ᱛᱚ, ᱢᱩᱪᱟᱹᱫ ᱨᱮ ᱱᱤᱭᱟᱹ ᱜᱤᱧ ᱢᱮᱱᱟ ᱵᱚᱭᱦᱟ, ᱵᱚᱞᱮ ᱥᱮᱨᱮᱧ ᱢᱟᱵᱚᱱ ᱥᱮᱨᱮᱧ ᱠᱮᱫᱟ, ᱵᱟᱞᱟᱭᱟ, ᱥᱟᱠᱷᱟᱭᱟ, ᱢᱟᱱᱮ ᱨᱤᱞᱮᱥᱚᱱ ᱵᱟᱵᱚᱫ ᱵᱟᱠᱚ ᱵᱟᱲᱟᱭᱟ᱾ ᱡᱟᱦᱟᱸᱭ ᱠᱚ ᱫᱤᱦᱟᱹᱛᱤ ᱮᱞᱟᱠᱟ ᱨᱮᱵᱚᱱ ᱛᱟᱦᱮᱱ ᱠᱟᱱᱟ, ᱩᱱᱠᱩ ᱢᱟ ᱵᱚᱞᱮ ᱯᱟᱥᱮᱡ ᱵᱚᱱ ᱵᱟᱲᱟᱭ ᱜᱮᱭᱟ, ᱯᱟᱥᱮᱡ ᱫᱚ ᱪᱮᱫ, ᱵᱟᱲᱟᱭ ᱜᱮᱭᱟᱵᱚᱱ ᱟᱹᱰᱤ ᱰᱷᱮᱨ ᱦᱚᱲ ᱜᱮ᱾ ᱛᱚ ᱠᱷᱟᱥ ᱠᱟᱛᱮ ᱱᱚᱣᱟ ᱜᱮ, ᱢᱟᱱᱮ ᱡᱟᱦᱟᱸᱭ ᱠᱚ ᱥᱟᱦᱨᱤ ᱮᱞᱟᱠᱟ ᱨᱮᱵᱚᱱ ᱛᱟᱦᱮᱱ ᱠᱟᱱᱟ, ᱵᱚᱭᱦᱟ ᱠᱚ, ᱜᱚ ᱟᱨ ᱵᱟᱵᱟ ᱠᱚ, ᱟᱨ ᱫᱟᱫᱟ ᱛᱟᱠᱚ ᱠᱚ, ᱪᱮᱠᱟ ᱛᱮᱵᱚᱱ ᱵᱟᱲᱟᱭᱟ? ᱪᱮ ᱚᱱᱠᱟᱱᱟᱜ ᱟᱵᱚᱣᱟᱜ ᱚᱱᱠᱟᱱ ᱡᱟᱭᱜᱟ ᱨᱮᱜᱮ ᱵᱟᱵᱚ ᱪᱟᱞᱟᱣ ᱠᱟᱱᱟ, ᱚᱱᱠᱟᱱ ᱨᱤᱞᱮᱥᱚᱱᱥᱤᱯ ᱨᱮᱜᱮ ᱵᱟᱵᱚ ᱛᱟᱦᱮᱸ ᱞᱟᱜᱟᱣ ᱠᱟᱱᱟ, ᱡᱮ ᱟᱵᱚᱣᱟᱜ ᱥᱟᱹᱜᱟᱹᱭ ᱵᱚᱱ ᱵᱟᱲᱟᱭᱟ? ᱵᱟᱵᱚ ᱵᱟᱲᱟᱭᱟ᱾ ᱮᱸᱰᱮᱠᱷᱟᱱ ᱱᱚᱜᱼᱚ ᱱᱚᱣᱟ ᱠᱚ ᱞᱟᱹᱭ ᱥᱚᱫᱚᱨ ᱞᱟᱹᱜᱤᱫ ᱜᱮ ᱱᱤᱭᱟᱹ ᱱᱤᱭᱩ ᱪᱮᱱᱮᱞ ᱞᱮ ᱠᱨᱤᱭᱮᱴ ᱮᱫᱟ, ᱟᱹᱫᱤᱢ ᱠᱚᱣᱟᱜ ᱨᱩ ᱨᱟᱦᱟ᱾ ᱟᱨ ᱱᱚᱣᱟ ᱨᱮᱜᱮ ᱚᱱᱟ ᱠᱚ ᱡᱤᱱᱤᱥ ᱫᱚ ᱞᱟᱹᱭ ᱥᱚᱫᱚᱨᱚᱜᱼᱟ, ᱟᱵᱚᱣᱟᱜ ᱥᱟᱹᱜᱟᱹᱭ, ᱟᱵᱚᱣᱟᱜ ᱰᱚᱵᱚᱜ ᱡᱚᱦᱟᱨ ᱠᱚ ᱵᱟᱵᱚᱫ ᱛᱮ ᱡᱚᱛᱚ ᱞᱮᱠᱟᱱ ᱡᱤᱱᱤᱥ᱾ ᱢᱟᱱᱮ ᱟᱨ ᱚᱱᱟ ᱟᱵᱚᱣᱟᱜ ᱫᱚ ᱟᱹᱨᱤᱪᱟᱹᱞᱤ᱾ ᱦᱮᱸ, ᱟᱨ ᱚᱱᱟ ᱫᱚ ᱟᱹᱰᱤ ᱯᱨᱚᱛᱮᱠ ᱥᱟᱨᱦᱟᱣ ᱥᱟᱱᱰᱮ ᱥᱟᱱᱰᱮ ᱦᱩᱭᱩᱜᱼᱟ᱾ ᱞᱟᱹᱴᱩ ᱥᱩᱠᱨᱤ ᱞᱟᱹᱜᱤᱫ᱾ ᱱᱚᱰᱮ ᱢᱤᱫᱴᱟᱝ ᱫᱟᱫᱟ ᱦᱚᱲᱮ ᱨᱚᱲ ᱮᱫᱟ᱾ ᱵᱟᱲᱟᱭ ᱠᱟᱛᱮ ᱜᱮ ᱟᱵᱚ ᱫᱟᱫᱟ ᱦᱚᱲ᱾ ᱦᱮᱸ᱾ ᱨᱟᱠᱮᱥ ᱫᱟᱭ ᱢᱮᱱᱫᱟ, "ᱤᱧ ᱥᱮᱫ ᱠᱷᱚᱱ ᱢᱤᱫᱴᱮᱱ ᱥᱩᱠᱨᱤ᱾" ᱣᱟᱣ ᱫᱟᱫᱟ, ᱣᱟᱣ, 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 ᱣᱟᱣ᱾ ᱡᱚᱦᱟᱨ, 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 ᱞᱟᱡᱟᱣᱟᱵ ᱦᱮ, ᱞᱟᱡᱟᱣᱟᱵ, ᱞᱟᱡᱟᱣᱟᱵ᱾ ᱰᱟᱵᱚᱞ ᱡᱚᱦᱟᱨ᱾ ᱰᱟᱵᱚᱞ ᱡᱚᱦᱟᱨ᱾ ᱫᱟᱫᱟ, ᱱᱤᱭᱟᱹᱜᱤᱧ ᱢᱮᱱᱟ, ᱵᱚᱞᱮ, ᱥᱩᱠᱨᱤ ᱢᱟ ᱥᱩᱠᱨᱤ ᱜᱮ, ᱟᱫᱚ ᱪᱮᱫ ᱞᱮᱠᱟᱱ ᱥᱩᱠᱨᱤ? ᱮᱸᱜᱟ ᱥᱩᱠᱨᱤ ᱥᱮ ᱵᱚᱫᱤᱭᱟᱹ ᱥᱩᱠᱨᱤ ᱦᱳ? ᱯᱟᱹᱴᱷᱤ ᱥᱩᱠᱨᱤ ᱥᱮ ᱜᱩᱰᱩ ᱥᱩᱠᱨᱤ, ᱚᱱᱟ ᱫᱚ᱾ ᱵᱟᱝᱠᱷᱟᱱ ᱥᱚᱢ ᱵᱟᱹᱵᱩᱭ ᱢᱮᱱᱫᱟ, ᱱᱟᱦᱟᱜ ᱤᱧ ᱢᱟ ᱫᱟᱫᱟ ᱦᱤᱥᱟᱹᱵ ᱟᱥ ᱛᱟᱦᱮᱱ ᱛᱟᱦᱮᱱᱟ, ᱥᱩᱠᱨᱤ ᱠᱚᱢ ᱧᱚᱜ ᱧᱟᱢ ᱠᱚᱣᱟ, ᱟᱨ ᱛᱟᱭᱚᱢ ᱛᱮ ᱜᱩᱰᱩ ᱥᱩᱠᱨᱤ ᱩᱱᱤ ᱢᱟᱨᱟᱝ ᱦᱤᱡᱩᱜᱼᱟ, ᱩᱱᱤ ᱫᱚ ᱵᱟᱵᱚ ᱠᱩᱞᱟᱹᱜᱼᱟ᱾ ᱚᱠᱚᱭᱴᱟᱜ ᱵᱚᱱ ᱡᱚᱢ ᱦᱚᱪᱚ ᱠᱚᱣᱟ? ᱚᱠᱚᱭᱴᱟᱜ ᱵᱚᱱ ᱡᱚᱢ ᱦᱚᱪᱚ ᱠᱚᱣᱟ, ᱦᱟᱭ ᱨᱮ᱾ ᱛᱚ, ᱥᱟᱹᱜᱟᱹᱭ ᱨᱮᱭᱟᱜ ᱵᱚᱱ ᱜᱟᱞᱢᱟᱨᱟᱜ ᱠᱟᱱ ᱛᱟᱦᱮᱱᱟ᱾ ᱛᱚ ᱤᱧ ᱠᱟᱹᱴᱤᱡ ᱤᱧ ᱠᱩᱞᱤᱭᱮᱭᱟ, ᱥᱚᱨᱮᱱ ᱥᱤᱢᱟ ᱥᱮᱨᱮᱧ ᱟᱸᱡᱚᱢᱟᱜ ᱵᱚᱱ ᱟᱹᱰᱤ ᱢᱚᱡᱽ᱾ ᱛᱚ ᱥᱟᱹᱜᱟᱹᱭ ᱦᱚᱸ ᱛᱷᱚᱲᱟ ᱜᱟᱱᱮᱢ ᱞᱟᱹᱭ ᱟᱵᱚᱱ ᱠᱷᱟᱡ, ᱵᱚᱞᱮ ᱚᱠᱚᱭ ᱠᱟᱱᱟ ᱠᱚ ᱵᱟᱞᱟ ᱠᱩᱲᱤ, ᱥᱮ ᱥᱚᱱᱫᱷᱤ ᱚᱠᱚᱭ ᱠᱟᱱᱟ ᱠᱚ, ᱥᱮ ᱪᱤᱞᱤ ᱠᱚ ᱢᱮᱛᱟ ᱠᱚ ᱠᱟᱱᱟ? ᱦᱮᱸ, ᱥᱚᱱᱫᱷᱤ᱾ ᱥᱮᱨᱮᱧ ᱢᱟᱵᱚᱱ ᱥᱮᱨᱮᱧ ᱠᱮᱫ, ᱟᱞᱮ ᱫᱚ ᱵᱟᱞᱟ ᱠᱩᱲᱤ᱾ ᱟᱫᱚ ᱵᱟᱞᱟ ᱠᱩᱲᱤ ᱚᱠᱚᱭ ᱠᱟᱱᱟ ᱠᱚ ᱟᱨ ᱚᱠᱚᱭ ᱫᱚ ᱚᱠᱚᱭ ᱥᱮᱨᱮᱧ ᱟᱸᱡᱚᱢᱟᱭ ᱠᱟᱱᱟ, ᱠᱟᱹᱴᱤᱡ ᱵᱚᱱ ᱟᱸᱡᱚᱢᱟ ᱱᱩᱭᱟᱜ ᱠᱟᱛᱷᱟ ᱛᱮ᱾ ᱚᱠᱚᱭ ᱤᱧ ᱵᱟᱹᱦᱩ ᱨᱮᱱ ᱟᱡ ᱜᱚᱜᱚ ᱛᱟᱠᱚ ᱠᱚ ᱦᱩᱭᱩᱜ ᱟᱨ ᱚᱠᱚᱭ ᱛᱮ ᱤᱧ ᱨᱮᱱ ᱵᱟᱵᱟ ᱟᱨ ᱜᱚᱜᱚ, ᱩᱱᱠᱩ ᱜᱮ ᱟᱠᱚ ᱠᱚ ᱢᱟᱱᱮ ᱵᱟᱹᱦᱩ ᱨᱮᱱ ᱜᱚᱜᱚ ᱛᱟᱠᱚ ᱜᱮ ᱥᱚᱱᱫᱷᱤ ᱫᱚᱠᱚ ᱦᱩᱭᱩᱜᱼᱟ᱾ ᱵᱟᱞᱟ ᱠᱩᱲᱤ᱾ ᱵᱟᱞᱟ ᱠᱩᱲᱤ ᱫᱚᱠᱚ ᱦᱩᱭᱩᱜᱼᱟ᱾ ᱟᱫᱚ ᱩᱱᱠᱤᱱ ᱫᱚ ᱥᱚᱱᱫᱷᱤ ᱫᱚ ᱵᱟᱵᱟ ᱛᱟᱠᱚ᱾ ᱥᱚᱱᱫᱷᱤ ᱫᱚ ᱵᱟᱵᱟ ᱛᱟᱠᱚ ᱛᱮ, ᱵᱟᱵᱟ ᱛᱟᱠᱚ ᱫᱚ ᱦᱟᱹᱱᱠᱤ ᱨᱮᱱ ᱛᱮ, ᱚᱱᱠᱟ ᱫᱚ ᱥᱚᱱᱫᱷᱤ ᱠᱚ ᱢᱮᱛᱟ ᱠᱚᱣᱟ ᱟᱨ ᱟᱹᱠᱤᱱ ᱫᱚ ᱪᱮᱫ ᱞᱮᱠᱟ ᱪᱚ ᱟᱹᱰᱤ ᱟᱴᱯᱟᱴᱟ ᱠᱚ ᱜᱟᱞᱢᱟᱨᱟᱜᱼᱟ᱾ ᱦᱮᱸ, ᱟᱫᱚ ᱢᱮᱱᱟ ᱫᱚ ᱵᱟᱝ ᱵᱩᱡᱷᱟᱹᱣᱟ᱾ ᱟᱫᱚ ᱟᱸᱡᱚᱢ ᱯᱮ, ᱟᱞᱮ ᱢᱟ ᱵᱟᱞᱮ ᱵᱟᱲᱟᱭᱟ ᱩᱱᱟᱹᱜ, ᱮᱱᱦᱚᱸ ᱞᱮ ᱠᱩᱨᱩᱢᱩᱴᱩᱭᱮᱫᱟ᱾ ᱛᱚ ᱱᱮᱠᱥᱴ ᱥᱟᱱᱰᱮ ᱠᱷᱚᱱ ᱫᱚ ᱱᱚᱜᱼᱚ ᱱᱚᱣᱟ ᱠᱚᱨᱮ ᱦᱟᱸᱜ ᱠᱩᱠᱞᱤ ᱨᱚᱯᱚᱲ ᱦᱩᱭᱩᱜᱼᱟ, ᱜᱟᱯᱟᱞᱢᱟᱨᱟᱣ ᱦᱩᱭᱩᱜᱼᱟ᱾ ᱵᱟᱞᱟ ᱠᱩᱲᱤ ᱥᱚᱱᱫᱷᱤ ᱚᱠᱚᱭ ᱪᱮᱫ ᱞᱮᱠᱟ, ᱱᱤᱛ ᱢᱟ ᱱᱚᱝᱠᱟ ᱞᱮ ᱞᱟᱹᱭ ᱞᱟᱜᱼᱟ ᱥᱮ, ᱵᱟᱯᱮ ᱵᱩᱡᱷᱟᱹᱣ ᱫᱟ᱾ ᱵᱤᱥᱛᱟᱨ ᱛᱮᱵᱚᱱ ᱜᱟᱞᱢᱟᱨᱟᱜᱼᱟ᱾ ᱟᱨ ᱱᱚᱣᱟ ᱫᱚ ᱯᱨᱚᱛᱮᱠ ᱥᱟᱱᱰᱮ ᱥᱟᱱᱰᱮ ᱦᱩᱭᱩᱜᱼᱟ, ᱜᱟᱯᱟᱞᱢᱟᱨᱟᱣ, ᱨᱚᱯᱚᱲ, ᱡᱟᱦᱟᱸ ᱫᱚ ᱪᱮᱫ ᱦᱩᱭᱩᱜ ᱠᱟᱱᱟ, ᱟᱹᱫᱤᱢ ᱠᱚᱣᱟᱜ ᱨᱩ ᱟᱨ ᱨᱟᱦᱟ, ᱱᱚᱣᱟᱴᱟᱜ ᱪᱮᱱᱮᱞ ᱨᱮᱵᱚᱱ ᱧᱮᱞ ᱫᱟᱲᱮᱭᱟᱜᱼᱟ᱾ ᱛᱚ ᱡᱟᱦᱟᱸᱭ ᱠᱚ ᱚᱱᱟ ᱪᱮᱱᱮᱞ ᱵᱟᱯᱮ ᱥᱟᱵᱥᱠᱨᱟᱭᱤᱵ ᱠᱟᱫᱟ, ᱥᱟᱵᱥᱠᱨᱟᱭᱤᱵ ᱛᱟᱵᱚᱱ ᱯᱮ᱾ ᱟᱨ ᱱᱤᱛ ᱱᱟᱦᱟᱜ ᱢᱤᱫᱴᱟᱝ ᱵᱷᱤᱰᱤᱭᱳ ᱚᱱᱟᱨᱮ ᱰᱟᱞᱟᱜ ᱠᱟᱱᱟ᱾ ᱟᱞᱮ ᱠᱚ ᱡᱚᱛᱚ ᱜᱮ ᱢᱮᱱᱟᱜ ᱞᱮ, ᱢᱤᱫᱴᱮᱱ ᱤᱱᱴᱨᱳ ᱞᱮᱠᱟᱞᱮ ᱰᱟᱞᱟᱣ ᱠᱟᱫᱟ᱾ ᱚᱱᱟ ᱪᱮᱱᱮᱞ ᱜᱮ ᱥᱟᱵᱥᱠᱨᱟᱭᱤᱵ ᱛᱟᱵᱚᱱ ᱯᱮ᱾ ᱟᱨ ᱦᱤᱡᱩᱜ ᱥᱟᱱᱰᱮ ᱠᱷᱚᱱ ᱫᱚ ᱱᱟᱣᱟ ᱱᱟᱣᱟ ᱡᱤᱱᱤᱥ ᱞᱮ ᱟᱹᱜᱩᱭᱟ, ᱟᱵᱚᱣᱟᱜ ᱱᱟᱣᱟ ᱱᱟᱣᱟ ᱢᱟᱨᱮ ᱢᱟᱨᱮ ᱨᱩ ᱟᱨ ᱨᱟᱦᱟ᱾ ᱟᱨ ᱯᱨᱚᱛᱮᱠ ᱵᱩᱫᱷᱵᱟᱨ ᱫᱚ ᱢᱤᱫᱴᱟᱝ ᱱᱩᱭ ᱵᱟᱹᱵᱩᱣᱟᱜ ᱜᱮ ᱢᱤᱫᱴᱟᱝ ᱤᱭᱟᱹ ᱢᱮᱱᱟᱜᱼᱟ, ᱥᱮᱨᱮᱧ ᱢᱮᱱᱟᱜᱼᱟ, ᱤᱭᱩᱴᱩᱵᱽ ᱪᱮᱱᱮᱞ ᱢᱮᱱᱟᱜᱼᱟ, ᱡᱟᱦᱟᱸ ᱫᱚ ᱢᱮᱛᱟᱜ ᱠᱟᱱᱟ ᱡᱤᱣᱤ ᱡᱩᱰᱟᱹᱥᱤ ᱢᱟᱹᱫᱟᱹᱲᱤᱭᱟᱹ, ᱥᱮ ᱪᱮᱫ ᱞᱮᱠᱟ? ᱡᱤᱣᱤ ᱡᱩᱰᱟᱹᱥᱤ ᱢᱟᱹᱫᱟᱹᱲᱤᱭᱟᱹ ᱚᱯᱷᱤᱥᱤᱭᱟᱞ᱾ ᱡᱤ ᱢᱟᱹᱫᱟᱹᱲᱤᱭᱟᱹ ᱚᱯᱷᱤᱥᱤᱭᱟᱞ᱾ ᱚᱱᱟ ᱫᱚ ᱢᱤᱫᱴᱟᱝ ᱛᱤᱨᱭᱳ ᱨᱟᱦᱟ ᱚᱨᱚᱝᱚᱜ ᱠᱟᱱᱟ, ᱴᱷᱤᱠ ᱜᱮᱭᱟ? ᱡᱟᱦᱟᱸᱭ ᱠᱚ ᱡᱩᱫᱤ ᱛᱤᱨᱭᱳ ᱚᱨᱚᱝ ᱠᱚ ᱪᱮᱫ ᱡᱚᱝ ᱯᱮ ᱢᱮᱱᱫᱟ, ᱵᱟᱹᱵᱩ ᱠᱚᱲᱟ ᱠᱚ, ᱟᱯᱮ ᱠᱚᱴᱷᱮᱱ ᱱᱤᱭᱟᱹ ᱜᱮᱧ ᱱᱮᱦᱚᱨᱚᱜᱼᱟ, ᱱᱩᱭᱟᱜ ᱪᱮᱱᱮᱞ ᱨᱮ ᱯᱮ ᱪᱟᱞᱟᱣ ᱫᱟᱲᱮᱭᱟᱜᱼᱟ᱾ ᱯᱨᱚᱛᱮᱠ ᱵᱩᱫᱷᱵᱟᱨ ᱦᱤᱞᱳᱜ ᱢᱤᱫᱴᱟᱝ ᱱᱟᱣᱟ ᱵᱷᱤᱰᱤᱭᱳ ᱰᱟᱞᱟᱜᱼᱟ, ᱟᱨ ᱠᱚᱱᱯᱷᱟᱨᱢ ᱜᱮᱭᱟ᱾ ᱛᱮᱦᱮᱧ ᱫᱚ ᱪᱮᱫ ᱵᱟᱨ ᱠᱟᱱᱟ? ᱛᱮᱦᱮᱧ ᱫᱚ ᱢᱚᱝᱜᱚᱞᱵᱟᱨ ᱠᱟᱱᱟ᱾ ᱢᱚᱝᱜᱚᱞᱵᱟᱨ ᱠᱟᱱᱟ, ᱜᱟᱯᱟ ᱵᱩᱫᱷ ᱠᱟᱱᱟ᱾ ᱵᱟᱝ, ᱜᱟᱯᱟ ᱫᱚ ᱵᱟᱝ ᱰᱟᱞᱟᱜᱼᱟ, ᱚᱱᱟᱴᱟᱜ ᱠᱚ᱾ ᱜᱟᱯᱟ ᱫᱚ ᱵᱟᱝ, ᱦᱮᱸ᱾ ᱜᱟᱯᱟ ᱢᱤᱫᱴᱟᱝ ᱵᱷᱤᱰᱤᱭᱳ ᱰᱟᱞᱟᱜ ᱠᱟᱱᱟ, ᱛᱤᱨᱭᱳ ᱨᱟᱦᱟ ᱠᱟᱱ ᱜᱮᱭᱟ᱾ ᱱᱩᱠᱤᱱ ᱛᱤᱨᱭᱳ ᱚᱨ ᱠᱟᱫᱟ᱾ ᱯᱨᱚᱛᱮᱠ ᱵᱩᱫᱷᱵᱟᱨ ᱜᱮ ᱱᱩᱭ ᱫᱚ ᱛᱤᱨᱭᱳ ᱨᱟᱦᱟᱭ ᱚᱨᱚᱝᱟ᱾ ᱦᱮᱸ, ᱟᱨ ᱟᱯᱮ ᱡᱩᱫᱤ ᱪᱮᱫ ᱯᱮ ᱢᱮᱱ ᱮᱫᱟ, ᱛᱚ, ᱪᱮᱫ ᱪᱮᱱᱮᱞ? ᱪᱮᱱᱮᱞ ᱨᱮᱭᱟᱜ ᱧᱩᱛᱩᱢ ᱫᱚ ᱦᱩᱭᱩᱜ ᱠᱟᱱᱟ ᱡᱤᱣᱤᱨ ᱡᱩᱰᱟᱹᱥᱤ ᱢᱟᱹᱫᱟᱹᱲᱤᱭᱟᱹ ᱚᱯᱷᱤᱥᱤᱭᱟᱞ᱾ ᱟᱫᱚ ᱡᱟᱦᱟᱸᱭ ᱠᱚ ᱛᱤᱨᱭᱳ ᱨᱟᱦᱟ ᱚᱨᱚᱝ ᱪᱮᱫ ᱡᱚᱝ ᱯᱮ ᱢᱮᱱ ᱮᱫᱟ, ᱪᱮᱫ ᱫᱟᱲᱮᱭᱟᱜᱼᱟ ᱯᱮ᱾ ᱡᱟ ᱩᱰᱤᱡ ᱜᱮ ᱟᱡ ᱱᱩᱭᱮ ᱨᱟᱹᱠᱷᱤ ᱡᱚᱜᱟᱣ ᱠᱟᱣᱱᱟ, ᱥᱮ ᱡᱟᱦᱟᱸ ᱠᱷᱚᱱᱟᱜ ᱛᱩᱢᱟᱹᱞ ᱟᱹᱜᱩ ᱠᱟᱫᱟ, ᱚᱱᱟ ᱟᱯᱮ ᱠᱚ ᱥᱟᱢᱟᱝ ᱨᱮ ᱞᱟᱹᱭ, ᱚᱨᱚᱝ ᱥᱚᱫᱚᱨᱟ᱾ ᱟᱨ ᱟᱯᱮ ᱦᱚᱸ ᱱᱩᱭ ᱥᱚᱸᱜᱮ ᱥᱚᱸᱜᱮ ᱛᱮ ᱪᱮᱫ ᱯᱮ᱾ ᱟᱨ ᱡᱟᱦᱟᱸᱭ ᱠᱚ ᱡᱩᱫᱤ ᱯᱷᱟᱱᱤ ᱵᱷᱤᱰᱤᱭᱳ, ᱢᱟᱱᱮ ᱮᱱᱴᱟᱨᱴᱮᱱᱢᱮᱱᱴ ᱵᱷᱤᱰᱤᱭᱳ ᱧᱮᱞ ᱥᱟᱱᱟᱭᱮᱫ ᱯᱮᱭᱟ, ᱮᱱᱠᱷᱟᱱ ᱱᱩᱭ ᱢᱮᱱᱟᱭᱟ, ᱡᱤᱱᱫᱟᱵᱟᱫ᱾ ᱧᱮᱞ ᱠᱟᱱᱟ ᱯᱮ ᱛᱚ? ᱦᱮᱸ? ᱚᱠᱚᱭ ᱠᱟᱱᱟ? ᱮᱱᱟᱝ ᱨᱮᱜᱮᱧ ᱞᱟᱹᱭᱟᱫ ᱯᱮᱭᱟ, ᱪᱟᱣᱞᱮ ᱢᱤᱨᱩ ᱫᱚ ᱧᱮᱞ ᱨᱮᱜᱮ ᱠᱟᱹᱴᱤᱡ, ᱡᱚᱢ ᱨᱮᱜᱮ ᱟᱹᱰᱤ ᱡᱷᱟᱞ᱾ ᱴᱷᱤᱠ? ᱦᱚᱸ᱾ ᱛᱚ ᱱᱤᱛ ᱫᱚ ᱨᱟᱡᱮᱱ ᱥᱚᱨᱮᱱ, ᱟᱹᱰᱤ ᱢᱚᱡᱽ ᱫᱟᱫᱟ ᱵᱟᱞᱟᱭᱟ ᱥᱮᱨᱮᱧ, ᱟᱭᱢᱟ ᱥᱟᱨᱦᱟᱣ᱾ ᱟᱯᱮ ᱠᱚᱣᱟᱜ ᱫᱟᱭᱟ ᱫᱩᱞᱟᱹᱲ ᱠᱟᱱ ᱜᱮᱭᱟ, ᱱᱤᱛ ᱦᱟᱹᱵᱤᱡ ᱱᱚᱣᱟ ᱥᱮᱨᱮᱧ ᱞᱮ, ᱪᱮᱫ ᱠᱚ ᱢᱮᱱᱟ, ᱚᱨ ᱟᱹᱜᱩ ᱫᱟᱲᱮ ᱠᱟᱣᱫᱟ ᱦᱟᱱᱛᱮ ᱠᱷᱚᱱᱟᱜ᱾ ᱛᱚ ᱟᱯᱮ ᱠᱷᱚᱱᱟᱜ ᱡᱩᱫᱤ ᱥᱟᱯᱳᱨᱴ ᱛᱟᱦᱮᱱᱟ, ᱛᱚ ᱡᱟᱹᱨᱩᱲ ᱞᱮ ᱚᱨ ᱟᱹᱜᱩᱭᱟ᱾ ᱟᱨ ᱟᱞᱮ ᱱᱚᱣᱟ ᱪᱮᱱᱮᱞ ᱡᱟᱦᱟᱸᱴᱟᱜ ᱢᱮᱱᱟᱜᱼᱟ, ᱛᱮᱦᱮᱧ ᱫᱚ ᱪᱮᱫ ᱵᱟᱨ ᱠᱟᱱᱟ? ᱛᱮᱦᱮᱧ ᱫᱚ ᱢᱚᱝᱜᱚᱞᱵᱟᱨ ᱠᱟᱱᱟ᱾ ᱢᱚᱝᱜᱚᱞᱵᱟᱨ ᱠᱟᱱᱟ᱾ ᱢᱚᱝᱜᱚᱞᱵᱟᱨ ᱦᱤᱞᱳᱜ ᱫᱚ ᱱᱚᱣᱟ ᱨᱮ ᱱᱚᱝᱠᱟᱱᱟᱜ ᱱᱟᱣᱟ ᱥᱮ ᱡᱟᱦᱟᱸ ᱛᱤᱱ ᱜᱮ ᱞᱟᱭᱤᱵᱷ ᱞᱮ ᱦᱤᱡᱩᱜᱼᱟ, ᱢᱤᱫᱴᱟᱝ ᱱᱟᱣᱟᱱᱟᱜ ᱥᱟᱸᱫᱮᱥ, ᱥᱟᱸᱫᱮᱥ ᱮᱢ ᱢᱮᱱ ᱞᱮᱠᱷᱟᱡ ᱫᱚ ᱡᱟᱦᱟᱸᱴᱟᱜ ᱚᱠᱟᱴᱟᱜ ᱪᱮᱱᱮᱞ ᱨᱮ ᱪᱮᱫ ᱰᱟᱞᱟᱜ ᱠᱟᱱᱟ, ᱚᱱᱟ ᱦᱮᱡ ᱠᱟᱛᱮ ᱞᱮ ᱦᱤᱡᱩᱜᱼᱟ᱾ ᱟᱨ ᱚᱱᱟ ᱞᱟᱹᱭ ᱞᱟᱹᱜᱤᱫ ᱞᱮ ᱦᱤᱡᱩᱜᱼᱟ᱾ ᱛᱚ ᱚᱱᱟ ᱞᱟᱹᱜᱤᱫ ᱱᱚᱣᱟ ᱪᱮᱱᱮᱞ ᱦᱚᱸ ᱟᱯᱮ ᱡᱚᱛᱚ ᱠᱚ ᱥᱟᱵᱥᱠᱨᱟᱭᱤᱵ ᱛᱟᱵᱚᱱ ᱯᱮ᱾ ᱟᱨ ᱡᱟᱦᱟᱸᱴᱟᱜ ᱫᱚ ᱵᱮᱞ ᱵᱟᱴᱚᱱ ᱢᱮᱱᱟᱜᱼᱟ, ᱚᱱᱟ ᱫᱟᱵᱟᱣ ᱯᱮ, ᱡᱮᱢᱚᱱ ᱱᱳᱴᱤᱯᱷᱤᱠᱮᱥᱚᱱ ᱡᱚᱛᱚ ᱠᱷᱚᱱ ᱢᱟᱲᱟᱝ ᱨᱮ ᱟᱯᱮ ᱯᱮ ᱧᱟᱢ᱾ ᱟᱨ ᱟᱹᱰᱤ ᱰᱷᱮᱨ ᱦᱚᱲ ᱫᱚ ᱵᱟᱵᱚ ᱵᱟᱲᱟᱭᱟ ᱵᱚᱞᱮ ᱵᱮᱞ ᱵᱟᱴᱚᱱ ᱚᱠᱟᱴᱟᱜ ᱠᱚ ᱢᱮᱛᱟᱜᱼᱟ᱾ ᱠᱷᱟᱥ ᱠᱟᱨᱛᱮ ᱚᱞᱚᱜ ᱯᱟᱲᱦᱟᱣ ᱦᱚᱲ ᱢᱟ ᱟᱹᱰᱤ ᱰᱷᱮᱨ ᱦᱚᱲ ᱜᱮ ᱢᱮᱱᱟᱜ ᱵᱚᱱᱟ᱾ ᱛᱚ ᱡᱟᱦᱟᱸᱭ ᱠᱚ ᱱᱟᱣᱟᱱ ᱪᱮᱫ ᱢᱳᱵᱟᱭᱤᱞ ᱠᱚ ᱢᱮᱛᱟᱜᱼᱟ ᱡᱤ? ᱦᱚᱴᱚᱨ ᱢᱳᱵᱟᱭᱤᱞ᱾ ᱦᱚᱴᱚᱨ ᱢᱳᱵᱟᱭᱤᱞ ᱱᱩᱭ ᱢᱮᱱ ᱠᱮᱫᱟ᱾ ᱚᱱᱠᱟᱱ ᱢᱳᱵᱟᱭᱤᱞ ᱠᱚ ᱠᱤᱨᱤᱧ ᱠᱮᱫᱟ ᱱᱟᱣᱟᱱ ᱵᱚᱭᱦᱟ ᱠᱚ ᱟᱨ ᱵᱤᱴᱤ ᱛᱟᱠᱚ ᱠᱚ ᱟᱨ ᱜᱚᱜᱚ ᱛᱟᱠᱚ ᱠᱚ᱾ ᱦᱮᱸ, ᱵᱮᱞ ᱵᱟᱴᱚᱱ ᱚᱠᱟᱴᱟᱜ ᱠᱚ ᱢᱮᱛᱟᱜᱼᱟ, ᱤᱧ ᱞᱟᱹᱭ ᱠᱟᱱᱟ, ᱤᱭᱩᱴᱤᱭᱩᱵ ᱛᱤ ᱨᱮᱵᱚᱱ ᱳᱯᱮᱱᱟ, ᱴᱷᱤᱠ ᱜᱮᱭᱟ? ᱛᱤᱨᱮ ᱤᱭᱩᱴᱤᱭᱩᱵ ᱵᱚᱱ ᱳᱯᱮᱱᱟ, ᱦᱮᱸ, ᱱᱤᱛ ᱢᱤᱫᱴᱟᱝ ᱤᱭᱩᱴᱤᱭᱩᱵ ᱪᱮᱱᱮᱞ ᱤᱧ ᱳᱯᱮᱱᱟ ᱦᱟᱸᱜ, ᱴᱷᱤᱠ ᱜᱮᱭᱟ? ᱛᱚᱵᱮ ᱧᱮᱞ ᱫᱟᱲᱮᱭᱟᱜᱼᱟ᱾ ᱟᱪᱪᱷᱟ, ᱨᱟᱠᱮᱥ ᱫᱟ᱾ ᱱᱩᱭ ᱢᱤᱫᱴᱟᱝ ᱪᱮᱱᱮᱞ ᱟᱯᱮ ᱠᱚ ᱥᱟᱢᱟᱝ ᱨᱤᱧ ᱥᱟᱵᱥᱠᱨᱟᱭᱤᱵ ᱛᱟᱵᱚᱱᱟ᱾ ᱴᱷᱤᱠ ᱜᱮᱭᱟ᱾ ᱛᱟᱺᱜᱤ ᱨᱮ ᱛᱟᱦᱮᱱ ᱛᱟᱵᱚᱱ ᱯᱮ᱾ ᱛᱟᱺᱜᱤ ᱨᱮ ᱛᱟᱦᱮᱱ ᱯᱮ᱾ ᱟᱹᱰᱤ ᱞᱚᱜᱚᱱ ᱜᱮ᱾ ᱚᱱᱟ ᱫᱚ ᱵᱟᱹᱧ ᱥᱟᱵᱥᱠᱨᱟᱭᱤᱵ ᱵᱟᱝ ᱥᱟᱵᱥᱠᱨᱟᱭᱤᱵ ᱠᱟᱫᱟ᱾ ᱵᱟᱝ? ᱵᱟᱝ᱾ ᱦᱟᱯᱮ, ᱛᱟᱦᱮᱱ ᱯᱮ ᱞᱟᱭᱤᱱ ᱨᱮ᱾ ᱱᱚᱝᱠᱟ ᱵᱚᱱ ᱧᱮᱞ ᱫᱟᱲᱮᱭᱟᱜᱼᱟ᱾ ᱱᱚᱣᱟ ᱫᱚ ᱟᱞᱮᱭᱟᱜ ᱪᱮᱱᱮᱞ ᱨᱮᱭᱟᱜ ᱞᱳᱜᱳ ᱠᱟᱱᱟ, ᱡᱩᱣᱟᱹᱱ ᱮᱵᱷᱮᱱ ᱟᱠᱷᱲᱟ᱾ ᱱᱚᱝᱠᱟ ᱯᱮ ᱥᱟᱨᱪᱟ, ᱡᱚᱛᱚ ᱠᱷᱚᱱ ᱢᱟᱲᱟᱝ ᱨᱮ ᱤᱭᱩᱴᱩᱵᱽ ᱨᱮ ᱪᱟᱞᱟᱣ ᱠᱟᱛᱮ ᱡᱩᱣᱟᱹᱱ ᱮᱵᱷᱮᱱ ᱟᱠᱷᱲᱟ ᱯᱮ ᱚᱞᱟ, ᱥᱮ ᱡᱟᱦᱟᱱᱟᱜ ᱜᱮ, UJDC, ᱥᱮ ᱡᱟᱦᱟᱱ ᱤᱭᱩᱴᱩᱵᱽ ᱪᱮᱱᱮᱞ ᱨᱮ ᱡᱟᱦᱟᱸᱴᱟᱜ ᱜᱮ ᱤᱭᱟᱹ ᱠᱟᱱᱟ, ᱪᱮᱱᱮᱞ ᱯᱮ ᱢᱮᱱᱫᱟ ᱥᱟᱵᱥᱠᱨᱟᱭᱤᱵ, ᱱᱚᱝᱠᱟ ᱯᱮ ᱪᱟᱞᱟᱜᱼᱟ, ᱱᱚᱣᱟ ᱧᱮᱞᱚᱜ ᱠᱟᱱ, ᱴᱷᱤᱠ ᱜᱮᱭᱟ᱾ ᱟᱨ ᱱᱚᱜᱼᱚᱭ ᱵᱚᱱ ᱧᱮᱞᱮᱫ ᱠᱟᱱᱟ, ᱱᱚᱣᱟ ᱫᱚ ᱥᱟᱵᱥᱠᱨᱟᱭᱤᱵ ᱵᱟᱴᱚᱱ ᱠᱟᱱᱟ, ᱴᱷᱤᱠ ᱜᱮᱭᱟ᱾ ᱥᱟᱵᱥᱠᱨᱟᱭᱤᱵ ᱚᱞ ᱠᱟᱱᱟ, ᱵᱚᱭᱦᱟ ᱠᱚ ᱵᱟᱯᱮ ᱧᱮᱞᱮᱫ ᱠᱟᱱ, ᱱᱚᱜᱼᱚ ᱱᱚᱣᱟ, ᱴᱷᱤᱠ ᱜᱮᱭᱟ᱾ ᱟᱨᱟᱜ ᱜᱮ ᱡᱟᱦᱟᱸᱴᱟᱜ ᱚᱞ ᱠᱟᱱ, ᱦᱮᱸ, ᱵᱟᱹᱧ ᱞᱟᱹᱭ ᱫᱟᱲᱮᱭᱟᱜᱼᱟ, ᱟᱹᱰᱤ ᱰᱷᱮᱨ ᱚᱴᱳ ᱯᱷᱳᱠᱟᱥ ᱢᱮᱱᱟᱜᱼᱟ, ᱵᱟᱝ ᱧᱮᱞ ᱴᱷᱤᱠᱚᱜ ᱠᱟᱱᱟ᱾ ᱱᱚᱣᱟ ᱥᱟᱵᱥᱠᱨᱟᱭᱤᱵ ᱵᱟᱴᱚᱱ ᱵᱚᱱ ᱫᱟᱵᱟᱣᱟ ᱱᱚᱜᱼᱚ ᱱᱚᱝᱠᱟ, ᱱᱚᱝᱠᱟ, ᱴᱷᱤᱠ ᱜᱮᱭᱟ᱾ ᱟᱨ ᱤᱱᱟᱹ ᱠᱟᱛᱮ ᱱᱚᱣᱟ ᱜᱷᱟᱱᱴᱤ ᱵᱚᱱ ᱧᱮᱞᱟ, ᱱᱚᱣᱟ ᱜᱷᱟᱱᱴᱤ ᱨᱟᱠᱟᱵ ᱮᱱᱟ, ᱚᱱᱟ ᱵᱚᱱ ᱫᱟᱵᱟᱣ ᱞᱮᱠᱷᱟᱱ ᱜᱷᱟᱱᱴᱤ ᱨᱟᱠᱟᱵᱼᱟ᱾ ᱟᱨ ᱚᱱᱟ, ᱱᱚᱣᱟ ᱜᱮ ᱵᱮᱞ ᱵᱟᱴᱚᱱ ᱫᱚᱠᱚ ᱢᱮᱛᱟᱜᱼᱟ᱾ ᱦᱮᱸ, ᱛᱚ ᱚᱱᱟ ᱨᱮᱵᱚᱱ ᱫᱟᱵᱟᱣᱟ, ᱥᱮ ᱪᱮᱫ ᱞᱮᱠᱟ? ᱚᱛᱟᱭᱟ, ᱚᱱᱟ ᱨᱮᱵᱚᱱ ᱚᱱᱟ ᱨᱮᱵᱚᱱ ᱴᱷᱮᱯᱟᱭᱟ᱾ ᱦᱮᱸ, ᱴᱷᱮᱯᱟᱭᱟ ᱚᱱᱟ ᱨᱮ᱾ ᱟᱨ ᱡᱩᱫᱤ ᱠᱚᱢᱮᱱᱴ ᱵᱚᱱ ᱢᱮᱱᱟ, ᱠᱚᱢᱮᱱᱴ ᱵᱚᱠᱥ ᱞᱟᱛᱟᱨ ᱨᱮ ᱢᱮᱱᱟᱜᱼᱟ, ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ ᱠᱟᱛᱷᱟ᱾ ᱟᱨ ᱠᱩᱞᱤ ᱨᱮᱭᱟᱜ ᱥᱮ ᱵᱟᱲᱟᱭ ᱡᱚᱝ ᱚᱱᱠᱟᱱᱟᱜ ᱵᱟᱲᱟᱭ ᱡᱚᱝ ᱨᱮ ᱢᱮᱱᱟᱜᱼᱟ, ᱵᱩᱜᱤ ᱵᱟᱹᱲᱤᱡ ᱞᱟᱹᱭ ᱡᱚᱝ ᱨᱮ ᱢᱮᱱᱟᱜᱼᱟ, ᱟᱯᱮ ᱯᱮ ᱞᱟᱹᱭ ᱫᱟᱲᱮᱭᱟᱜᱼᱟ᱾ ᱟᱨ ᱤᱱᱟᱹ ᱠᱟᱛᱮ ᱥᱮᱭᱟᱨ ᱵᱟᱴᱚᱱ ᱡᱟᱦᱟᱸᱴᱟᱜ ᱢᱮᱱᱟᱜᱼᱟ, ᱚᱱᱟᱛᱮ ᱥᱮᱭᱟᱨ ᱯᱮ᱾ ᱡᱮᱢᱚᱱ ᱱᱚᱣᱟ ᱵᱷᱤᱰᱤᱭᱳ ᱟᱯᱮ ᱢᱚᱛᱚ ᱫᱚ ᱵᱟᱝ, ᱟᱨ ᱟᱯᱮ ᱨᱮᱱ ᱜᱩᱛᱤ ᱜᱩᱛᱤᱭᱟᱹ ᱯᱮᱲᱟ ᱯᱟᱹᱨᱵᱷᱟᱹ ᱩᱱᱠᱩ ᱠᱚ ᱧᱮᱞ ᱫᱟᱲᱮᱭᱟᱜᱼᱟ, ᱦᱮᱸ ᱥᱮ ᱵᱟᱝ? ᱦᱮᱸ, ᱥᱟᱱᱟᱢ ᱠᱚ ᱡᱮᱢᱚᱱ ᱠᱚ ᱧᱮᱞ ᱫᱟᱲᱮᱭᱟᱜ᱾ ᱦᱮᱸ, ᱥᱟᱱᱟᱢ ᱠᱚ ᱡᱮᱢᱚᱱ ᱠᱚ ᱧᱮᱞ ᱫᱟᱲᱮᱭᱟᱜᱼᱟ᱾ ᱛᱚ ᱱᱚᱜᱼᱚ ᱱᱚᱝᱠᱟ, ᱦᱮᱸ ᱥᱮ ᱵᱟᱝ? ᱛᱚ ᱟᱯᱮ ᱥᱟᱱᱟᱢ ᱠᱚ ᱱᱚᱝᱠᱟ ᱡᱟᱦᱟᱸ ᱪᱮᱱᱮᱞ ᱜᱮ ᱥᱟᱵᱥᱠᱨᱟᱭᱤᱵ ᱨᱮᱭᱟᱜ ᱢᱮᱱᱟᱜᱼᱟ, ᱟᱯᱮ ᱥᱟᱱᱟᱢ ᱠᱚ ᱥᱟᱵᱥᱠᱨᱟᱭᱤᱵ ᱛᱟᱵᱚᱱ ᱯᱮ ᱟᱨ ᱞᱟᱭᱤᱠ ᱦᱚᱸ ᱞᱟᱭᱤᱠ ᱛᱟᱵᱚᱱ ᱯᱮ᱾ ᱛᱚᱵᱮ ᱨᱟᱹᱲ ᱟᱨ ᱨᱟᱦᱟ ᱢᱟ ᱟᱯᱮ ᱵᱚᱱ ᱟᱸᱡᱚᱢ ᱮᱫᱟ, ᱛᱚᱵᱮ ᱚᱱᱟ ᱪᱮᱱᱮᱞ ᱨᱮᱦᱚᱸ ᱫᱚ ᱦᱟᱸᱜ ᱞᱟᱹᱭ ᱯᱮ ᱠᱟᱱᱟ ᱵᱟᱨ ᱵᱟᱨ ᱛᱮ᱾ ᱢᱟ ᱚᱱᱟ ᱦᱤᱡᱩᱜ ᱨᱮᱭᱟᱜ ᱢᱚᱠᱥᱚᱫ ᱫᱚ ᱱᱚᱣᱟ ᱜᱮ ᱛᱟᱦᱮᱸ ᱠᱟᱱᱟ᱾ ᱵᱚᱞᱮ ᱨᱩ ᱟᱨ ᱨᱟᱦᱟ ᱪᱮᱫ ᱠᱟᱱᱟ? ᱟᱹᱰᱤ ᱰᱷᱮᱨ ᱨᱩ ᱵᱚᱱ ᱟᱸᱡᱚᱢ ᱮᱫᱟ, ᱮᱛᱚᱦᱚᱵ ᱚᱱᱟ ᱨᱮ ᱵᱟᱠᱚ ᱟᱸᱡᱚᱢ ᱠᱟᱫᱟ, ᱦᱮᱸ ᱥᱮ ᱵᱟᱝ? ᱡᱮᱭᱥᱮ ᱫᱚᱝ ᱵᱚᱱ ᱟᱸᱡᱚᱢ ᱮᱫᱟ, ᱛᱮᱦᱮᱧ ᱫᱚᱝ ᱨᱮᱭᱟᱜ ᱮᱛᱚᱦᱚᱵ ᱵᱚᱱ ᱟᱸᱡᱚᱢ ᱠᱮᱫᱟ᱾ ᱡᱩᱫᱤ ᱡᱟᱦᱟᱸᱭ ᱠᱚ ᱵᱟᱵᱚᱱ ᱟᱸᱡᱚᱢ ᱠᱟᱫᱟ, ᱡᱩᱫᱤ ᱱᱤᱛ ᱜᱮᱵᱚᱱ ᱡᱚᱭᱮᱱᱤᱝ ᱠᱟᱱᱟ, ᱧᱮᱞ ᱫᱟᱵᱚᱱ, ᱛᱚ ᱮᱛᱚᱦᱚᱵ ᱯᱮ ᱧᱮᱞ ᱫᱟᱲᱮᱭᱟᱜᱼᱟ ᱱᱚᱣᱟ ᱵᱷᱤᱰᱤᱭᱳ, ᱫᱚᱝ ᱨᱮᱭᱟᱜ ᱮᱛᱚᱦᱚᱵ ᱨᱩ ᱠᱟᱱᱟ ᱚᱸᱰᱮ᱾ ᱦᱮᱸ, ᱛᱚ ᱱᱚᱣᱟ ᱢᱟᱫᱽᱫᱷᱚᱢ ᱛᱮ ᱟᱯᱮ ᱢᱤᱫᱴᱮᱡ ᱨᱩ ᱯᱮ ᱪᱮᱫ ᱫᱟᱲᱮᱭᱟᱜᱼᱟ᱾ ᱟᱨ ᱦᱟᱞᱟᱝᱠᱤ ᱮᱥᱮ ᱫᱚᱝ ᱥᱮᱨᱮᱧ ᱢᱟᱢ ᱢᱮᱱ ᱞᱮᱠᱷᱟᱡ, ᱟᱭᱢᱟ ᱰᱷᱮᱨ, ᱟᱭᱢᱟ ᱟᱭᱢᱟ ᱡᱟᱭᱜᱟ ᱨᱮ ᱟᱭᱢᱟ ᱨᱚᱠᱚᱢ ᱫᱚᱝ ᱠᱚ ᱨᱩᱭᱟ, ᱦᱮᱸ ᱥᱮ ᱵᱟᱝ? ᱫᱩᱢᱠᱟ ᱨᱮᱭᱟᱜ ᱡᱩᱫᱟᱹ, ᱯᱟᱹᱠᱩᱲ ᱨᱮᱭᱟᱜ ᱡᱩᱫᱟᱹ, ᱟᱨ ᱤᱱᱟᱹ ᱠᱟᱛᱮ ᱫᱮᱣᱜᱷᱚᱨ, ᱥᱟᱱᱛᱟᱲ ᱯᱟᱨᱜᱟᱱᱟ ᱨᱮ ᱟᱭᱢᱟ ᱟᱭᱢᱟ ᱡᱟᱭᱜᱟ ᱨᱮ ᱟᱭᱢᱟ ᱟᱭᱢᱟ ᱞᱮᱠᱟᱱ ᱫᱚᱝ ᱠᱚ ᱨᱩᱭᱟ᱾ ᱤᱱᱟᱹ ᱠᱟᱛᱮ ᱟᱨᱦᱚᱸ ᱦᱟᱱᱛᱮ ᱪᱷᱳᱴᱟ ᱱᱟᱜᱽᱯᱩᱨ ᱥᱟᱭᱤᱰ ᱡᱟᱦᱟᱸᱴᱟᱜ ᱵᱚᱱ ᱧᱮᱞᱟ, ᱚᱱᱛᱮ ᱦᱚᱸ ᱫᱚᱥᱨᱟ ᱜᱮ ᱨᱟᱹᱲ ᱢᱮᱱᱟᱜᱼᱟ᱾ ᱦᱮᱸ, ᱛᱚ ᱚᱱᱛᱮᱱ ᱠᱚ ᱵᱚᱭᱦᱟ ᱠᱚᱣᱟᱜ ᱨᱟᱹᱲ ᱠᱚᱦᱚᱸ ᱫᱚᱥᱨᱟ ᱜᱮᱭᱟ᱾ ᱛᱚ ᱡᱚᱛᱚ ᱜᱮ ᱱᱟᱦᱟᱜ ᱱᱚᱣᱟ ᱪᱮᱱᱮᱞ ᱨᱮ ᱩᱫᱩᱜ ᱥᱚᱫᱚᱨᱚᱜᱼᱟ᱾ ᱚᱱᱛᱮᱱᱟᱜ ᱨᱟᱹᱲ, ᱱᱚᱛᱮᱱᱟᱜ ᱨᱟᱹᱲ, ᱢᱟᱱᱮ ᱟᱵᱚ ᱟᱹᱫᱤᱢ ᱠᱚᱣᱟᱜ ᱡᱟᱦᱟᱸ ᱛᱤᱱᱟᱹᱜ ᱜᱮ ᱨᱩ ᱟᱨ ᱨᱟᱹᱲ ᱢᱮᱱᱟᱜᱼᱟ, ᱦᱮᱸ, ᱡᱚᱛᱚ ᱯᱮ ᱧᱟᱢᱟ᱾ ᱡᱚᱛᱚ ᱯᱮ ᱧᱟᱢᱟ ᱱᱚᱰᱮ᱾ ᱢᱟᱲᱟᱝ ᱫᱚ ᱱᱟᱦᱟᱜ ᱮᱛᱚᱦᱚᱵᱚᱜᱼᱟ ᱥᱟᱱᱛᱟᱲ ᱯᱟᱨᱜᱟᱱᱟ ᱨᱮᱭᱟᱜ᱾ ᱥᱟᱱᱛᱟᱲ ᱯᱟᱨᱜᱟᱱᱟ ᱨᱮ ᱡᱟᱦᱟᱸ ᱛᱤᱱᱟᱹᱜ ᱜᱮ ᱨᱩ ᱠᱚ ᱢᱮᱱᱟᱜᱼᱟ, ᱚᱱᱟ ᱨᱮᱭᱟᱜ ᱨᱟᱹᱲ᱾ ᱛᱚ ᱱᱤᱭᱟᱹ ᱞᱟᱹᱭ ᱞᱟᱹᱜᱤᱫ ᱞᱮ ᱦᱮᱡ ᱞᱮᱱᱟ ᱟᱯᱮ ᱥᱟᱱᱟᱢ ᱠᱚᱴᱷᱮᱱ᱾ ᱟᱨ ᱛᱚ ᱱᱤᱭᱟᱹ ᱦᱩᱰᱤᱧ ᱢᱟᱪᱷᱟ ᱠᱟᱛᱷᱟ ᱛᱮᱜᱮ ᱛᱮᱦᱮᱧ ᱫᱚ ᱟᱯᱮ ᱡᱚᱛᱚ ᱠᱚ ᱴᱷᱮᱱ ᱵᱤᱫᱟᱹᱭ ᱞᱮ ᱦᱟᱛᱟᱣᱟ᱾ ᱛᱚ ᱵᱤᱫᱟᱹᱭ ᱢᱟᱲᱟᱝ ᱨᱮ ᱜᱩᱱᱤ ᱜᱩᱱᱤ ᱠᱟᱛᱷᱟ ᱟᱢ ᱞᱟᱹᱭ ᱛᱟᱵᱚᱱ ᱢᱮ, ᱵᱤᱫᱟᱹᱭ ᱵᱚᱱ ᱦᱟᱛᱟᱣᱟ᱾ ᱵᱤᱫᱟᱹᱭ ᱢᱟᱲᱟᱝ ᱨᱮ ᱡᱟᱦᱟᱱᱟᱜ ᱚᱱᱠᱟ ᱵᱤᱫᱟᱹᱭ ᱠᱟᱛᱷᱟ ᱞᱟᱹᱭ ᱞᱮᱠᱟ ᱫᱚ ᱩᱱᱟᱹᱜ ᱠᱷᱟᱥ ᱫᱚ ᱵᱟᱹᱱᱩᱜᱼᱟ ᱵᱤᱫᱟᱹᱭ ᱵᱮᱲᱟ ᱨᱮᱭᱟᱜ ᱠᱟᱛᱷᱟ ᱫᱚ᱾ ᱟᱫᱚ ᱡᱟᱦᱟᱸ ᱠᱚᱜᱮ ᱱᱤᱛᱚᱜ ᱟᱯᱮ ᱥᱟᱢᱟᱝ ᱨᱮ ᱡᱟᱦᱟᱸ ᱛᱤᱱᱟᱹᱜ ᱠᱟᱛᱷᱟ ᱠᱚᱵᱚᱱ ᱨᱚᱯᱚᱲ ᱮᱱᱟ, ᱟᱫᱚ ᱱᱚᱣᱟ ᱠᱚ ᱫᱤᱥᱟᱹ ᱫᱚᱦᱚᱭ ᱛᱟᱵᱚᱱ ᱯᱮ᱾ ᱟᱨ ᱛᱤᱱᱟᱹᱜ ᱡᱩᱣᱟᱹᱱ ᱠᱚ ᱢᱮᱱᱟᱜ ᱯᱮᱭᱟ, ᱟᱯᱮ ᱦᱚᱸ ᱟᱛᱳ ᱨᱮ ᱡᱟᱹᱨᱩᱲ ᱜᱮ ᱢᱮᱱᱟᱜ ᱠᱚᱣᱟ ᱯᱩᱨᱩᱫᱷᱩᱞ ᱠᱚ, ᱩᱱᱠᱩ ᱠᱚᱴᱷᱮᱱ ᱠᱷᱚᱱ ᱪᱮᱫ ᱡᱚᱝ ᱯᱮ, ᱪᱟᱦᱮ ᱫᱚ ᱨᱩ ᱨᱟᱦᱟ ᱠᱟᱱ, ᱪᱟᱦᱮ ᱫᱚ ᱥᱮᱨᱮᱧ ᱠᱚ ᱠᱟᱱ, ᱟᱨ ᱪᱟᱦᱮ ᱫᱚ ᱱᱚᱣᱟ ᱟᱵᱚᱣᱟᱜ ᱱᱚᱣᱟ ᱥᱟᱹᱜᱟᱹᱭ ᱠᱚ ᱠᱟᱱ, ᱥᱤᱵᱤᱞ ᱥᱟᱹᱜᱟᱹᱭ ᱚᱠᱟᱴᱟᱜ ᱫᱚᱠᱚ ᱢᱮᱛᱟᱜ᱾ ᱟᱫᱚ ᱱᱚᱣᱟ ᱠᱚ ᱡᱚᱛᱚ ᱜᱮ ᱵᱟᱲᱟᱭ ᱡᱟᱹᱨᱩᱲᱟ᱾ ᱡᱮᱭᱥᱮ ᱟᱹᱰᱤ ᱜᱟᱱ ᱠᱚᱫᱚ ᱥᱚᱦᱚᱨ ᱵᱟᱡᱟᱨ ᱨᱮ ᱢᱮᱱᱟᱜ ᱵᱚᱱᱟ, ᱟᱫᱚ ᱡᱟᱹᱥᱛᱤ ᱫᱚ ᱦᱚᱲ ᱛᱮᱭᱟᱜ ᱥᱟᱹᱜᱟᱹᱭ ᱫᱚ ᱵᱟᱵᱚᱱ ᱵᱟᱲᱟᱭᱟ᱾ ᱪᱮᱫ ᱠᱚ ᱢᱮᱱᱟ, ᱫᱤᱠᱩ ᱛᱮᱜᱮ ᱡᱟᱹᱥᱛᱤ ᱵᱚᱱ ᱦᱮᱣᱟᱣ ᱠᱟᱱᱟ᱾ ᱡᱟᱦᱟᱸᱭ ᱠᱚ ᱵᱟᱡᱟᱨ ᱨᱮᱵᱚᱱ ᱛᱟᱦᱮᱱ ᱠᱟᱱᱟ, ᱚᱞᱚᱜ ᱯᱟᱲᱦᱟᱜ ᱠᱟᱱᱟ ᱵᱚᱱ, ᱰᱷᱮᱨ ᱥᱮᱫ ᱵᱟᱵᱚᱱ ᱪᱟᱞᱟᱜ ᱠᱟᱱᱟ᱾ ᱟᱫᱚ ᱵᱟᱹᱧ ᱢᱮᱱᱫᱟ ᱵᱟᱹᱲᱤᱡ ᱜᱮᱭᱟ, ᱡᱚᱛᱚ ᱢᱚᱡᱽ ᱜᱮᱭᱟ, ᱢᱮᱱᱠᱷᱟᱱ ᱟᱯᱮ ᱨᱮᱱ ᱜᱚ ᱵᱟᱵᱟ ᱦᱚᱸ ᱡᱟᱹᱨᱩᱲ ᱜᱮ ᱠᱩᱞᱤ ᱠᱚᱯᱮ ᱡᱮ ᱟᱵᱚ ᱦᱚᱲ ᱛᱮᱭᱟᱜ ᱥᱟᱹᱜᱟᱹᱭ ᱫᱚ ᱚᱠᱟ ᱞᱮᱠᱟ ᱠᱟᱱᱟ᱾ ᱵᱚᱞᱮ ᱚᱱᱟ ᱦᱚᱸ ᱡᱚᱛᱚ ᱵᱟᱲᱟᱭ ᱡᱟᱹᱨᱩᱲ ᱠᱟᱱᱟ ᱥᱚᱸᱜᱮ ᱥᱚᱸᱜᱮ ᱛᱮ᱾ ᱟᱨ ᱵᱟᱠᱷᱟᱡ ᱠᱷᱟᱹᱞᱤ ᱫᱤᱠᱩ ᱥᱮᱫ ᱜᱮᱯᱮ ᱵᱟᱲᱟᱭᱟ᱾ ᱟᱫᱚ ᱱᱚᱝᱠᱟᱱ ᱚᱠᱛᱮ ᱠᱚ ᱦᱤᱡᱩᱜᱼᱟ, ᱡᱮᱭᱥᱮ ᱵᱟᱯᱞᱟ ᱵᱤᱦᱟᱹ ᱮᱢᱟᱱ ᱛᱮᱭᱟᱜ ᱠᱚ, ᱛᱤᱨᱮ ᱟᱹᱛᱩ ᱥᱮᱫ ᱯᱮᱲᱟ ᱚᱲᱟᱜ ᱵᱚᱱ ᱪᱟᱞᱟᱜᱼᱟ, ᱟᱫᱚ ᱵᱟᱵᱚᱱ ᱵᱟᱲᱟᱭᱟ ᱜᱟᱞᱢᱟᱨᱟᱣ᱾ ᱟᱫᱚ ᱡᱟᱹᱨᱩᱲ ᱠᱚ ᱞᱟᱸᱫᱟ ᱵᱚᱱᱟ, ᱚᱱᱟᱛᱮ ᱢᱮᱱ ᱠᱚ ᱩᱱᱟᱹᱜ ᱠᱚ ᱚᱞ ᱯᱟᱲᱦᱟᱣ ᱟᱠᱟᱱ ᱨᱮᱦᱚᱸ ᱥᱟᱹᱜᱟᱹᱭ ᱵᱟᱠᱚ ᱵᱟᱲᱟᱭ ᱠᱟᱱᱟ, ᱠᱷᱟᱹᱞᱤ ᱦᱤᱱᱫᱤ ᱛᱮᱜᱮ ᱠᱚ ᱨᱚᱲ ᱮᱫᱟ, ᱪᱮᱫ ᱠᱚᱪᱚ ᱵᱩᱡᱷᱟᱹᱣ ᱜᱮ ᱵᱟᱞᱮ ᱧᱟᱢ ᱮᱫᱟ᱾ ᱟᱫᱚ ᱚᱱᱟ ᱫᱚ ᱵᱳᱨᱤᱝ ᱨᱮᱭᱟᱜ ᱠᱟᱛᱷᱟ ᱫᱚ ᱵᱟᱝ ᱠᱟᱱᱟ, ᱪᱮᱫ ᱨᱮᱭᱟᱜ ᱞᱟᱹᱠᱛᱤ ᱠᱟᱱᱟ ᱡᱚᱛᱚ ᱠᱚᱴᱷᱮᱱ᱾ ᱟᱫᱚ ᱱᱤᱭᱟᱹ ᱠᱚ ᱨᱚᱲ ᱵᱟᱲᱟ ᱠᱟᱛᱮ ᱜᱤᱧ ᱢᱩᱪᱟᱹᱫ ᱮᱫᱟ᱾ ᱢᱟ ᱟᱫᱚ᱾ ᱛᱚ ᱟᱹᱰᱤ ᱜᱷᱟᱹᱲᱤᱡ ᱵᱚᱱ ᱜᱚᱞᱯᱷᱚ ᱠᱮᱜᱼᱟ᱾ ᱟᱨ ᱱᱚᱰᱮ ᱢᱤᱫᱴᱟᱝ ᱵᱚᱭᱦᱟ ᱢᱮᱱᱫᱟ, ᱯᱨᱚᱫᱤᱯ ᱦᱮᱢᱵᱨᱚᱢ, ᱟᱨ ᱢᱤᱫᱴᱟᱝ ᱵᱟᱞᱟᱭᱟ ᱥᱮᱨᱮᱧ᱾ ᱵᱚᱭᱦᱟ, ᱤᱠᱟᱹ ᱞᱮ ᱠᱷᱚᱡᱚᱜ ᱠᱟᱱᱟ᱾ ᱢᱮᱱᱫᱚ ᱟᱹᱰᱤ ᱜᱷᱟᱹᱲᱤᱡ ᱜᱮ ᱦᱩᱭ ᱠᱟᱱᱟ ᱟᱨ ᱥᱴᱩᱰᱤᱭᱳ ᱨᱮ ᱠᱟᱹᱢᱤ ᱦᱚᱸ ᱢᱮᱱᱟᱜᱼᱟ᱾ ᱦᱮᱸ, ᱛᱚ ᱥᱴᱩᱰᱤᱭᱳ ᱨᱮ ᱛᱷᱚᱲᱟ ᱠᱟᱹᱢᱤ ᱦᱚᱸᱞᱮ ᱪᱟᱞᱟᱜᱼᱟ᱾ ᱠᱟᱹᱢᱤ ᱦᱩᱭᱩᱜ ᱛᱟᱞᱮᱭᱟ, ᱱᱟᱣᱟᱱᱟᱜ ᱥᱮᱨᱮᱧ ᱠᱚ ᱵᱮᱱᱟᱣ ᱦᱩᱭᱩᱜ ᱠᱟᱱᱟ ᱟᱯᱮ ᱠᱚ ᱞᱟᱹᱜᱤᱫ ᱜᱮ, ᱦᱮᱸ, ᱟᱯᱮ ᱠᱚ ᱨᱟᱹᱥᱠᱟᱹ ᱦᱚᱪᱚ ᱠᱚ ᱞᱟᱹᱜᱤᱫ ᱜᱮ᱾ ᱟᱯᱮ ᱡᱚᱛᱚ ᱦᱚᱲ ᱜᱮ᱾ ᱡᱚᱛᱚ ᱦᱚᱲ ᱜᱮ᱾ ᱛᱤᱱᱟᱹᱜ ᱦᱚᱲ ᱢᱮᱱᱟᱜ ᱵᱚᱱᱟ, ᱡᱚᱛᱚ ᱦᱚᱲ ᱞᱟᱹᱜᱤᱫ᱾ ᱡᱚᱛᱚ ᱦᱚᱲ ᱜᱮ᱾ ᱛᱚ ᱡᱩᱫᱤ ᱟᱨᱦᱚᱸ ᱚᱠᱛᱚ ᱧᱟᱢᱚᱜᱼᱟ, ᱟᱯᱮ ᱥᱚᱸᱜᱮ ᱡᱟᱹᱨᱩᱲ ᱞᱮ ᱜᱟᱞᱢᱟᱨᱟᱜᱼᱟ᱾ ᱟᱨ ᱦᱮᱸ, ᱟᱨ ᱦᱤᱡᱩᱜ ᱤᱭᱟᱹ ᱦᱤᱞᱳᱜ, ᱪᱮᱫ ᱠᱚ ᱢᱮᱛᱟᱜ ᱠᱟᱱᱟ? ᱥᱳᱢᱵᱟᱨ᱾ ᱥᱮ ᱢᱚᱝᱜᱚᱞ? ᱛᱤᱥ ᱥᱳᱢᱵᱟᱨ? ᱢᱚᱝᱜᱚᱞ᱾ ᱛᱤᱥ ᱥᱳᱢᱵᱟᱨ? ᱢᱚᱝᱜᱚᱞ᱾ ᱥᱳᱢᱵᱟᱨ᱾ ᱛᱤᱥ ᱥᱳᱢᱵᱟᱨ ᱠᱟᱱᱟ? ᱥᱳᱢᱵᱟᱨ᱾ ᱟᱪᱪᱷᱟ, ᱴᱷᱤᱠ ᱜᱮᱭᱟ, ᱟᱨ ᱦᱤᱡᱩᱜ ᱫᱷᱟᱣ ᱞᱟᱭᱤᱵᱷ ᱨᱮᱞᱮ ᱦᱤᱡᱩᱜᱼᱟ᱾ ᱟᱨ ᱵᱚᱱ ᱜᱚᱞᱯᱚᱭᱟ ᱚᱱᱠᱟ ᱜᱮ ᱢᱟᱨᱮ ᱥᱟᱹᱜᱟᱹᱭ ᱠᱚ ᱵᱟᱵᱚᱫ ᱛᱮ, ᱢᱟᱨᱮ ᱨᱩ ᱟᱨ ᱨᱟᱦᱟ ᱠᱚ ᱵᱟᱵᱚᱫ ᱛᱮ᱾ ᱛᱚ ᱦᱤᱡᱩᱜ ᱨᱚᱵᱤᱵᱟᱨ ᱦᱤᱞᱳᱜ ᱫᱚ ᱱᱟᱣᱟᱱᱟᱜ ᱪᱮᱱᱮᱞ ᱮᱛᱚᱦᱚᱵᱚᱜ ᱠᱟᱱᱟ, ᱴᱷᱤᱠ ᱜᱮᱭᱟ? ᱟᱹᱫᱤᱢ ᱠᱚᱣᱟᱜ ᱨᱩ ᱨᱟᱦᱟ᱾ ᱛᱚ ᱚᱱᱟ ᱪᱮᱱᱮᱞ ᱨᱮᱜᱮ ᱦᱟᱸᱜ ᱱᱚᱝᱠᱟᱱ ᱠᱩᱠᱞᱤ ᱨᱚᱯᱚᱲ ᱟᱱᱛᱮ ᱞᱮ ᱦᱤᱡᱩᱜᱼᱟ, ᱱᱟᱣᱟᱱᱟᱜ ᱨᱟᱹᱲ ᱟᱱᱛᱮ ᱞᱮ ᱦᱤᱡᱩᱜᱼᱟ᱾ ᱡᱩᱫᱤ ᱟᱯᱮ ᱥᱟᱱᱟᱢ ᱠᱚ ᱱᱚᱝᱠᱟ ᱤᱪᱪᱷᱩᱠ ᱢᱮᱱᱟᱜ ᱯᱮᱭᱟ ᱵᱟᱞᱟᱭᱟ ᱥᱟᱠᱟᱭᱟ ᱥᱮᱨᱮᱧ ᱥᱮ ᱟᱨᱦᱚᱸ ᱢᱟᱨᱮ ᱢᱟᱨᱮ ᱟᱵᱚᱣᱟᱜ ᱟᱹᱰᱤ ᱢᱚᱡᱽ ᱢᱚᱡᱽ ᱥᱮᱨᱮᱧ ᱢᱮᱱᱟᱜᱼᱟ, ᱟᱹᱰᱤ ᱱᱚᱝᱠᱟᱱ ᱵᱟᱠᱚ ᱢᱮᱱᱟ ᱵᱚᱞᱮ ᱞᱟᱸᱫᱟ ᱥᱮᱨᱮᱧ ᱦᱚᱸ ᱢᱮᱱᱟᱜᱼᱟ, ᱨᱟᱜ ᱦᱚᱢᱚᱨ ᱥᱮᱨᱮᱧ ᱦᱚᱸ, ᱟᱹᱰᱤ ᱨᱚᱠᱚᱢ ᱥᱮᱨᱮᱧ ᱢᱮᱱᱟᱜ ᱛᱟᱵᱚᱱᱟ᱾ ᱡᱚᱛᱚ ᱞᱮᱠᱟᱱᱟᱜ ᱞᱮ ᱡᱚᱛᱚ ᱞᱮᱠᱟᱱᱟᱜ ᱥᱮᱨᱮᱧ ᱞᱮ ᱟᱹᱜᱩᱭᱟ ᱟᱯᱮ ᱠᱚ ᱥᱟᱢᱟᱝ ᱨᱮ᱾ ᱛᱚ ᱟᱨ ᱥᱮ ᱡᱟᱦᱟᱸᱭ ᱚᱱᱠᱟᱱ ᱠᱚ ᱠᱟᱞᱟᱠᱟᱨ ᱡᱩᱫᱤ ᱢᱮᱱᱟᱜ ᱵᱚᱱᱟ, ᱢᱮᱱᱫᱟᱞᱮ ᱫᱟᱫᱟ ᱤᱧ ᱦᱚᱸ ᱥᱮᱨᱮᱧ ᱵᱟᱲᱟᱭᱟ ᱥᱮ ᱵᱟᱹᱵᱩ ᱤᱧ ᱦᱚᱸ ᱥᱮᱨᱮᱧ ᱵᱟᱲᱟᱭᱟ ᱢᱟᱨᱮ ᱥᱮᱨᱮᱧ, ᱛᱚ ᱤᱧ ᱦᱚᱸᱧ ᱢᱮᱱᱫᱟ ᱫᱤᱥᱚᱢ ᱦᱚᱲ ᱠᱚ ᱥᱟᱢᱟᱝ ᱨᱮ ᱛᱷᱚᱲᱟ ᱜᱟᱱ ᱩᱯᱨᱩᱢ ᱤᱧ ᱵᱮᱱᱟᱣᱟ᱾ ᱛᱚ ᱟᱯᱮ ᱦᱚᱸ ᱟᱞᱮ ᱥᱚᱸᱜᱮ ᱯᱮ ᱠᱚᱱᱴᱮᱠᱴ ᱫᱟᱲᱮᱭᱟᱜᱼᱟ ᱟᱨ ᱟᱯᱮᱭᱟᱜ ᱩᱯᱨᱩᱢ, ᱟᱯᱮᱭᱟᱜ ᱨᱟᱹᱲ, ᱟᱯᱮᱭᱟᱜ ᱨᱤᱴᱷᱩᱨ ᱟᱲᱟᱝ ᱫᱤᱥᱚᱢ ᱦᱚᱲ ᱠᱚ ᱥᱟᱢᱟᱝ ᱨᱮᱯᱮ ᱩᱫᱩᱜ ᱥᱚᱫᱚᱨ ᱫᱟᱲᱮᱭᱟᱜᱼᱟ᱾ ᱚᱱᱟ ᱞᱟᱹᱜᱤᱫ ᱟᱞᱮ ᱜᱚᱲᱚ ᱥᱚᱯᱚᱦᱚᱫ ᱢᱮᱱᱟᱜ ᱞᱮᱭᱟ᱾ ᱛᱚ ᱚᱱᱟ ᱞᱟᱹᱜᱤᱫ ᱫᱚ ᱦᱟᱸᱜ ᱱᱚᱣᱟ ᱨᱮᱭᱟᱜ ᱰᱤᱥᱠᱨᱤᱯᱥᱚᱱ ᱨᱮ ᱢᱤᱫᱴᱟᱝ ᱱᱟᱢᱵᱟᱨ ᱞᱮ ᱮᱢ ᱮᱫᱟ᱾ ᱰᱤᱥᱠᱨᱤᱯᱥᱚᱱ ᱨᱮ ᱢᱤᱫᱴᱟᱝ ᱱᱟᱢᱵᱟᱨ ᱞᱮ ᱮᱢ ᱮᱫᱟ᱾ ᱱᱚᱣᱟ ᱨᱮᱜᱮ ᱦᱟᱸᱜ ᱠᱚᱱᱴᱟᱠᱴ ᱛᱮ ᱜᱟᱞᱢᱟᱨᱟᱣ ᱞᱟᱹᱜᱤᱫ ᱫᱚ ᱪᱮᱫ ᱪᱤᱠᱟᱹ ᱦᱩᱭᱩᱜᱼᱟ, ᱪᱮᱫ ᱯᱨᱚᱥᱮᱥ ᱠᱟᱱᱟ ᱱᱚᱣᱟ ᱵᱷᱤᱰᱤᱭᱳ ᱰᱟᱞᱟᱣ ᱞᱟᱹᱜᱤᱫ? ᱛᱚ ᱵᱷᱤᱰᱤᱭᱳ ᱵᱮᱱᱟᱣ ᱞᱟᱹᱜᱤᱫ ᱫᱚ ᱢᱤᱫᱴᱟᱝ ᱟᱞᱮᱭᱟᱜ ᱤᱢᱮᱞ ᱢᱮᱱᱟᱜᱼᱟ ᱱᱟᱦᱟᱜ, ᱚᱱᱟ ᱤᱢᱮᱞ ᱨᱮ ᱟᱯᱮ ᱵᱷᱤᱰᱤᱭᱳ ᱞᱮ ᱦᱟᱛᱟᱣᱟ ᱱᱟᱦᱟᱜ ᱟᱨ ᱞᱮ ᱧᱮᱞ ᱛᱟᱯᱮᱭᱟ ᱟᱯᱮ ᱟᱲᱟᱝ ᱪᱮᱫ ᱞᱮᱠᱟ᱾ ᱮᱸᱰᱮᱠᱷᱟᱱ ᱡᱩᱫᱤ ᱥᱟᱹᱦᱤᱭᱟ, ᱮᱸᱰᱮᱠᱷᱟᱱ ᱟᱞᱮᱭᱟᱜ ᱥᱴᱩᱰᱤᱭᱳ ᱨᱮᱞᱮ ᱦᱚᱦᱚ ᱟᱯᱮᱭᱟ ᱟᱨ ᱚᱱᱟ ᱥᱮᱨᱮᱧ ᱨᱮᱠᱚᱨᱰᱤᱝ ᱠᱟᱛᱮ ᱤᱭᱩᱴᱩᱵᱽ ᱨᱮ ᱫᱤᱥᱚᱢ ᱦᱚᱲ ᱞᱮ ᱟᱸᱡᱚᱢ ᱦᱚᱪᱚ ᱯᱮᱭᱟ ᱤᱭᱩᱴᱩᱵᱽ ᱢᱟᱫᱽᱫᱷᱚᱢ ᱛᱮ᱾ ᱛᱚ ᱡᱟᱹᱥᱛᱤ ᱪᱮᱫ ᱞᱮ ᱨᱚᱲᱟ, ᱛᱚ ᱢᱟ ᱛᱚᱵᱮ ᱦᱤᱡᱩᱜ ᱥᱟᱱᱰᱮ ᱦᱤᱞᱳᱜ, ᱢᱟᱱᱮ ᱨᱚᱵᱤᱵᱟᱨ ᱦᱤᱞᱳᱜ ᱵᱚᱱ ᱧᱟᱯᱟᱢᱟ᱾ ᱛᱟᱺᱜᱤ ᱛᱟᱲᱟᱜ ᱨᱮ ᱠᱚᱭᱚᱜ ᱛᱟᱺᱜᱤ ᱛᱟᱲᱟᱜ ᱨᱮ ᱛᱟᱦᱮᱱ ᱯᱮ ᱟᱯᱮ ᱥᱟᱱᱟᱢ ᱠᱚ᱾ ᱟᱨ ᱡᱟᱦᱟᱸᱭ ᱠᱚ ᱡᱩᱫᱤ ᱵᱟᱯᱮ ᱤᱭᱟᱹᱣ ᱠᱟᱫᱟ, ᱵᱟᱯᱮ ᱥᱟᱵᱥᱠᱨᱟᱭᱤᱵ ᱠᱟᱫᱟ ᱱᱟᱣᱟ ᱪᱮᱱᱮᱞ ᱟᱹᱫᱤᱢ ᱠᱚᱣᱟᱜ ᱨᱩ ᱨᱟᱦᱟ, ᱚᱱᱟ ᱡᱟᱹᱨᱩᱲ ᱜᱮ ᱥᱟᱵᱥᱠᱨᱟᱭᱤᱵ ᱛᱟᱵᱚᱱ ᱯᱮ᱾ ᱪᱮᱫᱟᱜ ᱥᱮ ᱟᱞᱮ ᱚᱱᱟᱨᱮ ᱯᱨᱚᱛᱮᱠ ᱥᱟᱱᱰᱮ ᱜᱮ ᱱᱟᱣᱟ ᱱᱟᱣᱟ ᱱᱚᱝᱠᱟᱱᱟᱜ ᱢᱟᱨᱮ ᱨᱟᱹᱲ ᱟᱱᱛᱮ ᱟᱞᱮ ᱡᱚᱛᱚ ᱠᱚ ᱴᱤᱢ ᱨᱮᱱ ᱠᱚᱲᱟ ᱞᱮ ᱦᱤᱡᱩᱜᱼᱟ᱾ ᱴᱷᱤᱠ ᱜᱮᱭᱟ? ᱟᱨ ᱱᱩᱭ ᱥᱟᱺᱜᱤᱧ ᱱᱚᱰᱮ ᱢᱮᱱᱟᱜ ᱠᱟᱫᱮ ᱚᱠᱚᱭᱴᱟᱜ ᱫᱩᱞᱟᱹᱲᱤᱭᱟᱹ ᱯᱨᱮᱢ ᱵᱟᱹᱵᱩ, ᱱᱩᱭ ᱦᱚᱸ ᱥᱚᱸᱜᱮ ᱛᱮ ᱛᱟᱦᱮᱱᱟ, ᱟᱹᱰᱤ ᱫᱩᱞᱟᱹᱲ ᱜᱮᱭᱟ, ᱦᱟᱞᱟᱝᱠᱤ ᱵᱟᱭ ᱨᱚᱲ ᱵᱟᱲᱟᱭᱟ, ᱵᱟᱭ ᱵᱟᱲᱟᱭᱟ᱾ ᱦᱮᱸ, ᱟᱞᱮ ᱡᱚᱛᱚ ᱦᱚᱲ ᱜᱮ ᱦᱮᱡ ᱠᱟᱛᱮ ᱟᱯᱮ ᱥᱟᱱᱟᱢ ᱠᱚ ᱥᱟᱢᱟᱝ ᱨᱮ ᱞᱮ ᱩᱫᱩᱜ ᱥᱚᱫᱚᱨᱟ᱾ ᱛᱚ ᱟᱞᱮ ᱥᱟᱱᱟᱢ ᱠᱚ ᱢᱟ ᱟᱹᱰᱤ ᱜᱷᱟᱹᱲᱤᱡ ᱞᱮ ᱜᱚᱞᱯᱚ ᱠᱮᱫᱟ, ᱵᱤᱫᱟᱹᱭ ᱡᱚᱦᱟᱨ ᱞᱮ ᱦᱟᱛᱟᱣ ᱮᱫᱟ᱾ ᱥᱩᱱᱤᱞ ᱢᱟᱱᱰᱤ, ᱤᱧ ᱫᱚᱧ ᱛᱟᱦᱮᱸ ᱞᱮᱱᱟ ᱫᱟ, ᱵᱟᱹᱧ ᱟᱸᱡᱚᱢ ᱯᱟᱲᱟᱣ ᱞᱮᱱᱟ᱾ ᱟᱭᱢᱟ ᱥᱟᱨᱦᱟᱣ, ᱴᱷᱤᱠ ᱜᱮᱭᱟ, ᱵᱷᱤᱰᱤᱭᱳ ᱧᱮᱞ ᱢᱮ ᱮᱛᱚᱦᱚᱵ ᱠᱷᱚᱱᱟᱜ᱾ ᱟᱨ ᱡᱟᱦᱟᱸᱭ ᱜᱮ, ᱟᱢ ᱛᱮᱫ ᱫᱚ ᱵᱟᱝ, ᱡᱚᱛᱚ ᱡᱟᱦᱟᱸ ᱛᱤᱱᱟᱹᱜ ᱦᱚᱲ ᱯᱮ ᱛᱟᱭᱱᱚᱢ ᱠᱟᱱᱟ, ᱟᱨ ᱡᱟᱦᱟᱸ ᱛᱤᱱᱟᱹᱜ ᱜᱮ ᱨᱚᱲ ᱨᱮᱱᱟᱜ, ᱚᱱᱟ ᱯᱮ ᱧᱮᱞ ᱫᱟᱲᱮᱭᱟᱜᱼᱟ ᱨᱤᱯᱤᱴ ᱨᱤᱯᱤᱴ ᱛᱮ᱾ ᱛᱚ ᱱᱮᱠᱥᱴ ᱫᱚᱵᱚᱱ ᱧᱟᱯᱟᱢᱟ ᱦᱤᱡᱩᱜ ᱥᱟᱱᱰᱮ᱾ ᱢᱟ ᱛᱚᱵᱮ, ᱱᱤᱭᱟᱹ ᱠᱚ ᱨᱚᱲ ᱵᱟᱲᱟ ᱠᱟᱛᱮ ᱟᱞᱮ ᱥᱟᱱᱟᱢ ᱠᱚ ᱟᱯᱮ ᱴᱷᱮᱱ ᱠᱷᱚᱱ ᱵᱤᱫᱟᱹᱭ ᱡᱚᱦᱟᱨ ᱞᱮ ᱦᱟᱛᱟᱣ ᱮᱫᱟ᱾ ᱟᱯᱮ ᱥᱟᱱᱟᱢ ᱠᱚ ᱟᱨ ᱢᱤᱫ ᱫᱷᱟᱣ ᱟᱞᱮ ᱥᱮᱫ ᱠᱷᱚᱱ ᱢᱟ ᱡᱚᱛᱚ ᱜᱮ ᱡᱚᱦᱟᱨ᱾ ᱡᱚᱦᱟᱨ ᱜᱮ᱾ Light video. Light video. ᱪᱩᱲᱤ ᱨᱟᱥᱮ ᱤᱧ ᱫᱚ᱾ ᱢᱩᱪᱟᱹᱫ ᱨᱮ ᱱᱚᱜᱼᱚ ᱱᱚᱰᱮ᱾ ᱱᱩᱭ ᱠᱟᱱᱟᱭ ᱵᱟᱹᱵᱩ ᱠᱚᱲᱟ ᱫᱚ, ᱱᱩᱭ ᱠᱟᱹᱢᱤᱭᱮᱫᱟ᱾ ᱟᱪᱪᱷᱟ, ᱚᱵᱷᱟᱨ ᱴᱮᱠ᱾